ᱤᱭᱟᱹ, ᱯᱷᱳᱱ ᱤᱧ ᱥᱟᱢᱵᱟᱣ ᱠᱟᱜ ᱱᱚᱣᱟ ᱫᱚ᱾ ᱢᱳᱵᱟᱭᱤᱞ ᱢᱟᱲᱟᱝ ᱩᱰᱩᱠ ᱞᱮᱢ ᱥᱮ᱾ ᱮᱢ ᱠᱟᱜ ᱛᱟᱭ, ᱮᱢ ᱠᱟᱜ ᱛᱟᱭ᱾ ᱱᱚᱣᱟ ᱥᱟᱵ ᱵᱤᱱ ᱥᱮ ᱟᱹᱵᱤᱱ ᱢᱟᱲᱟᱝ᱾ ᱢᱳᱵᱟᱭᱤᱞ ᱢᱟᱲᱟᱝ ᱥᱟᱵ ᱵᱤᱱ, ᱛᱟᱨᱯᱚᱨᱮ ᱱᱩᱭᱟᱜ ᱠᱟᱛᱷᱟ ᱵᱩᱡᱷᱟᱹᱣ᱾ ᱮ, ᱮ, ᱨᱟᱢ ᱫᱟ᱾ ᱦᱮᱸ᱾ ᱤᱭᱟᱹ, ᱮᱢᱟᱹᱧ ᱭᱟ, ᱤᱭᱟᱹ, ᱡᱚᱦᱟᱨ ᱮᱢ, ᱡᱚᱦᱟᱨ, ᱮᱢᱟᱹᱧ᱾ ᱡᱚᱦᱟᱨ ᱵᱟ, ᱡᱚᱦᱟᱨ᱾ ᱮᱢᱟᱹᱧ ᱭᱟ᱾ ᱮᱢᱟᱹᱧ ᱭᱟ, ᱮᱢᱟᱹᱧ᱾ ᱮᱢᱟᱹᱧ, ᱱᱤᱦᱟᱹᱛ, ᱮᱢᱟᱹᱧ ᱭᱟ᱾ ᱤᱱᱟᱹᱜ ᱪᱮᱫ ᱠᱷᱟᱹᱛᱤᱨ ᱵᱟᱝ ᱮᱢᱚᱜ ᱠᱟᱱ ᱛᱟᱦᱮᱸᱫ? ᱭᱟ, ᱢᱟ᱾ ᱤᱭᱟᱹ, ᱫᱚᱛᱚ ᱫᱚ ᱪᱮᱫᱟᱜ ᱵᱤᱱ ᱨᱟᱲᱟᱭᱮᱫᱟ? ᱡᱚᱛᱚ ᱟᱢ ᱫᱚ, ᱡᱚᱛᱚ ᱤᱧ ᱫᱚ᱾ ᱮᱭ ᱫᱚ ᱚᱱᱟ ᱯᱮᱱᱴ ᱠᱚ ᱛᱩᱫ ᱛᱟᱢ᱾ ᱮᱭ, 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 ᱯᱮᱱᱴ ᱫᱚ ᱵᱟᱝ, ᱮᱭ, ᱯᱮᱱᱴ ᱫᱚ ᱵᱟᱝ᱾ ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱜᱚ, ᱭᱟ, ᱠᱟᱛᱷᱟ ᱟᱸᱡᱚᱢ ᱞᱮᱢ᱾ ᱪᱮᱫ ᱟᱢ ᱚᱱᱠᱟ ᱦᱚᱨᱚ ᱵᱚᱨᱚᱢ ᱫᱚ ᱤᱫᱤᱭᱟ? ᱟᱸᱡᱚᱢ ᱢᱮ, ᱚᱠᱟ ᱛᱮᱢ ᱤᱫᱤᱧ ᱠᱟᱱᱟ? ᱞᱟᱹᱭ ᱢᱮᱥᱮ᱾ ᱨᱟᱢᱫᱟ ᱛᱚᱠᱟ ᱤᱫᱤ ᱢᱮ ᱫᱚ ᱵᱟᱢ ᱴᱷᱤᱠᱟᱹ ᱫᱟᱲᱮᱭᱟᱜᱼᱟ᱾ ᱪᱮᱫ ᱠᱷᱟᱹᱛᱤᱨ? ᱪᱮᱫ ᱠᱷᱟᱹᱛᱤᱨ? ᱟᱢ ᱦᱮᱡ ᱞᱮᱱ ᱢᱮᱥᱮ ᱢᱟᱲᱟᱝ᱾ ᱭᱟ, ᱞᱟᱹᱭ ᱢᱮ ᱪᱮᱫ ᱠᱷᱟᱹᱛᱤᱨ, ᱵᱟᱠᱷᱟᱡ ᱫᱚ ᱵᱟᱹᱧ ᱪᱟᱞᱟᱜ ᱤᱧ ᱞᱟᱹᱭᱟᱢ ᱠᱟᱱᱟ᱾ ᱟᱢ ᱞᱚᱜᱚᱱ ᱦᱮᱡ ᱞᱮᱱ ᱢᱮᱥᱮ᱾ ᱢᱳᱵᱟᱭᱤᱞ ᱞᱟᱝ ᱦᱟᱛᱟᱣᱟ ᱤᱧ ᱞᱟᱹᱜᱤᱫ᱾ ᱢᱳᱵᱟᱭᱤᱞ ᱮᱢ ᱦᱟᱛᱟᱣᱟ? ᱦᱳᱭ᱾ ᱮ, ᱱᱚᱜᱼᱚᱭ ᱫᱚ ᱯᱷᱳᱱ ᱛᱟᱞᱟᱝ᱾ ᱤᱧ ᱫᱚ ᱚᱱᱟ ᱦᱩᱰᱤᱧ ᱯᱷᱳᱱ ᱛᱮᱫᱚ ᱪᱤᱞᱤ ᱠᱚ ᱧᱮᱞᱚᱜᱼᱟ ᱢᱟᱥᱮ ᱞᱟᱹᱭ ᱢᱮ? ᱪᱤᱞᱤ ᱠᱚ ᱧᱮᱞᱚᱜᱼᱟ? ᱱᱚᱰᱮ ᱵᱷᱤᱰᱤᱭᱳ ᱠᱚᱢ ᱰᱟᱣᱩᱱᱞᱳᱰ ᱠᱟᱜ ᱠᱷᱟᱱ ᱫᱚ ᱧᱮᱞᱚᱜ ᱠᱟᱱ ᱜᱮᱫᱚ ᱠᱚ ᱦᱚᱲ ᱢᱟ᱾ ᱤᱧ ᱫᱚ ᱱᱚᱣᱟ ᱠᱚᱨᱮ ᱫᱚ ᱪᱮᱫ ᱛᱮᱫ ᱦᱚᱸ ᱵᱟᱹᱧ ᱧᱮᱞ ᱧᱟᱢ ᱫᱟᱲᱮᱭᱟᱠᱚ ᱠᱟᱱᱟ, ᱥᱩᱫᱷᱩ ᱱᱤᱧ ᱰᱷᱟᱸᱵᱚ ᱠᱚ ᱧᱮᱞᱚᱜ ᱠᱟᱱᱟ ᱠᱚ᱾ ᱤᱧ ᱨᱮᱱ ᱡᱚᱴᱟᱣ ᱠᱚᱫᱚ ᱡᱷᱚᱛᱚ ᱦᱟᱴᱟᱜ ᱞᱮᱠᱟᱱ ᱢᱳᱵᱟᱭᱤᱞ ᱛᱟᱠᱚ᱾ ᱟᱫᱚ ᱟᱢ ᱫᱚ ᱵᱷᱤᱰᱤᱭᱳ ᱫᱚᱨᱠᱟᱨ ᱥᱮ ᱟᱫᱚ ᱯᱷᱳᱱ ᱫᱚᱨᱠᱟᱨ? ᱤᱧ ᱫᱚ ᱵᱷᱤᱰᱤᱭᱳ ᱠᱚ ᱡᱷᱚᱛᱚᱣᱟᱜ ᱤᱧ ᱧᱮᱞ ᱫᱟᱲᱮᱭᱟᱜ ᱢᱟ, ᱚᱱᱮ ᱡᱮ ᱱᱚᱣᱟ ᱤᱭᱟᱹ ᱪᱮᱫ ᱠᱚ ᱢᱮᱱᱟᱜᱼᱟ, ᱨᱤᱞᱥ, ᱚᱱᱟ ᱠᱚᱦᱚᱧ ᱜᱟᱱ ᱫᱟᱲᱮᱭᱟᱜ ᱢᱟ, ᱚᱱᱟ ᱨᱮ ᱵᱩᱡᱷᱟᱹᱣ᱾ ᱮ, ᱯᱚᱭᱥᱟ ᱦᱚᱸ ᱵᱟᱹᱪᱩᱜ ᱛᱟᱞᱟᱝ ᱟᱨ ᱱᱚᱰᱮ ᱢᱳᱵᱟᱭᱤᱞ ᱦᱟᱛᱟᱣ ᱮᱢ ᱞᱟᱹᱭᱮᱜᱼᱟ᱾ ᱮ, ᱯᱩᱭᱥᱟᱹ ᱤᱧ ᱡᱟᱦᱟᱸ ᱨᱮᱜᱤᱧ ᱧᱟᱢᱟᱹᱧ, ᱩᱱᱤ ᱨᱟᱢᱚᱫᱟᱧ ᱢᱮᱛᱟᱭᱟ, ᱟᱞᱟᱝᱟᱜ ᱢᱟ ᱰᱚᱠᱩᱢᱮᱱᱴ ᱢᱟ ᱪᱮᱫ ᱦᱚᱸ ᱵᱟᱹᱱᱩᱜ ᱟᱹᱱᱤᱡ᱾ ᱟᱹᱠᱤᱱᱟᱜ ᱰᱚᱠᱩᱢᱮᱱᱴ ᱛᱮᱜᱮ ᱢᱳᱵᱟᱭᱤᱞ ᱞᱟᱝ ᱚᱰᱚᱠᱟ᱾ ᱥᱟᱹᱨᱤ? ᱱᱟᱛᱮ ᱫᱚ ᱪᱮᱫ ᱛᱮᱫ ᱦᱚᱸ ᱵᱟᱹᱪᱩᱜ ᱛᱟᱢᱟ, ᱠᱚᱜ ᱠᱚᱜ᱾ ᱦᱟᱸᱰᱮ ᱢᱳᱵᱟᱭᱤᱞ ᱦᱟᱛᱟᱣ ᱥᱟᱱᱟᱭᱮᱫ ᱢᱮᱭᱟ ᱵᱟ? ᱭᱟ᱾ ᱵᱟᱞᱟᱝ ᱦᱟᱛᱟᱣ ᱪᱚ, ᱞᱟᱝ ᱨᱩᱣᱟᱹᱲᱟ ᱪᱚ᱾ ᱵᱟᱝᱟ, ᱤᱧ ᱫᱩᱧ ᱦᱟᱛᱟᱣ ᱜᱮ, ᱩᱱᱤ ᱨᱟᱢᱚᱫᱟ ᱞᱟᱝ ᱞᱟᱹᱭᱟ, ᱠᱷᱟᱹᱞᱤ ᱱᱤᱭᱟᱹ ᱫᱷᱟᱣ ᱛᱮ ᱤᱭᱟᱹ ᱠᱟᱹᱞᱤᱧ ᱢᱮ, ᱟᱢᱟᱜ ᱰᱚᱠᱩᱢᱮᱱᱴ ᱛᱮ, ᱛᱟᱭᱚᱢ ᱛᱮ ᱟᱹᱞᱤᱧᱟᱜ ᱰᱚᱠᱩᱢᱮᱱᱴ ᱠᱚ ᱱᱟᱦᱟᱜ ᱞᱤᱧ ᱜᱟᱱ ᱞᱮᱠᱷᱟᱱ ᱟᱫᱚ ᱟᱹᱞᱤᱧᱟᱜ ᱛᱮᱜᱮ ᱱᱟᱦᱟᱜ ᱞᱤᱧ ᱦᱟᱛᱟᱣ ᱡᱚᱝᱟ᱾ ᱦᱚᱞᱟᱱᱚᱜ ᱡᱟᱦᱟᱸ ᱚᱯᱚᱢᱟᱱ ᱪᱷᱚᱠᱚᱨᱤᱧ ᱵᱩᱡᱷᱟᱹᱣ ᱠᱮᱜᱼᱟ ᱥᱮ᱾ ᱪᱮᱫ ᱚᱯᱚᱢᱟᱱ? ᱪᱮᱫ ᱚᱯᱚᱢᱟᱱ ᱭᱟ? ᱢᱟᱱᱮ ᱱᱩᱱ ᱪᱚᱨᱚᱠ ᱯᱷᱤᱞᱢ ᱠᱚ ᱧᱮᱞᱮᱫ ᱛᱟᱦᱮᱸᱫ, ᱠᱷᱟᱹᱞᱤ ᱴᱟᱥ ᱴᱩᱥ ᱛᱟᱯᱟᱢ ᱥᱮᱨᱮᱧ, ᱚᱱᱟ ᱠᱚᱧ ᱟᱸᱡᱚᱢ ᱠᱮᱫ ᱠᱷᱟᱱ, ᱵᱩᱡᱷᱟᱹᱣ ᱠᱮᱜᱼᱟᱢ, ᱠᱷᱟᱹᱞᱤ ᱱᱩᱱᱟᱹᱜ ᱨᱟᱹᱥᱠᱟᱹᱧ ᱵᱩᱡᱷᱟᱹᱣ ᱠᱮᱜᱼᱟ, ᱟᱫᱚ ᱫᱟᱹᱲ ᱠᱟᱛᱮᱧ ᱪᱟᱞᱟᱣᱱᱟ, ᱵᱩᱡᱷᱟᱹᱣ᱾ ᱱᱚᱝᱠᱟ ᱫᱟᱹᱲ ᱠᱟᱛᱮᱧ ᱪᱟᱞᱟᱣᱱᱟᱹᱧ, ᱭᱟ, ᱤᱧ ᱪᱟᱞᱟᱜ ᱛᱮᱢᱟ ᱠᱚ ᱵᱚᱱᱫ ᱠᱮᱜᱼᱟ᱾ ᱟᱹᱰᱤ ᱟᱹᱲᱤᱥ ᱭᱟ, ᱚᱱᱟ ᱠᱷᱟᱹᱛᱤᱨ ᱛᱮ ᱤᱧ ᱢᱚᱱᱮ ᱩᱨᱤᱡ ᱠᱟᱜ ᱨᱟᱴ ᱯᱟᱴ ᱛᱟᱲᱟᱢ ᱥᱮᱴᱮᱨ ᱠᱟᱛᱮ ᱨᱟᱢᱚᱫᱟ ᱛᱟᱠᱚ ᱚᱲᱟᱜ, ᱵᱩᱡᱷᱟᱹᱣ, ᱩᱱᱤ ᱞᱟᱝ ᱞᱟᱹᱭᱟᱭᱟ ᱞᱟᱝ, ᱫᱮ ᱚᱱᱟ ᱰᱚᱠᱩᱢᱮᱱᱴ ᱠᱚ ᱚᱰᱚᱠ ᱛᱟᱢ, ᱟᱫᱚ ᱢᱳᱵᱟᱭᱤᱞ ᱵᱚᱱ ᱟᱹᱜᱩᱣᱟᱹᱧᱟ᱾ ᱤᱱᱟᱹ ᱠᱟᱛᱷᱟ ᱵᱟᱝ᱾ ᱤᱧ ᱫᱚ ᱪᱮᱫ ᱦᱚᱸ ᱤᱧ ᱫᱚ ᱟᱨ ᱵᱟᱹᱧ ᱵᱩᱡᱷᱟᱹᱣ ᱦᱚᱪᱚ ᱫᱟᱲᱮᱭᱟᱢᱟ, ᱡᱟᱦᱟᱸ ᱠᱮᱫ ᱞᱟᱝ ᱜᱮᱢ ᱪᱚᱞᱚ᱾ ᱟᱢ ᱪᱮᱫ ᱦᱚᱸ ᱟᱞᱚᱢ ᱪᱤᱱᱛᱟᱹᱜᱼᱟ᱾ ᱦᱮᱸ, ᱨᱟᱢᱚᱫᱟ ᱡᱚᱛᱚᱣᱟᱜ ᱜᱟᱱ ᱫᱟᱲᱮᱭᱟᱜᱼᱟ ᱩᱱᱤ ᱫᱚ᱾ ᱟᱹᱰᱤ ᱯᱷᱩᱨᱛᱤ ᱠᱚᱲᱟ ᱠᱟᱱᱟᱭ᱾ ᱫᱮᱞᱟ, ᱞᱚᱜᱚᱱ ᱛᱟᱲᱟᱢ᱾ ᱚᱱᱟ ᱫᱚ ᱪᱮᱫ ᱛᱮᱫ ᱮᱢ ᱠᱷᱟᱭᱚ ᱜᱮᱭᱟ ᱢᱟᱥᱮ ᱟᱢ ᱫᱚ? ᱦᱮᱸ, ᱱᱚᱣᱟ ᱢᱟᱲᱟᱝ ᱫᱚ ᱵᱟᱢ ᱜᱚᱦᱚᱲ ᱛᱩᱫᱮᱫ ᱛᱮ? ᱚᱱᱟ ᱜᱚᱦᱚᱲ ᱛᱩᱫ ᱭᱟ, ᱱᱚᱣᱟ ᱡᱮ ᱵᱟᱹᱭ ᱵᱟᱹᱭ ᱛᱮ ᱡᱮ ᱡᱟᱦᱟᱸ ᱨᱮ ᱯᱤᱸᱰᱟᱹ ᱫᱷᱟᱹᱵᱤᱡ ᱥᱮᱴᱮᱨᱚᱜᱼᱟ, ᱚᱱᱟ ᱫᱚᱢ ᱴᱷᱤᱠᱟᱹ ᱫᱟᱲᱮᱭᱟᱜ ᱠᱟᱱᱟ᱾ ᱴᱷᱤᱠᱟᱹ ᱫᱟᱲᱮᱭᱟᱜ ᱠᱟᱱᱟ᱾ ᱟᱢ ᱚᱱᱠᱟ ᱡᱩᱫᱤᱢ ᱴᱷᱤᱠᱟᱹ ᱠᱮᱭᱟ ᱦᱩᱱᱟᱹᱝ, ᱢᱟᱲᱟᱝ ᱨᱮᱢ ᱥᱟᱯᱷᱟ ᱠᱮᱭᱟ, ᱩᱱ ᱫᱤᱱ ᱨᱮ, ᱩᱱ ᱫᱤᱱ ᱠᱷᱚᱱᱤᱧ ᱞᱟᱹᱭᱟᱫ ᱢᱮᱭᱟ ᱞᱟᱴᱟ ᱟᱢ ᱱᱚᱰᱮᱢ ᱟᱨᱮᱡᱮᱜᱼᱟ ᱫᱟᱜ, ᱱᱮᱜᱼᱮ ᱱᱤᱭᱟᱹ ᱠᱚᱫᱚ ᱚᱱᱟ ᱵᱟᱹᱴᱤ ᱜᱤᱛᱤᱞ ᱡᱚᱠᱷᱟ ᱚᱪᱚᱜ ᱞᱮᱠᱷᱟᱱ ᱛᱤ ᱛᱮ ᱵᱟᱝ ᱜᱟᱱᱚᱜᱼᱟ᱾ ᱦᱮᱸ, ᱟᱹᱰᱤ ᱯᱷᱩᱨᱛᱤᱢ ᱞᱟᱹᱭ ᱜᱚᱫᱚᱜ ᱠᱟᱱᱟ, ᱟᱨ ᱟᱢ ᱡᱮ ᱜᱤᱛᱤᱡ ᱠᱚᱜ ᱠᱟᱱ ᱛᱟᱦᱮᱸ ᱫᱚᱢ ᱥᱤᱧ ᱧᱤᱫᱟᱹ, ᱚᱱᱟ ᱫᱚ ᱱᱤᱭᱟᱹ ᱫᱚ ᱵᱟᱢ ᱠᱷᱟᱴᱚ ᱫᱟᱲᱮᱭᱟᱜ ᱠᱟᱱᱟ᱾ ᱠᱷᱟᱹᱞᱤ ᱤᱧ ᱜᱮᱢ ᱢᱤᱛᱟᱹᱧ ᱠᱟᱱᱟ᱾ ᱟᱢ ᱜᱮᱢ ᱛᱮᱦᱮᱧ ᱦᱚᱸᱧ ᱱᱚᱜᱼᱚᱭ ᱪᱷᱩᱴᱟᱹᱣ ᱛᱮ ᱟᱢᱮᱢ ᱫᱟᱹᱲ ᱦᱮᱡ ᱜᱚᱫ ᱟᱠᱟᱱᱟ᱾ ᱦᱳᱭ, ᱵᱟᱠᱷᱟᱡ ᱫᱚ ᱟᱢᱮᱢ ᱦᱮᱡ ᱠᱚᱜᱼᱟ᱾ ᱩᱱᱟᱹᱜ ᱟᱹᱰᱤ ᱠᱚᱥᱴᱚ ᱛᱮᱢ ᱦᱮᱡ ᱮᱱ ᱫᱚ, ᱚᱱᱟ ᱦᱚᱸ᱾ ᱟᱹᱰᱤ ᱠᱚᱥᱴᱚ ᱛᱮ ᱮᱱᱟᱱ ᱛᱮᱧ ᱪᱟᱞᱟᱣ ᱠᱚᱜᱼᱟ ᱦᱩᱱᱟᱹᱝ ᱠᱷᱟᱹᱞᱤ᱾ ᱱᱚᱣᱟ ᱫᱚ ᱠᱩᱲᱤ ᱦᱚᱯᱚᱱᱟᱜ ᱠᱟᱹᱢᱤ ᱠᱟᱱᱟ, ᱵᱩᱡᱷᱟᱹᱣ᱾ ᱦᱳᱭ, ᱱᱚᱣᱟ ᱤᱭᱟᱹ ᱠᱚᱫᱚ ᱵᱟᱝ ᱥᱮ? ᱨᱟᱢᱚᱫᱟ! ᱵᱟᱹᱴᱤ ᱜᱮ᱾ ᱨᱟᱢᱚᱫᱟ! ᱭᱟ! ᱭᱟ, ᱤᱧ ᱦᱟᱱᱟ ᱫᱷᱟᱨᱮ ᱞᱤᱧ ᱦᱚᱦᱚ ᱵᱟᱲᱟᱭ᱾ ᱚ ᱦᱚ᱾ ᱟᱹᱵᱤᱱ ᱢᱟ ᱠᱩᱰᱟᱹᱢ ᱫᱷᱟᱨᱮ ᱨᱮ ᱢᱮᱱᱟᱜ ᱵᱤᱱᱟ᱾ ᱟᱹᱰᱤ ᱴᱟᱴᱠᱟ ᱜᱮᱵᱤᱱ ᱥᱮᱴᱮᱨᱮᱱ ᱫᱚ᱾ ᱦᱮᱸ, ᱵᱟᱱᱟ ᱦᱚᱲ ᱵᱤᱱ ᱥᱮᱴᱮᱨ ᱮᱱ ᱫᱚ᱾ ᱦᱳᱭ, ᱦᱮᱡ ᱜᱚᱫ ᱱᱟᱞᱤᱧ᱾ ᱟᱫᱚ ᱟᱹᱰᱤ ᱥᱮᱬᱟ ᱠᱷᱚᱵᱚᱨ ᱜᱮᱞᱤᱧ ᱟᱹᱜᱩ ᱞᱮᱜᱼᱟ, ᱵᱟᱵᱟ᱾ ᱦᱳᱭ, ᱯᱟᱨᱟ, ᱟᱫᱚ ᱞᱟᱹᱭ ᱜᱚᱫ ᱠᱮᱫ ᱵᱤᱱ ᱵᱟᱵᱟ᱾ ᱨᱟᱢᱚᱫᱟ, ᱦᱮᱸ᱾ ᱢᱤᱫᱴᱟᱝ ᱠᱟᱛᱷᱟ ᱜᱮ ᱦᱩᱱᱟᱹᱝ ᱵᱩᱡᱷᱟᱹᱣ᱾ ᱪᱮᱫ ᱠᱟᱛᱷᱟ ᱢᱟᱥᱮ? ᱢᱤᱫᱴᱟᱝ ᱱᱟᱝᱠᱟᱱᱟᱜ ᱜᱮ ᱢᱤᱫᱴᱟᱝ ᱵᱚᱱ ᱟᱹᱜᱩ ᱠᱮᱭᱟ, ᱩᱛᱠᱟᱹᱢ ᱤᱧ ᱵᱟᱠᱷᱨᱟ᱾ ᱱᱟᱝᱠᱟᱱᱟᱜ? ᱦᱳᱭ ᱭᱟ᱾ ᱮᱭᱟ, ᱟᱹᱵᱤᱱ ᱜᱮ ᱛᱤᱥ ᱠᱩᱴᱩᱧ ᱢᱩᱴᱩᱧ ᱪᱟᱵᱟᱭᱮᱱ ᱫᱚ᱾ ᱚ, ᱢᱟᱱᱮ ᱤᱭᱟᱹ᱾ ᱚᱲᱟᱜ ᱨᱮᱜᱮ ᱵᱟᱭ ᱛᱟᱦᱮᱸ ᱮ ᱜᱚ, ᱟᱢ ᱫᱚ ᱵᱟᱢ ᱵᱩᱡᱷᱟᱹᱣᱮᱫᱼᱟ᱾ ᱵᱟᱹᱵᱩ ᱥᱮ ᱵᱤᱴᱤ? ᱭᱟ, ᱵᱟᱹᱵᱩ ᱵᱤᱴᱤ ᱫᱚ ᱵᱟᱝᱟ᱾ ᱟᱫᱚ? ᱭᱟ, ᱚᱱᱟ ᱟᱹᱨᱥᱤ ᱞᱮᱠᱟᱱᱟᱜ᱾ ᱟᱹᱨᱥᱤ ᱞᱮᱠᱟᱱᱟᱜ? ᱟᱞᱢᱟᱨᱤ ᱵᱤᱱ ᱠᱤᱨᱤᱧ ᱟᱹᱜᱩ᱾ ᱟᱞᱢᱟᱨᱤ? ᱚ, ᱢᱟᱨᱟᱝᱟᱜ᱾ ᱵᱟᱵᱟ, ᱟᱞᱢᱟᱨᱤ ᱥᱮ? ᱵᱟᱝ, ᱵᱟᱵᱟ, ᱚᱱᱟ ᱠᱟᱛᱷᱟ ᱫᱚ ᱵᱟᱝ ᱜᱮ᱾ ᱟᱫᱚ? ᱤᱭᱟᱹ, ᱢᱟᱨᱟᱝ ᱢᱳᱵᱟᱭᱤᱞ ᱮ ᱠᱷᱚᱡᱚᱜ ᱠᱟᱱᱟ᱾ ᱦᱳᱭ, ᱦᱳᱭ᱾ ᱚ, ᱢᱟᱨᱟᱝ ᱢᱳᱵᱟᱭᱤᱞ᱾ ᱚᱱᱟ ᱢᱮᱱᱟᱜ ᱛᱟᱢᱟ, ᱱᱤᱭᱟᱹ ᱠᱷᱟᱱ ᱜᱮ ᱦᱮᱞᱳ ᱦᱟᱭ ᱠᱚᱫᱚ ᱜᱟᱱᱚᱜ ᱠᱟᱱᱟ᱾ ᱚ ᱦᱚ᱾ ᱵᱟᱝ ᱦᱮᱸ, ᱨᱟᱢᱚᱫᱟ, ᱱᱚᱣᱟ ᱫᱚᱠᱛᱟ ᱴᱤᱯᱤ ᱞᱮᱠᱟᱱᱟᱜ ᱢᱳᱵᱟᱭᱤᱞ ᱫᱚ ᱱᱮᱛᱟᱨ ᱫᱚᱢ ᱪᱤᱠᱟᱹᱭᱟ ᱢᱟᱥᱮ? ᱵᱩᱠᱲᱩ ᱜᱮ ᱵᱩᱡᱷᱟᱹᱜᱼᱟ ᱱᱚᱣᱟ ᱥᱟᱵ ᱨᱮ᱾ ᱚ, ᱚᱱᱟ ᱵᱟᱠᱷᱨᱟ ᱫᱚ ᱱᱩᱱᱟᱹᱜ ᱥᱟᱺᱜᱤᱧ ᱫᱚ ᱪᱮᱫᱟᱜ ᱵᱤᱱ ᱦᱮᱡ ᱮᱱᱟ? ᱦᱟᱱᱮ ᱡᱮ ᱤᱭᱟᱹ, ᱦᱟᱱᱟ ᱡᱚᱡᱚᱢ ᱯᱟᱦᱴᱟ ᱛᱮ ᱦᱚᱨ ᱪᱟᱞᱟᱣ ᱟᱠᱟᱱ ᱫᱚ᱾ ᱦᱮᱸ᱾ ᱥᱤᱫᱷᱟᱹ ᱚᱱᱟ ᱦᱚᱨ ᱛᱮᱢ ᱪᱟᱞᱟᱣ ᱠᱚᱜ ᱠᱷᱟᱱ ᱫᱚ ᱦᱟᱹᱱᱤ ᱤᱭᱟᱹ ᱠᱩᱱᱩ ᱫᱚᱠᱟᱱ ᱨᱮᱢ ᱩᱰᱩᱠ ᱠᱚᱜᱼᱟ᱾ ᱦᱳᱭ᱾ ᱭᱟ, ᱚᱱᱟ ᱫᱚᱠᱟᱱ ᱠᱚᱫᱚ ᱡᱚᱛᱚᱣᱟᱜ ᱤᱧ ᱧᱮᱞ ᱟᱠᱟᱫ᱾ ᱦᱮᱸ᱾ ᱟᱫᱚ ᱱᱟᱣᱟ ᱜᱮ ᱵᱟᱹᱱᱩᱜ ᱛᱟᱹᱞᱤᱧ ᱫᱚ ᱤᱭᱟᱹ ᱮᱱᱛᱮᱫ᱾ ᱭᱟ᱾ ᱪᱮᱫ ᱭᱟ? ᱯᱚᱭᱥᱟ ᱦᱚᱸ ᱵᱟᱹᱱᱩᱜ ᱛᱟᱹᱞᱤᱧᱟ᱾ ᱭᱟ, ᱯᱚᱭᱥᱟ᱾ ᱱᱟᱛᱮ ᱰᱚᱠᱩᱢᱮᱱᱴ ᱦᱚᱸ ᱪᱮᱫ ᱦᱚᱸ ᱵᱟᱹᱱᱩᱜ ᱛᱟᱹᱞᱤᱧᱟ᱾ ᱱᱟᱛᱮ ᱢᱳᱵᱟᱭᱤᱞ ᱞᱟᱹᱜᱤᱫ ᱮ ᱞᱟᱸᱰᱟᱝ ᱞᱟᱸᱰᱟᱝᱚᱜ ᱠᱟᱱᱟ ᱯᱩᱨᱟᱹ᱾ ᱭᱟ, ᱯᱩᱭᱥᱟᱹ ᱟᱹᱞᱤᱧ ᱦᱚᱸ ᱚᱵᱷᱟᱵ ᱜᱮᱭᱟᱞᱤᱧ ᱭᱟ, ᱵᱩᱡᱷᱟᱹᱣ᱾ ᱦᱮᱸ᱾ ᱯᱩᱭᱥᱟᱹ ᱵᱚᱛᱚᱨ ᱱᱤᱛᱚᱜ ᱟᱹᱞᱤᱧ ᱵᱟᱥᱮ ᱜᱚ᱾ ᱵᱷᱟᱸᱰᱟᱱ ᱱᱚᱜᱼᱚᱭ ᱦᱚᱞᱟ ᱜᱮ ᱵᱷᱟᱸᱰᱟᱱ ᱠᱷᱚᱡ ᱞᱤᱧ ᱨᱩᱣᱟᱹᱲ ᱟᱠᱟᱱᱟ, ᱵᱩᱡᱷᱟᱹᱣ᱾ ᱟᱪᱪᱷᱟ᱾ ᱭᱟ, ᱡᱚᱛᱚ ᱯᱩᱭᱥᱟᱹ ᱠᱚ ᱠᱷᱚᱨᱚᱪ ᱮᱱᱟ᱾ ᱟᱨᱦᱚᱸ ᱢᱮᱭᱟᱝ ᱦᱤᱞᱳᱜ ᱠᱷᱟᱱ ᱜᱮ ᱵᱟᱯᱞᱟ ᱞᱤᱧ ᱵᱟᱯᱞᱟ ᱞᱤᱧ ᱪᱟᱞᱟᱜᱼᱟ, ᱵᱩᱡᱷᱟᱹᱣ᱾ ᱢᱮᱨᱚᱢ ᱠᱚᱞᱤᱧ ᱟᱹᱠᱷᱨᱤᱧ ᱠᱮᱫ᱾ ᱢᱟᱱᱮ ᱡᱚᱛᱚ ᱯᱩᱭᱥᱟᱹ ᱫᱚ ᱱᱟᱜ ᱵᱟᱹᱞᱤᱧ ᱵᱩᱡᱷᱟᱹᱣ ᱦᱚᱪᱚ ᱵᱤᱱᱟ᱾ ᱦᱮᱸ᱾ ᱡᱟᱦᱟᱸ ᱜᱮ 2000 ᱜᱟᱱ ᱫᱚ ᱱᱟᱜ ᱵᱤᱱ ᱮᱢᱚᱜ ᱜᱮᱭᱟ᱾ ᱤᱱᱟᱹ 2000 ᱦᱚᱸ ᱵᱟᱹᱞᱤᱧ ᱮᱢ ᱫᱟᱲᱮᱭᱟᱜᱼᱟ᱾ ᱵᱟᱹᱞᱤᱧ ᱮᱢ ᱫᱟᱲᱮᱭᱟᱜᱼᱟ᱾ ᱮ, ᱨᱟᱢᱚᱫᱟ, ᱤᱱᱟᱹ ᱛᱮᱫᱚ ᱱᱤᱭᱟᱹ ᱫᱷᱟᱣ ᱛᱮ, ᱤᱧ ᱨᱮᱱ ᱡᱚᱴᱟᱣ ᱠᱚᱲᱟ ᱫᱚ ᱡᱚᱛᱚ ᱰᱷᱟᱢᱵᱚ ᱰᱷᱟᱢᱵᱚ ᱢᱳᱵᱟᱭᱤᱞ ᱛᱟᱠᱚᱭᱟ᱾ ᱭᱟ, 2000 ᱛᱮᱫᱚ ᱚᱠᱟᱨᱮ ᱢᱳᱵᱟᱭᱤᱞ ᱧᱟᱢᱚᱜ ᱠᱟᱱᱟ? ᱯᱟᱜᱽᱞᱟᱭᱮᱱᱟ ᱥᱮ ᱪᱮᱫ ᱟᱢ ᱫᱚ? 2000 ᱛᱮᱫᱚ ᱪᱤᱠᱟᱹᱛᱮ ᱜᱟᱱᱚᱜᱼᱟ, ᱞᱟᱹᱭ ᱢᱮ ᱢᱟᱥᱮ? ᱭᱟ, 2000 ᱠᱤᱥᱛᱤ ᱛᱮᱵᱚᱱ ᱚᱰᱚᱠ ᱫᱚ᱾ ᱠᱤᱥᱛᱤ ᱛᱮ? ᱭᱟ, ᱦᱳᱭ᱾ ᱭᱟ, ᱟᱢ ᱫᱚ ᱠᱚ ᱪᱤᱱᱦᱟᱹᱣ ᱠᱟᱜ ᱢᱮᱭᱟ, ᱱᱚᱜᱼᱚᱭ ᱯᱟᱞᱮ ᱤᱧ ᱦᱤᱞᱤ ᱱᱚᱣᱟ ᱴᱤᱠᱞᱤ ᱦᱚᱸ ᱠᱤᱥᱛᱤ ᱛᱮᱜᱮᱢ ᱚᱰᱚᱠ ᱠᱟᱣᱫᱟ᱾ ᱚᱱᱟ ᱵᱟᱨᱯᱷᱩ, ᱭᱟ, ᱚᱠᱟ ᱠᱮᱫ ᱛᱟᱢᱟ ᱚᱱᱟ? ᱭᱟ, ᱚᱱᱟ ᱫᱚᱧ ᱫᱚᱦᱚ ᱠᱟᱜᱼᱟ᱾ ᱫᱚᱦᱚ ᱠᱟᱜᱼᱟᱭ? ᱭᱟ, ᱱᱚᱣᱟ ᱞᱤᱯᱤᱥᱴᱤᱠ ᱦᱚᱸ ᱠᱤᱥᱛᱤ ᱛᱮᱜᱮ ᱵᱟᱝ? ᱭᱟ, ᱱᱚᱣᱟ ᱥᱟᱹᱲᱤ ᱦᱚᱸ ᱠᱤᱥᱛᱤ ᱛᱮᱜᱮ ᱵᱮᱱ ᱦᱟᱛᱟᱣ ᱞᱮᱫᱟ᱾ ᱦᱳᱭ ᱭᱟ, ᱦᱳᱭ, ᱦᱳᱭ, ᱟᱹᱞᱤᱧ ᱫᱚ ᱠᱤᱥᱛᱤ ᱛᱮᱜᱮ ᱞᱤᱧ ᱠᱩᱲᱤ ᱦᱚᱸ? ᱭᱟ, ᱦᱳᱭ᱾ ᱟᱹᱞᱤᱧ ᱫᱚ ᱠᱤᱥᱛᱤ ᱵᱟᱞᱟ ᱜᱮ ᱡᱚᱛᱚ᱾ ᱭᱟ, ᱤᱱᱟᱹ ᱦᱤᱞᱳᱜ ᱮᱢ ᱞᱟᱹᱭᱮᱫ ᱛᱟᱦᱮᱸᱫ ᱫᱚ ᱥᱩᱭ ᱠᱤᱥᱛᱤ ᱛᱮᱢ ᱟᱹᱜᱩᱭᱟ ᱢᱮᱱᱛᱮ, ᱚᱱᱟ ᱦᱚᱸ ᱟᱹᱜᱩ ᱭᱟ, ᱦᱳᱭ, ᱚᱱᱟ ᱦᱚᱸ ᱵᱩᱡᱷᱟᱹᱣ ᱠᱮᱫᱟ᱾ ᱟᱹᱞᱤᱧ ᱫᱚ ᱡᱚᱛᱚ ᱜᱮ ᱠᱤᱥᱛᱤ ᱛᱮ ᱵᱩᱡᱷᱟᱹᱣ᱾ ᱭᱟ, ᱱᱚᱜᱼᱚᱭ ᱱᱚᱣᱟ ᱡᱩᱛᱟᱹ ᱦᱚᱸ ᱠᱤᱥᱛᱤ ᱛᱮᱜᱮ᱾ ᱚᱱᱟ ᱠᱷᱟᱹᱛᱤᱨ ᱜᱮ ᱵᱤᱥᱣᱟᱥ ᱯᱩᱭᱞᱩ ᱢᱟ ᱥᱩᱫᱷᱩ 10 ᱴᱟᱠᱟᱧ ᱮᱢ ᱞᱮᱜᱼᱟ, ᱵᱩᱡᱷᱟᱹᱣ᱾ ᱡᱩᱛᱟᱹ? ᱡᱩᱛᱟᱹ᱾ ᱟᱨ ᱛᱟᱭᱚᱢ ᱠᱤᱥᱛᱤ ᱠᱤᱥᱛᱤ ᱛᱮ 100 ᱴᱟᱠᱟᱧ ᱯᱩᱨᱟᱹᱣ ᱞᱮᱜᱼᱟ, ᱵᱩᱡᱷᱟᱹᱣ᱾ ᱟᱫᱚ ᱠᱤᱱᱛᱩ ᱞᱤᱧ ᱠᱚᱢᱯᱞᱤᱴ ᱠᱟᱜᱼᱟ ᱟᱹᱞᱤᱧ ᱫᱚ᱾ ᱟᱹᱰᱤ ᱫᱚᱠᱚ ᱪᱤᱱᱦᱟᱹᱣ ᱠᱟᱜ ᱵᱮᱱᱟ᱾ ᱦᱳᱭ, ᱜᱚᱴᱟ ᱱᱚᱣᱟ ᱮᱨᱤᱭᱟ ᱨᱮᱫᱚ ᱜᱚᱴᱟ ᱜᱮᱠᱚ ᱴᱷᱤᱠᱟᱹ ᱠᱟᱜᱼᱟ᱾ ᱭᱟ, ᱚᱱᱟ ᱠᱷᱟᱹᱛᱤᱨ ᱜᱮ ᱞᱟᱹᱭᱮᱫ ᱛᱟᱦᱮᱸᱫ, ᱟᱹᱵᱤᱱᱟᱜ ᱰᱚᱠᱩᱢᱮᱱᱴ ᱛᱮᱜᱮ ᱦᱩᱱᱟᱹᱝ ᱤᱧᱟᱹᱜ ᱢᱳᱵᱟᱭᱤᱞ ᱵᱚᱱ ᱟᱹᱜᱩ ᱠᱮᱭᱟ ᱠᱤᱥᱛᱤ ᱛᱮ᱾ ᱵᱩᱡᱷᱟᱹᱣ? ᱭᱟ, ᱪᱮᱫ ᱤᱧ ᱞᱟᱹᱭᱮᱜᱼᱟ, ᱟᱸᱡᱚᱢ ᱢᱮ᱾ ᱠᱟᱛᱷᱟ ᱫᱚ ᱦᱩᱭᱩᱜ ᱠᱟᱱᱟ, ᱠᱤᱥᱛᱤ ᱛᱮᱫᱚᱞᱤᱧ ᱟᱹᱜᱩᱭᱟ, ᱵᱩᱡᱷᱟᱹᱣ? ᱦᱮᱸ᱾ ᱢᱮᱱᱠᱷᱟᱱ, ᱤᱭᱟᱹ, ᱠᱤᱥᱛᱤᱢ ᱦᱟᱞᱟ ᱫᱟᱲᱮᱭᱟᱜᱼᱟ ᱛᱚ? ᱦᱟᱞᱟᱭᱟᱹᱧ᱾ ᱦᱮᱸ? ᱵᱟᱱᱟ ᱦᱚᱲ ᱚᱱᱟ ᱞᱟᱹᱜᱤᱫ ᱞᱤᱧ ᱦᱮᱡ ᱟᱠᱟᱱᱟ ᱯᱟᱨᱟ᱾ ᱵᱟᱝ᱾ ᱵᱟᱱᱟ ᱦᱚᱲ? ᱵᱟ, ᱵᱟᱹᱦᱩ᱾ ᱢᱟ ᱜᱚ, ᱞᱟᱹᱭᱟ ᱢᱮ, ᱦᱟᱞᱟᱭᱟᱞᱟᱝ᱾ ᱤᱧ ᱫᱚ ᱚᱱᱟ ᱠᱚᱫᱚ ᱵᱟᱝ, ᱤᱧ ᱫᱚ ᱱᱚᱣᱟ ᱠᱷᱟᱱ ᱜᱤᱧ ᱦᱩᱭᱩᱜᱼᱟ᱾ ᱟᱢ ᱜᱮ ᱚᱠᱟ ᱞᱮᱠᱟᱛᱮᱢ ᱦᱟᱞᱟᱭᱟ ᱵᱟᱢ ᱦᱟᱞᱟᱭᱟ, ᱚᱱᱟ ᱫᱚ ᱟᱢ ᱚᱱᱮ ᱛᱚ ᱠᱟᱛᱷᱟ ᱨᱮ, ᱠᱟᱛᱷᱟ᱾ ᱦᱚᱧᱦᱟᱨ ᱢᱮ ᱫᱚ ᱠᱟᱛᱷᱟ ᱠᱟᱹᱴᱤᱡ ᱞᱟᱹᱭ ᱢᱮ᱾ ᱮ, ᱵᱟᱝ, ᱨᱟᱢᱟ ᱫᱟ, ᱵᱤᱥᱣᱟᱥ ᱢᱮ, ᱵᱤᱥᱣᱟᱥ ᱢᱮ᱾ ᱤᱧ ᱦᱟᱞᱟᱭᱟᱹᱧ᱾ ᱦᱮᱸ᱾ ᱦᱟᱞᱟᱭᱟᱹᱧ ᱞᱟᱹᱭᱟᱢ ᱠᱟᱹᱱᱟᱹᱧ᱾ ᱡᱟᱦᱟᱸ ᱞᱮᱠᱟᱛᱤᱧ ᱦᱟᱞᱟᱭᱟ᱾ ᱡᱟᱦᱟᱸ ᱞᱮᱠᱟᱛᱮᱢ ᱦᱟᱞᱟᱭᱟ᱾ ᱦᱟᱞᱟ ᱫᱟᱲᱮᱭᱟᱜ ᱟᱢ ᱥᱮ ᱵᱟᱝᱟ ᱢᱮᱛᱟᱭ ᱠᱟᱹᱱᱟᱹᱧ, ᱵᱟᱠᱷᱟᱱ ᱟᱞᱚᱢ ᱦᱟᱛᱟᱣᱟ, ᱚᱱᱟ ᱢᱟ ᱵᱟᱭ ᱨᱮᱵᱮᱱ᱾ ᱤᱧ ᱫᱩᱧ ᱦᱟᱛᱟᱣ ᱜᱮᱭᱟ᱾ ᱟᱹᱵᱤᱱᱟᱜ ᱠᱟᱛᱷᱟ ᱜᱮ ᱵᱟᱝ ᱜᱩᱲ ᱜᱩᱲᱤᱧ ᱠᱟᱹᱢᱤᱭᱟ, ᱜᱚᱴᱟ ᱥᱤᱛᱩᱝ ᱤᱧ ᱠᱟᱹᱢᱤᱭᱟ, ᱜᱚᱴᱟ ᱡᱟᱹᱯᱩᱫ ᱤᱧ ᱠᱟᱹᱢᱤᱭᱟ, ᱡᱟᱦᱟᱸ ᱞᱮᱠᱟᱛᱮ ᱥᱮᱬᱟ ᱢᱳᱵᱟᱭᱤᱞ ᱤᱧ ᱥᱟᱵᱟ, ᱠᱤᱥᱛᱤ ᱵᱟᱢ ᱠᱟᱹᱢᱤᱭᱟ, ᱢᱳᱵᱟᱭᱤᱞ ᱦᱟᱛᱟᱣ ᱯᱚᱨᱮᱢ ᱠᱟᱹᱢᱤ ᱜᱚᱫ ᱞᱟᱹᱜᱤᱫ ᱵᱟᱝ᱾ ᱚᱱᱟ ᱫᱚ ᱧᱮᱞ ᱦᱩᱭᱩᱜᱼᱟ᱾ ᱟᱹᱵᱤᱱ ᱫᱚ ᱟᱹᱵᱤᱱᱟᱜ ᱜᱮ ᱵᱟᱝ ᱜᱟᱯᱟᱱ ᱠᱟᱱ ᱛᱟᱹᱵᱤᱱ᱾ ᱨᱮᱱᱴᱟ, ᱧᱮᱞ ᱢᱮ, ᱱᱚᱣᱟ ᱫᱚ ᱟᱹᱰᱤ ᱥᱤᱨᱤᱭᱟᱥ ᱠᱟᱛᱷᱟ ᱠᱟᱱᱟ᱾ ᱠᱤᱥᱛᱤ ᱡᱩᱫᱤ ᱴᱷᱤᱠ ᱴᱟᱭᱤᱢ ᱨᱮ ᱵᱟᱢ ᱮᱢᱟ, ᱠᱤᱥᱛᱤ ᱵᱟᱞᱟ ᱜᱩᱲ ᱜᱩᱲ ᱠᱚ ᱯᱟᱸᱡᱟ ᱢᱮᱭᱟ, ᱵᱩᱡᱷᱟᱹᱣ? ᱯᱟᱸᱡᱟ ᱜᱮᱭᱟ ᱠᱚ᱾ ᱯᱟᱸᱡᱟ ᱜᱮᱭᱟ ᱠᱚ, ᱵᱩᱡᱷᱟᱹᱣ? ᱚᱱᱟ ᱠᱷᱟᱹᱛᱤᱨ ᱠᱤᱥᱛᱤ ᱫᱚ ᱴᱟᱭᱤᱢ ᱨᱮ ᱮᱢ ᱫᱚᱨᱠᱟᱨ᱾ ᱟᱪᱪᱷᱟ᱾ ᱡᱩᱫᱤᱢ ᱫᱟᱲᱮᱭᱟᱜᱼᱟ, ᱦᱩᱭ ᱢᱮ, ᱰᱚᱠᱩᱢᱮᱱᱴ ᱞᱤᱧ ᱮᱢᱚᱜᱼᱟ, ᱟᱹᱜᱩᱭᱟᱵᱚᱱ᱾ ᱯᱷᱳᱱ ᱟᱭᱟᱵᱚᱱ, ᱩᱱᱤ ᱵᱚᱱ ᱯᱷᱳᱱ ᱟᱭᱟ᱾ ᱥᱩᱭ ᱠᱤᱥᱛᱤ ᱛᱮᱞᱤᱧ ᱚᱰᱚᱠ ᱞᱮᱫᱟ᱾ ᱩᱱᱤ ᱵᱚᱱ ᱯᱷᱳᱱ ᱟᱭᱟ᱾ ᱵᱩᱡᱷᱟᱹᱣ ᱠᱮᱜᱼᱟ? ᱟᱪᱪᱷᱟ, ᱦᱮᱸ᱾ 300 ᱠᱚ ᱥᱩᱭ ᱠᱤᱥᱛᱤ ᱛᱮᱞᱤᱧ ᱚᱰᱚᱠ ᱞᱮᱫᱟ᱾ ᱦᱮᱸ᱾ 1 ᱴᱟᱠᱟ ᱵᱟᱹᱞᱤᱧ ᱯᱩᱨᱟᱹᱣ ᱞᱮᱫ ᱛᱮ ᱜᱚᱴᱟ ᱠᱚ ᱯᱟᱸᱡᱟ ᱞᱮᱫ ᱜᱚᱴᱟ ᱠᱚ ᱯᱟᱸᱡᱟ ᱠᱮᱫ ᱞᱤᱧᱟ, ᱥᱩᱫᱷᱩ 1 ᱴᱟᱠᱟ᱾ 1 ᱴᱟᱠᱟ᱾ ᱢᱟᱱᱮ ᱥᱩᱭ ᱠᱷᱟᱹᱛᱤᱨ? ᱥᱩᱭ ᱠᱷᱟᱹᱛᱤᱨ, ᱢᱟᱱᱮ ᱚᱱᱟ ᱫᱚ ᱵᱷᱟᱱᱰᱤᱞ ᱛᱟᱦᱮᱸ ᱠᱟᱱᱟ 15 ᱴᱟᱠᱟ ᱫᱟᱢ᱾ ᱦᱳᱭ᱾ ᱟᱪᱪᱷᱟ᱾ ᱤᱱ ᱦᱤᱞᱳᱜ ᱯᱩᱭᱥᱟᱹ ᱵᱟᱝ ᱛᱟᱦᱮᱸ ᱠᱟᱱᱟ᱾ ᱦᱮᱸ᱾ ᱵᱩᱡᱷᱟᱹᱣ? ᱟᱫᱚ ᱚᱱᱟ ᱫᱚ ᱱᱚᱝᱠᱟ ᱜᱮᱞᱤᱧ ᱟᱹᱜᱩ ᱞᱮᱜᱼᱟ, 2 ᱴᱟᱠᱟ ᱜᱟᱱ ᱮᱢ ᱟᱛᱮᱫ᱾ ᱟᱪᱪᱷᱟ᱾ ᱤᱱᱟᱹ ᱯᱚᱨᱮ ᱫᱚ 13 ᱴᱟᱠᱟ ᱛᱟᱦᱮᱸ ᱠᱟᱱ ᱜᱮᱭᱟ, ᱵᱩᱡᱷᱟᱹᱣ᱾ ᱦᱮᱸ᱾ ᱦᱟᱞᱟ ᱠᱮᱜᱼᱟ ᱞᱤᱧ, ᱚᱱᱟ ᱢᱩᱪᱟᱹᱫ 1 ᱴᱟᱠᱟ ᱤᱱᱟᱹᱜ ᱵᱟᱹᱞᱤᱧ ᱦᱟᱞᱟ ᱫᱟᱲᱮᱭᱟᱜᱼᱟ᱾ ᱵᱟᱹᱞᱤᱧ ᱦᱟᱞᱟ ᱞᱮᱜᱼᱟ, ᱱᱚᱛᱮ ᱢᱟ 5 ᱴᱟᱠᱟ, 1 ᱴᱟᱠᱟ ᱢᱟ ᱵᱟᱝ ᱪᱟᱞᱟᱜ ᱠᱟᱱᱟ᱾ ᱦᱚᱸ, ᱦᱚᱸ᱾ ᱟᱪᱪᱷᱟ, ᱱᱚᱣᱟ ᱫᱚ ᱢᱟᱥᱩ ᱠᱚ ᱢᱟᱥᱩ ᱮᱢ ᱦᱩᱭᱩᱜᱼᱟ ᱥᱮ? ᱦᱳᱭ, ᱤᱱᱟᱹ ᱯᱚᱨᱮ ᱯᱟᱸᱡᱟ ᱯᱟᱸᱡᱟ ᱛᱮ ᱢᱩᱪᱟᱹᱫ ᱨᱮ ᱡᱟᱹᱦᱩ, ᱚᱱᱟ ᱟᱹᱰᱤ ᱠᱚᱥᱴᱚ ᱛᱮᱞᱤᱧ ᱮᱢ ᱠᱮᱫᱟ᱾ ᱤᱭᱟᱹ ᱠᱚ ᱞᱤᱧ, ᱢᱩᱰᱟᱹᱵᱩᱨᱤ ᱦᱟᱴ ᱠᱷᱚᱱ 1 ᱴᱟᱠᱟ ᱞᱤᱧ ᱟᱹᱜᱩ ᱠᱮᱜᱼᱟ, ᱚᱱᱛᱮ ᱫᱚ ᱪᱟᱹᱞᱩᱜ ᱠᱟᱱ ᱜᱮᱭᱟ᱾ ᱚᱱᱛᱮ ᱫᱚ ᱪᱟᱹᱞᱩᱜ ᱠᱟᱱᱟ᱾ ᱢᱟᱥᱚ ᱠᱚ ᱢᱟᱥᱚ ᱵᱟ? ᱦᱮᱸ, ᱦᱮᱸ᱾ ᱦᱳᱭ᱾ ᱟᱹᱰᱤ ᱜᱟᱱ ᱤᱧ ᱢᱟᱥᱚ ᱨᱮᱫᱚ ᱟᱹᱰᱤ ᱜᱟᱱ ᱴᱟᱠᱟᱧ ᱟᱹᱜᱩᱭ ᱞᱟᱹᱭᱟᱢ ᱠᱟᱱᱟ᱾ ᱟᱹᱰᱤ ᱜᱟᱱ? ᱟᱹᱰᱤ ᱜᱟᱱ ᱞᱟᱹᱭᱟᱢ ᱠᱟᱱᱟ᱾ ᱤᱭᱟᱹ, ᱤᱧ ᱯᱟᱞᱮ ᱛᱮᱦᱮᱧᱮᱢ ᱦᱟᱛᱟᱣ ᱠᱮᱫ, ᱜᱟᱯᱟ ᱠᱷᱟᱱ ᱜᱮ ᱠᱤᱥᱛᱤ᱾ ᱵᱟᱝᱟ, ᱵᱟᱝᱟ, ᱦᱮᱸ, ᱢᱟᱥᱚ ᱚᱱᱠᱟ ᱫᱚ᱾ ᱢᱤᱫ ᱪᱟᱸᱫᱚ᱾ ᱢᱤᱫ ᱪᱟᱸᱫᱚ᱾ ᱵᱟᱹᱦᱩ ᱟᱸᱡᱚᱢ ᱫᱚᱦᱚ ᱠᱟᱜ ᱵᱤᱱ᱾ ᱯᱩᱨᱟᱹ᱾ ᱪᱟᱸᱫᱚ ᱯᱤᱪᱷᱤ᱾ ᱪᱟᱸᱫᱚ ᱯᱤᱪᱷᱤ᱾ ᱪᱟᱸᱫᱚ ᱯᱤᱪᱷᱤ ᱦᱟᱞᱟ ᱦᱩᱭᱩᱜᱼᱟ᱾ ᱦᱳᱭ, ᱟᱫᱚ ᱦᱟᱛᱟᱣ ᱡᱚᱠᱷᱚᱱ ᱦᱟᱞᱟ 30 ᱫᱤᱱ ᱨᱮ ᱢᱤᱫ ᱫᱤᱱ ᱠᱟᱹᱢᱤ ᱵᱟᱹᱧ ᱥᱮᱱ ᱫᱟᱲᱮᱭᱟᱜᱼᱟ᱾ ᱵᱟᱨ ᱫᱤᱱ ᱠᱟᱹᱢᱤ ᱵᱟᱹᱧ ᱥᱮᱱ ᱫᱟᱲᱮᱭᱟᱜᱼᱟ᱾ ᱥᱮᱱᱚᱜ ᱢᱮ᱾ ᱧᱮᱞ ᱵᱤᱱ, ᱵᱮᱥ ᱪᱚᱨᱚᱠ ᱦᱟᱞᱟ ᱠᱷᱟᱱ ᱦᱟᱞᱟᱭ ᱠᱷᱟᱱ ᱫᱚᱵᱤᱱ ᱚᱰᱚᱠ ᱟᱹᱵᱤᱱᱟᱞᱤᱧ, ᱵᱟᱠᱷᱟᱱ ᱫᱚ ᱵᱟᱹᱞᱤᱧ ᱦᱟᱛᱟᱣ ᱛᱟᱹᱵᱤᱱᱟ᱾ ᱯᱩᱨᱟᱹ ᱥᱚᱛᱚ ᱥᱚᱛᱚᱧ ᱞᱟᱹᱭ᱾ ᱥᱟᱹᱨᱤ ᱵᱤᱱ ᱞᱟᱹᱭᱮᱫᱼᱟ ᱥᱚᱛᱚ ᱠᱟᱛᱷᱟᱧ ᱞᱟᱹᱭ᱾ ᱟᱪᱪᱷᱟ, ᱟᱪᱪᱷᱟ, ᱴᱷᱤᱠ ᱜᱮᱭᱟ᱾ ᱨᱟᱢᱚ ᱫᱟ, ᱴᱷᱤᱠ ᱜᱮᱭᱟ᱾ ᱯᱩᱨᱟᱹ ᱦᱟᱛᱟᱣ ᱧᱟᱢᱟ᱾ ᱠᱩᱱᱩ ᱵᱚᱱ ᱯᱷᱳᱱ ᱟᱭᱟ, ᱫᱮᱞᱟ, ᱫᱮᱞᱟ, ᱪᱚᱞᱚ, ᱪᱚᱞᱚ, ᱪᱚᱞᱚ᱾ ᱫᱮᱞᱟ ᱜᱚ, ᱦᱤᱡᱩᱜ᱾ ᱮ ᱢᱟᱹᱭ, ᱫᱮᱞᱟ ᱦᱤᱡᱩᱜ᱾ ᱦᱮᱞᱳ, ᱦᱮᱞᱳ, ᱠᱩᱱᱩ᱾ ᱟᱢ ᱫᱚ ᱫᱚᱠᱟᱱᱮᱢ ᱩᱴᱷᱟᱹᱣᱮᱱᱟ ᱥᱮ ᱢᱮᱱᱟᱜ ᱢᱮ ᱜᱮᱭᱟ ᱚᱲᱟᱜ? ᱚ, ᱚᱰᱚᱠᱚᱜ ᱠᱟᱱᱟᱢ ᱵᱟ? ᱟᱪᱪᱷᱟ, ᱦᱟᱯᱮ ᱚᱱᱟ ᱡᱷᱩᱞᱟᱹ ᱠᱚ ᱥᱟᱵ ᱛᱮ ᱥᱤᱫᱷᱟᱹ ᱦᱤᱡᱩᱜ ᱢᱮᱥᱮ ᱟᱞᱮ ᱴᱷᱮᱱ᱾ ᱦᱚᱸ, ᱥᱤᱫᱷᱟᱹ ᱟᱞᱮ ᱴᱷᱮᱱ ᱦᱤᱡᱩᱜ ᱢᱮ᱾ ᱞᱚᱜᱚᱱ, ᱞᱚᱜᱚᱱ ᱧᱚᱜ ᱞᱟᱹᱭ ᱢᱮ᱾ ᱦᱳᱭ, ᱞᱚᱜᱚᱱ ᱧᱚᱜ᱾ ᱦᱳᱭ᱾ ᱦᱳᱭ, ᱱᱚᱰᱮ ᱫᱚ ᱫᱚᱨᱠᱟᱨ ᱠᱟᱹᱴᱤᱡ ᱢᱮᱱᱟᱜᱼᱟ, ᱟᱢ ᱦᱤᱡᱩᱜ ᱢᱮ ᱦᱟᱸᱜ, ᱡᱚᱛᱚᱱᱟᱜ ᱠᱟᱛᱷᱟ ᱵᱚᱱ ᱨᱚᱯᱚᱲᱟ᱾ ᱦᱳᱭ, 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 ᱢᱟ, ᱢᱟ᱾ ᱞᱚᱜᱚᱱ, ᱦᱮᱸ? ᱦᱤᱡᱩᱜ ᱠᱟᱱᱟ ᱥᱮ? ᱦᱳᱭ, ᱦᱳᱭ᱾ ᱛᱤᱨᱮ ᱥᱮᱴᱮᱨᱚᱜ ᱛᱮ? ᱥᱮᱴᱮᱨ ᱞᱟᱦᱟ ᱨᱮ ᱫᱩᱣᱟᱹᱨ ᱠᱚᱭᱚᱜ᱾ ᱴᱟᱭᱤᱢ ᱟᱹᱣᱨᱤ ᱥᱮᱴᱮᱨᱚᱜ ᱟᱭ ᱦᱟᱸᱜ᱾ ᱞᱚᱜᱚᱱ ᱧᱚᱜ ᱞᱟᱹᱭ ᱢᱮ᱾ ᱭᱟ, ᱟᱞᱚ ᱠᱷᱟᱹᱞᱤ᱾ ᱭᱟ, ᱤᱭᱟᱹ ᱪᱟᱞᱟᱜ ᱦᱩᱭᱩᱜ ᱠᱟᱱᱟ᱾ ᱭᱟ, ᱩᱛᱤ ᱥᱩᱛᱤ ᱢᱳᱵᱟᱭᱤᱞ ᱞᱟᱹᱜᱤᱫ ᱢᱟᱢ ᱟᱠᱟᱞᱚᱜ ᱠᱟᱱ ᱫᱚ᱾ ᱥᱟᱹᱨᱤ ᱜᱮ᱾ ᱵᱟᱢ ᱧᱮᱞ ᱵᱟᱲᱟᱭᱮᱫᱼᱟ ᱡᱮᱱᱛᱤ? ᱭᱟ, ᱟᱫᱚ ᱚᱠᱟᱨᱮ ᱚᱱᱟ ᱦᱩᱰᱤᱧ ᱯᱷᱳᱱ ᱩᱱᱫᱤᱱᱤᱧ ᱥᱟᱵ ᱠᱮᱜᱼᱟ, ᱭᱟ, ᱡᱚᱴᱟᱣ ᱠᱚᱲᱟ ᱠᱚ ᱢᱟᱱᱮ ᱱᱩᱱ ᱪᱚᱨᱚᱠ ᱠᱚ ᱨᱚᱯᱚᱲ ᱠᱟᱱᱟ ᱠᱚ, ᱤᱭᱟᱹᱜ ᱠᱟᱱᱟ ᱠᱚ᱾ ᱟᱫᱚ ᱟᱢ ᱫᱚ ᱛᱮᱦᱮᱧ ᱜᱟᱯᱟ ᱦᱚᱸ ᱧᱟᱛᱟᱧ ᱮᱨᱟ ᱵᱟᱹᱜᱤ ᱠᱟᱛᱮ ᱨᱚᱯᱚᱲᱚᱜ ᱥᱟᱱᱟᱭᱮᱫ ᱢᱮᱭᱟ᱾ ᱭᱟ, ᱤᱧ ᱫᱚ ᱵᱟᱹᱧ ᱨᱚᱯᱚᱲᱟ, ᱵᱷᱤᱰᱤᱭᱳᱧ ᱧᱮᱞᱟ᱾ ᱵᱷᱤᱰᱤᱭᱳ ᱧᱮᱞ, ᱵᱷᱤᱰᱤᱭᱳ ᱧᱮᱞᱟ᱾ ᱤᱭᱟᱹ ᱧᱮᱞ ᱵᱩᱡᱷᱟᱹᱣ, ᱟᱢ ᱡᱟᱦᱟᱱᱟᱜ ᱵᱷᱤᱰᱤᱭᱳᱢ ᱧᱮᱞ ᱠᱮᱫ ᱫᱚ, ᱠᱚᱢᱮᱰᱤ ᱵᱷᱤᱰᱤᱭᱳ ᱠᱚ ᱱᱤᱦᱟᱹᱛᱤᱢ ᱧᱮᱞᱟ᱾ ᱚᱱᱟ ᱠᱚᱧ ᱧᱮᱞᱟᱹᱧ᱾ ᱧᱮᱞᱟᱹᱧ ᱭᱟ᱾ ᱦᱚᱸ᱾ ᱤᱧ ᱢᱤᱫ ᱡᱚᱠᱷᱟ ᱟᱹᱜᱩ, ᱡᱚᱢ ᱯᱚᱪᱷᱮ ᱵᱟᱹᱧ ᱡᱚᱢᱟᱹᱧ᱾ ᱦᱮᱸ᱾ ᱫᱤᱱ ᱥᱟᱨᱟ ᱥᱟᱢᱱᱟ ᱨᱤᱧ ᱫᱚᱦᱚ ᱠᱟᱜᱼᱟ᱾ ᱚ, ᱴᱷᱤᱠ ᱜᱮᱭᱟ, ᱥᱟᱹᱨᱤᱢ ᱞᱟᱹᱭᱮᱜᱼᱟ ᱛᱚ? ᱥᱟᱹᱨᱤᱭᱟ᱾ ᱚ, ᱴᱷᱤᱠ ᱜᱮᱭᱟ ᱛᱚᱵᱮ᱾ ᱮ, ᱦᱟᱱᱮ, ᱦᱟᱱᱮ, ᱠᱩᱱᱩᱭ ᱦᱮᱡ ᱮᱱᱟ, ᱦᱟᱱᱮ, ᱦᱟᱯᱮ, ᱦᱟᱯᱮ, ᱪᱮᱭᱟᱨ ᱤᱧ ᱟᱹᱜᱩ ᱞᱮᱜᱮ᱾ ᱫᱮᱭ, ᱠᱩᱱᱩ, ᱛᱮᱦᱮᱧ ᱫᱚ ᱫᱚᱠᱟᱱ ᱫᱚ ᱥᱚᱡᱽ ᱜᱚᱫᱚᱜ ᱠᱟᱱ ᱛᱟᱢᱟ᱾ ᱱᱚᱜᱼᱚᱭ ᱤᱧ ᱩᱰᱩᱠ ᱪᱟᱞᱟᱜ ᱠᱟᱱ ᱛᱟᱦᱮᱸᱫ, ᱤᱧ ᱦᱩᱱᱟᱹᱝ ᱤᱧ ᱠᱷᱩᱞᱟᱹ ᱠᱮᱭᱟ᱾ ᱟᱫᱚ ᱯᱮ ᱯᱷᱳᱱ ᱜᱚᱫ ᱠᱮᱜᱼᱟ ᱥᱮ, ᱟᱫᱚᱧ ᱦᱟᱯᱮ ᱱᱚᱛᱮ ᱢᱟᱲᱟᱝ ᱤᱧ ᱦᱮᱡ ᱞᱮᱱ ᱜᱮ᱾ ᱫᱩᱲᱩᱵ᱾ ᱥᱚᱢᱚᱥᱥᱟ ᱠᱟᱹᱴᱤᱡ ᱵᱚᱱ ᱤᱭᱟᱹ ᱧᱚᱜ ᱞᱮᱜᱮ᱾ ᱢᱟ, ᱢᱟ, ᱱᱚᱛᱮ ᱠᱟᱹᱴᱤᱡ ᱚᱱᱛᱮ ᱤᱭᱟᱹ, ᱫᱩᱲᱩᱵ ᱢᱮ᱾ ᱠᱟᱛᱷᱟ ᱪᱮᱫ ᱪᱤᱠᱟᱹ ᱟᱠᱟᱱᱟ ᱢᱟᱥᱮ? ᱦᱚᱸ᱾ ᱱᱩᱭ ᱡᱮ ᱟᱵᱚ ᱨᱮᱱᱴᱟ, ᱦᱳᱭ᱾ ᱟᱹᱰᱤ ᱡᱳᱨ ᱜᱮ ᱦᱟᱛᱟᱣ ᱥᱟᱱᱟᱭᱮ ᱠᱟᱱᱟ ᱯᱷᱳᱱ᱾ ᱯᱷᱳᱱ ᱵᱟᱝ? ᱱᱟᱣᱟᱱᱟᱜ᱾ ᱴᱷᱤᱠ ᱟᱫᱚ ᱜᱮᱭᱟ, ᱦᱟᱛᱟᱣ ᱢᱟᱵᱚᱱ᱾ ᱵᱟᱝᱟ, ᱟᱫᱚ ᱰᱚᱠᱩᱢᱮᱱᱴ ᱩᱱᱤᱭᱟᱜ ᱴᱷᱤᱠ ᱵᱟᱹᱱᱩᱜ᱾ ᱰᱚᱠᱩᱢᱮᱱᱴ ᱵᱟᱹᱱᱩᱜ ᱛᱟᱢᱟ? ᱦᱳᱭ, ᱵᱟᱹᱱᱩᱜ ᱠᱷᱟᱹᱛᱤᱨ ᱜᱮ ᱟᱫᱚ ᱱᱩᱭ ᱨᱟᱢᱚᱫᱟ ᱜᱮ ᱞᱟᱹᱭ ᱠᱟᱱᱟ, ᱟᱹᱠᱤᱱᱟᱜ ᱛᱮ᱾ ᱢᱟᱱᱮ ᱟᱡ ᱡᱮ ᱚᱠᱟ ᱰᱚᱠᱩᱢᱮᱱᱴ, ᱚᱱᱟ ᱟᱫᱷᱟᱨ ᱯᱷᱟᱫᱷᱟᱨ ᱵᱟᱝᱟ ᱥᱮ, ᱮᱱᱟᱝ ᱮ ᱞᱟᱹᱭᱟᱹᱧ ᱠᱟᱱ ᱛᱟᱦᱮᱸᱫ, ᱚᱱᱟ ᱨᱮᱱᱴᱟ ᱫᱚᱠᱚ ᱴᱷᱩᱱᱴᱟᱹ ᱠᱟᱫᱮᱭᱟ᱾ ᱚᱱᱟ ᱜᱮ ᱵᱟᱭ ᱜᱟᱱᱚᱜ ᱠᱟᱱᱟ᱾ ᱴᱷᱩᱱᱴᱟᱹ ᱦᱮᱢᱵᱨᱚᱢ᱾ ᱴᱷᱩᱱᱴᱟᱹ ᱦᱮᱢᱵᱨᱚᱢ᱾ ᱟᱫᱚ ᱵᱟᱝ ᱠᱚᱨᱮᱠᱥᱚᱱ ᱮᱫ ᱛᱟᱢᱟ᱾ ᱚᱱᱟ ᱫᱚ ᱠᱚᱨᱮᱠᱥᱚᱱ ᱦᱩᱭᱩᱜᱼᱟ᱾ ᱠᱚᱨᱮᱠᱥᱚᱱ ᱦᱩᱭᱩᱜ ᱜᱮᱭᱟ, ᱟᱫᱚ ᱥᱚᱢᱚᱭ ᱜᱮ ᱵᱟᱹᱧ ᱧᱟᱢ ᱟᱠᱟᱫ ᱫᱚ᱾ ᱩᱱᱤ ᱠᱟᱹᱢᱤᱭᱟᱹ ᱦᱚᱲ ᱫᱚ᱾ ᱦᱳᱭ, ᱟᱫᱚ ᱡᱟᱦᱟᱸᱭᱟᱜ ᱛᱮᱜᱮ ᱵᱮᱱᱟᱣ ᱞᱮᱠᱷᱟᱱ ᱫᱚ ᱜᱟᱱᱚᱜᱼᱟ᱾ ᱟᱫᱚ ᱚᱱᱟᱜᱮ ᱟᱹᱞᱤᱧ ᱢᱟ ᱦᱟᱸᱜ ᱞᱤᱧ ᱚᱰᱚᱠ ᱵᱟᱲᱟᱭᱮᱫ ᱜᱮᱭᱟ, ᱵᱩᱡᱷᱟᱹᱣ᱾ ᱦᱳᱭ, ᱟᱹᱞᱤᱧᱟᱜ ᱦᱟᱱᱮ ᱢᱟᱲᱟᱝ ᱠᱷᱚᱡ᱾ ᱦᱳᱭ, ᱦᱳᱭ᱾ ᱟᱹᱵᱤᱱᱟᱜ ᱟᱹᱞᱤᱧᱟᱜ ᱫᱚ ᱯᱩᱨᱟᱹ ᱴᱷᱤᱠ ᱜᱮᱭᱟ᱾ ᱴᱷᱤᱠ ᱜᱮᱭᱟ ᱥᱮ? ᱦᱚᱸ᱾ ᱚᱱᱠᱟ ᱜᱟᱱᱚᱜ ᱠᱟᱱ ᱜᱮᱭᱟ ᱵᱟᱝ? ᱦᱳᱭ, ᱜᱟᱱᱚᱜ ᱠᱟᱱ ᱜᱮᱭᱟ᱾ ᱟᱫᱚ ᱢᱟᱱᱮ ᱟᱢ ᱱᱩᱠᱤᱱ ᱮᱢ ᱮᱢᱟ ᱠᱤᱱᱟ, ᱱᱩᱠᱤᱱ ᱱᱟᱦᱟᱜ, ᱱᱩᱠᱤᱱ ᱱᱩᱭ ᱠᱤᱥᱛᱤ ᱠᱤᱱ ᱮᱢᱟ ᱟᱫᱚ᱾ ᱦᱚᱸ, ᱴᱷᱤᱠ ᱜᱮᱭᱟ᱾ ᱢᱟᱱᱮ ᱪᱮᱫ? ᱦᱮᱸ᱾ ᱟᱹᱠᱤᱱᱟᱜ ᱧᱩᱛᱩᱢ ᱛᱮ ᱱᱟᱦᱟᱜ ᱵᱮᱱᱟᱜᱼᱟ᱾ ᱤᱧ ᱵᱟᱹᱧ ᱵᱩᱡᱷᱟᱹᱣ ᱞᱮᱫᱟ, ᱟᱹᱞᱤᱧ ᱠᱤᱥᱛᱤ ᱞᱤᱧ ᱮᱢᱟ, ᱟᱹᱞᱤᱧ ᱫᱚ ᱪᱮᱫᱟᱜ ᱠᱤᱥᱛᱤ ᱫᱚᱞᱤᱧ ᱮᱢᱟ? ᱟᱹᱠᱤᱱ ᱠᱤᱱ ᱮᱢᱟ᱾ ᱮ ᱜᱚ, ᱤᱭᱟᱹ ᱚᱠᱟ ᱵᱮᱜᱽ ᱨᱮᱢ ᱫᱚᱦᱚ ᱠᱮᱜᱼᱟ? ᱮ ᱜᱚ, ᱭᱟ, ᱚᱱᱟ ᱨᱮᱜᱮ ᱫᱚᱦᱚ ᱞᱮᱜᱼᱟ ᱭᱟ, ᱟᱨ ᱢᱤᱫᱴᱟᱝ ᱚᱱᱟ ᱫᱚ ᱢᱮᱱᱟᱜᱼᱟ, ᱟᱨ ᱡᱩᱞ ᱟᱨ ᱱᱚᱜᱼᱚᱭ, ᱱᱚᱜᱼᱚᱭ, ᱵᱟᱝ, ᱮ, ᱜᱚᱲᱚ ᱟᱢ ᱥᱮ ᱛᱩ᱾ ᱱᱚᱜᱼᱚᱭ ᱱᱚᱣᱟ ᱨᱮᱜᱮ ᱢᱮᱱᱟᱜᱼᱟ, ᱱᱚᱜᱼᱚᱭ ᱱᱚᱣᱟ ᱨᱮ ᱢᱮᱱᱟᱜ ᱠᱟᱜᱼᱟ᱾ ᱦᱳᱭ, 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 ᱚᱱᱟ ᱨᱮᱜᱮ ᱢᱮᱱᱟᱜᱼᱟ᱾ ᱱᱚᱜᱼᱚᱭ ᱟᱫᱷᱟᱨ ᱡᱮᱨᱚᱠᱥ ᱠᱟᱱᱟ, ᱱᱚᱜᱼᱚᱭ ᱱᱚᱣᱟ ᱛᱟᱦᱞᱮ ᱧᱮᱞ ᱵᱤᱱ᱾ ᱦᱳᱭ, ᱱᱚᱣᱟ ᱟᱫᱷᱟᱨ ᱡᱮᱨᱚᱠᱥ ᱱᱚᱜᱼᱚᱭ ᱤᱭᱟᱹ ᱛᱮ ᱱᱚᱢᱵᱚᱨ ᱛᱮᱫ ᱢᱮᱱᱟᱜᱼᱟ, ᱤᱱᱟᱹ ᱠᱷᱟᱱ ᱜᱮ ᱦᱟᱸᱜ᱾ ᱤᱱᱟᱹ ᱠᱷᱟᱱ ᱜᱮ ᱦᱟᱸᱜ ᱥᱮ? ᱨᱟᱢᱚᱫᱟ, ᱱᱚᱣᱟ ᱫᱚ ᱤᱧ ᱞᱤᱧ ᱯᱩᱪᱤ ᱮᱱᱮᱡ ᱨᱮ ᱧᱟᱢ ᱞᱮᱫᱟ ᱥᱮ? ᱭᱟ, ᱦᱳᱭ᱾ ᱭᱟ, ᱦᱳᱭ, ᱚᱱᱟ ᱫᱚ ᱯᱩᱪᱤ ᱮᱱᱮᱡ ᱦᱟᱱᱮ ᱨᱮᱸᱜᱟ ᱵᱮᱰᱟ ᱨᱮ᱾ ᱱᱚᱣᱟ ᱫᱚ᱾ ᱦᱚᱸ᱾ ᱦᱮᱸ, ᱱᱚᱣᱟ ᱫᱚ ᱤᱫᱤ ᱠᱟᱜ ᱢᱮ᱾ ᱤᱱᱟᱹ ᱚᱱᱟ ᱱᱚᱢᱵᱚᱨ ᱠᱟᱱ ᱜᱮᱭᱟ ᱦᱟᱸᱜ ᱵᱟᱝ? ᱦᱳᱭ, ᱤᱱᱟᱹ ᱱᱚᱢᱵᱚᱨ ᱠᱟᱱ ᱜᱮᱭᱟ᱾ ᱱᱚᱜᱼᱚ ᱱᱟ ᱵᱟᱝ, ᱨᱟᱢᱚᱫᱟ? ᱭᱟ, ᱚᱱᱟ ᱫᱚ ᱵᱮᱵᱚᱦᱟᱨ ᱵᱟᱝ ᱠᱟᱹᱢᱤ ᱛᱟᱦᱮᱸᱫ᱾ ᱵᱮᱵᱚᱦᱟᱨ? ᱦᱳᱭ, ᱤᱱᱟᱹ ᱤᱭᱟᱹ ᱚᱱᱟ ᱨᱮᱜᱮ ᱮᱢᱟᱜ ᱞᱤᱧ ᱛᱟᱦᱮᱸᱫ ᱚᱱᱟ ᱫᱚ᱾ ᱚᱱᱟᱛᱮ ᱢᱮᱱᱟᱜᱼᱟ, ᱚᱱᱟ ᱫᱚᱞᱤᱧ ᱫᱚᱦᱚ ᱟᱠᱟᱫᱼᱟ᱾ ᱤᱧ ᱦᱟᱸᱜ ᱟᱠᱚ ᱦᱟᱸᱜ ᱛᱤᱥ ᱠᱚ ᱦᱚᱯᱚᱱ ᱛᱟᱭ ᱵᱟᱯᱞᱟᱭᱟ, ᱚᱱᱟ ᱜᱮᱞᱤᱧ ᱤᱫᱤ ᱨᱩᱣᱟᱹᱲᱟᱭᱟ᱾ ᱚᱱᱟ ᱠᱷᱟᱹᱛᱤᱨ ᱞᱤᱧ ᱫᱚᱦᱚ ᱟᱠᱟᱫᱼᱟ᱾ ᱟᱪᱪᱷᱟ, ᱠᱩᱱᱩ ᱫᱟ, ᱟᱫᱚ ᱛᱤᱨᱮ ᱢᱳᱵᱟᱭᱤᱞ ᱫᱚ ᱧᱟᱢᱚᱜ ᱛᱮ? ᱦᱮᱸ, ᱢᱳᱵᱟᱭᱤᱞ ᱵᱟ? ᱦᱳᱭ᱾ ᱛᱮᱦᱮᱧ ᱦᱟᱸᱜ ᱰᱚᱠᱩᱢᱮᱱᱴ ᱤᱧ ᱥᱟᱵᱢᱤᱴ ᱞᱮᱠᱷᱟᱱ, ᱤᱱᱟᱹ ᱵᱟᱨᱥᱤᱧ ᱯᱚᱨᱮ᱾ ᱵᱟᱨᱥᱤᱧ ᱯᱚᱨᱮ, ᱟᱨ ᱱᱤᱛᱚᱜ ᱫᱚ ᱵᱟᱭ ᱧᱟᱢᱚᱜᱼᱟ᱾ ᱟᱢ ᱛᱟᱭᱚᱢ ᱛᱟᱭᱚᱢ ᱛᱮ ᱱᱤᱛᱚᱜ ᱞᱤᱧ ᱪᱟᱞᱟᱣ ᱞᱮᱱᱠᱷᱟᱱ ᱫᱚᱠᱟᱱ ᱭᱟ, ᱟᱢ ᱢᱟ ᱡᱟᱦᱟᱱᱟᱜ ᱟᱲᱟᱜ ᱥᱟᱠᱟᱢ ᱞᱮᱠᱟᱢ ᱞᱟᱹᱭᱮᱜᱼᱟ, ᱢᱟᱱᱮ ᱦᱟᱴ ᱨᱮᱠᱚ ᱟᱹᱠᱷᱨᱤᱧᱮᱜᱼᱟ, 5 ᱴᱟᱠᱟ ᱨᱮᱱᱟᱜ ᱫᱮᱥᱮ, 5 ᱴᱟᱠᱟ ᱨᱮᱱᱟᱜ ᱫᱮᱥᱮ, ᱦᱮᱸ? ᱭᱟ, ᱨᱚᱠᱟ ᱦᱚᱸ ᱧᱟᱢᱚᱜᱼᱟ, ᱟᱫᱚ ᱨᱚᱠᱟ ᱯᱩᱭᱥᱟᱹ᱾ ᱦᱳᱭ, ᱚᱱᱟ ᱫᱚ ᱯᱩᱭᱥᱟᱹ᱾ ᱨᱚᱠᱟ ᱯᱩᱭᱥᱟᱹ ᱛᱮᱠᱷᱟᱱ ᱫᱚ ᱨᱚᱠᱟ ᱦᱚᱸ ᱧᱟᱢᱚᱜ ᱜᱮᱭᱟ᱾ ᱟᱫᱚ ᱱᱚᱣᱟ ᱢᱟ ᱱᱟᱜ ᱡᱮᱦᱮᱛᱩ ᱨᱮᱦᱚᱸ ᱯᱩᱭᱥᱟᱹ ᱵᱟᱹᱱᱩᱜ ᱛᱟᱢᱟ ᱨᱚᱠᱟ᱾ ᱭᱟ, ᱱᱚᱜᱼᱚᱭ ᱡᱮ ᱚᱠᱟ ᱡᱮ ᱠᱤᱥᱛᱤ ᱵᱟᱝᱟ ᱥᱮ, ᱱᱚᱣᱟ ᱫᱚ ᱢᱟᱲᱟᱝ ᱚᱱᱟ ᱚᱞ ᱚᱯᱚᱞ ᱦᱩᱭᱩᱜᱼᱟ᱾ ᱦᱮᱲᱮᱢᱟᱜ ᱠᱚᱠᱚ ᱪᱮᱫ, ᱦᱮᱲᱮᱢᱟᱜ ᱥᱮ ᱥᱤᱵᱤᱞᱟᱜ ᱪᱮᱫ ᱮᱢ ᱞᱟᱹᱭ ᱠᱮᱫᱟ? ᱥᱤᱵᱤᱞ, ᱥᱤᱵᱤᱞ ᱥᱠᱳᱨ᱾ ᱚ, ᱥᱤᱵᱤᱞ ᱥᱠᱳᱨ ᱵᱩᱡᱷᱟᱹᱣ᱾ ᱚᱱᱟ ᱠᱚᱠᱚ ᱧᱮᱞᱟ ᱢᱟᱲᱟᱝ᱾ ᱢᱟᱱᱮ ᱩᱱᱤ ᱦᱚᱲ ᱪᱮᱫ ᱞᱮᱠᱟ, ᱢᱟᱱᱮ ᱱᱚᱣᱟ ᱩᱫᱷᱟᱹᱨ ᱛᱮ ᱠᱷᱚᱱ ᱦᱟᱛᱟᱣ ᱠᱟᱛᱮ ᱠᱤᱝᱵᱟ ᱯᱩᱭᱥᱟᱹ ᱦᱟᱛᱟᱣ ᱠᱟᱛᱮ ᱮᱢ ᱵᱟᱲᱟ ᱟᱠᱟᱫ ᱟᱭ ᱥᱮ ᱵᱟᱝᱟ, ᱛᱟᱨᱯᱚᱨᱮ ᱩᱱᱤ ᱪᱮᱫ ᱞᱮᱠᱟᱱ ᱦᱚᱲ ᱠᱟᱱᱟ, ᱚᱱᱟ ᱠᱚ ᱱᱟᱥᱮ ᱡᱟᱸᱪ ᱵᱟᱲᱟ ᱠᱟᱛᱮ᱾ ᱟᱹᱞᱤᱧᱟᱜ ᱫᱚ ᱚᱱᱟ ᱠᱚᱫᱚ ᱴᱷᱤᱠ ᱜᱮᱭᱟ, ᱵᱩᱡᱷᱟᱹᱣ᱾ ᱱᱩᱠᱤᱱ ᱡᱚᱛᱚ ᱟᱨ ᱠᱞᱤᱭᱟᱨ ᱟᱠᱟᱫ ᱥᱤᱵᱤᱞ ᱥᱠᱳᱨ ᱱᱩᱠᱤᱱᱟᱜ ᱫᱚ ᱟᱹᱰᱤ ᱯᱷᱟᱭᱤᱱ ᱦᱩᱭᱩᱜᱼᱟ᱾ ᱦᱮᱸ, ᱦᱮᱸ᱾ ᱟᱹᱰᱤ ᱯᱷᱟᱭᱤᱱ᱾ ᱦᱳᱭ᱾ ᱮ, ᱠᱩᱱᱟᱹ ᱫᱟ, ᱞᱚᱜᱚᱱ ᱧᱚᱜ ᱢᱮ᱾ ᱜᱟᱯᱟ ᱥᱮᱛᱟᱜ ᱨᱮ ᱵᱟᱠᱷᱟᱱ ᱤᱧ ᱪᱟᱞᱟᱜᱼᱟ, ᱦᱮᱸ? ᱞᱟᱜᱟᱜᱼᱟ, ᱢᱤᱫ ᱵᱟᱨᱥᱤᱧ ᱜᱟᱱ ᱞᱟᱜᱟᱜᱼᱟ᱾ ᱞᱟᱜᱟᱜᱼᱟ, ᱵᱩᱡᱷᱟᱹᱣ᱾ ᱮ, ᱠᱩᱱᱟᱹ ᱫᱟ, ᱤᱭᱟᱹ, ᱞᱚᱜᱚᱱ ᱧᱚᱜ ᱢᱮ᱾ ᱟᱫᱚ ᱩᱱᱟᱹᱜ ᱟᱞᱚᱢ ᱞᱚᱜᱚᱱ᱾ ᱟᱫᱚ ᱰᱟᱣᱩᱱ ᱯᱮᱢᱮᱱᱴ ᱞᱮᱠᱟᱛᱮ ᱡᱟᱦᱟᱸ ᱜᱮ ᱯᱮ ᱛᱤᱱᱟᱹᱜ ᱜᱟᱱ ᱯᱮ ᱮᱢ ᱫᱟᱲᱮᱭᱟᱜᱼᱟ? ᱰᱟᱣᱩᱱ ᱯᱮᱢᱮᱱᱴ ᱞᱮᱠᱟ ᱛᱮᱦᱚᱸ ᱚᱱᱟ ᱦᱟᱸᱜ ᱟᱹᱞᱤᱧ ᱜᱮ ᱦᱟᱸᱜ ᱢᱮᱱ ᱠᱟᱣᱟᱫ ᱞᱤᱧᱟᱭ, ᱵᱩᱡᱷᱟᱹᱣ᱾ ᱟᱹᱞᱤᱧ ᱜᱮ ᱦᱟᱸᱜ ᱯᱷᱳᱱ ᱯᱮ ᱛᱟᱞᱟ ᱛᱮᱞᱤᱧ ᱵᱷᱮᱡᱟ ᱟᱢᱟ ᱦᱟᱸᱜ᱾ ᱮ ᱞᱮ, ᱚᱱᱮ ᱞᱟᱹᱭᱟᱫ ᱢᱮ ᱫᱚ, ᱢᱟ, ᱤᱭᱟᱹ, ᱞᱟᱹᱭ ᱧᱚᱜ ᱟᱢ ᱤᱧ ᱫᱟᱫᱟ ᱠᱟᱹᱴᱤᱡ᱾ 2000, 2000 ᱫᱚ ᱱᱤᱦᱟᱹᱛᱤ᱾ ᱢᱟ, ᱤᱱᱟᱹ ᱫᱚ ᱱᱤᱦᱟᱹᱛᱤ᱾ ᱚ, ᱢᱟ, ᱚᱱᱟ 2000 ᱦᱳᱭ, 2000᱾ 2000᱾ ᱛᱟᱦᱞᱮ ᱟᱨ ᱛᱤᱱᱟᱹᱜ ᱛᱟᱦᱮᱸᱭᱮᱱᱟ? ᱛᱟᱦᱞᱮ ᱛᱤᱱᱟᱹᱜ ᱛᱟᱦᱞᱮ? ᱛᱟᱦᱮᱸ ᱫᱚ ᱤᱭᱟᱹ ᱟᱹᱰᱤ ᱫᱟᱢᱟᱜ ᱫᱚ ᱵᱟᱝᱟ, ᱵᱩᱡᱷᱟᱹᱣ᱾ ᱦᱳᱭ, ᱠᱷᱟᱹᱞᱤ ᱤᱱᱟᱹ ᱵᱷᱤᱰᱤᱭᱳ ᱠᱟᱛᱮ ᱜᱟᱱᱚᱜ ᱢᱟ, ᱦᱳᱭ, ᱵᱩᱡᱷᱟᱹᱣ᱾ ᱛᱟᱦᱞᱮ ᱡᱩᱫᱤ ᱱᱟᱦᱟᱜ 2000 ᱰᱟᱣᱩᱱ ᱯᱮᱢᱮᱱᱴ ᱯᱮ ᱮᱢᱮᱜᱼᱟ, ᱦᱮᱸ᱾ ᱛᱟᱦᱞᱮ ᱟᱨᱦᱚᱸ 8-9 ᱦᱟᱡᱟᱨ ᱴᱟᱠᱟ ᱵᱟᱹᱠᱤ ᱛᱟᱦᱮᱱ ᱠᱟᱱᱟ᱾ 8-9 ᱦᱟᱡᱟᱨ? 8-9 ᱦᱟᱡᱟᱨ ᱵᱟᱝ᱾ ᱚᱱᱟ ᱱᱟᱦᱟᱜ 8-9 ᱦᱟᱡᱟᱨ ᱵᱟᱹᱠᱤ ᱛᱟᱦᱮᱱᱟ, ᱢᱟᱱᱮ ᱚᱱᱟ ᱦᱟᱞᱟ ᱪᱟᱵᱟ ᱵᱟᱲᱟ ᱛᱮᱫᱚ ᱚᱱᱟ ᱱᱟᱦᱟᱜ 13,000 ᱜᱟᱱ ᱦᱩᱭᱩᱜ ᱛᱟᱯᱮᱭᱟ᱾ 13,000? ᱦᱚᱸ, 13,000, ᱛᱟᱨᱯᱚᱨᱮ ᱱᱚᱜᱼᱚᱭ 2000 ᱯᱮ ᱮᱢᱮᱜᱼᱟ, ᱡᱚᱛᱚ ᱛᱮᱫᱚ ᱱᱟᱦᱟᱜ 15,000 ᱜᱟᱱ ᱫᱚ ᱠᱷᱚᱨᱚᱪᱚᱜᱼᱟ᱾ ᱟᱪᱪᱷᱟ᱾ ᱟᱫᱚ ᱢᱳᱵᱟᱭᱤᱞ ᱫᱟᱢ ᱫᱚ ᱱᱟᱦᱟᱜ ᱤᱱᱟᱹ 12,000 ᱜᱟᱱ ᱜᱮ ᱛᱟᱦᱮᱸ ᱠᱟᱱᱟ, ᱟᱫᱚ ᱠᱤᱥᱛᱤ ᱛᱮᱢᱟ ᱱᱟᱦᱟᱜ ᱟᱨ 3,000 ᱜᱟᱱ ᱡᱟᱹᱥᱛᱤ ᱞᱮ ᱦᱟᱛᱟᱣᱮᱜᱼᱟ ᱟᱫᱚ᱾ ᱴᱷᱤᱠ ᱜᱮᱭᱟ, ᱛᱚᱵᱮ ᱚᱱᱟ ᱢᱟᱲᱟᱝ ᱥᱮᱫ ᱠᱟᱹᱢᱤ ᱢᱮ ᱟᱫᱚ᱾ ᱦᱳᱭ᱾ ᱮ ᱢᱟᱹᱭ, ᱟᱢ ᱫᱚᱢ ᱵᱟᱰᱟᱭ ᱜᱮᱭᱟ ᱢᱳᱵᱟᱭᱤᱞ ᱧᱟᱢ, ᱤᱭᱟᱹ, ᱧᱩᱛᱩᱢ ᱫᱚ ᱛᱟᱵᱞᱮᱴ᱾ ᱟᱞᱮ ᱚᱲᱟᱜ ᱨᱮ ᱢᱮᱱᱟᱜ ᱫᱚ᱾ ᱦᱮᱸ, ᱢᱟ ᱤᱧ ᱱᱚᱣᱟ ᱰᱚᱠᱩᱢᱮᱱᱴ ᱠᱚ ᱵᱮᱱᱟᱣ ᱵᱟᱲᱟ ᱯᱮ, ᱟᱫᱚ ᱚᱱᱮ ᱰᱟᱣᱩᱱ ᱯᱮᱢᱮᱱᱴ ᱮᱢ ᱨᱮᱱᱟᱜ ᱵᱮᱵᱚᱥᱛᱷᱟᱭ ᱛᱟᱵᱚᱱ ᱯᱮ᱾ ᱦᱮᱸ᱾ ᱟᱨ ᱡᱩᱫᱤ ᱫᱷᱤᱱᱟᱹᱝ ᱟᱹᱭᱩᱵ ᱛᱮ ᱰᱟᱣᱩᱱ ᱯᱮᱢᱮᱱᱴ ᱮᱢ ᱨᱮᱱᱟᱜ ᱯᱮ ᱵᱮᱵᱚᱥᱛᱷᱟᱭᱟ, ᱜᱟᱯᱟ ᱪᱷᱟᱹᱲᱤ ᱢᱮᱭᱟᱝ ᱠᱚᱛᱮ ᱱᱟᱦᱟᱜ ᱧᱟᱢᱚᱜᱼᱟ᱾ ᱧᱟᱢᱚᱜᱼᱟ ᱵᱟᱝ? ᱦᱚᱸ᱾ ᱦᱚᱸ, ᱴᱷᱤᱠ ᱜᱮᱭᱟ, ᱠᱳᱱᱳ ᱫᱟ, ᱟᱢ ᱞᱚᱜᱚᱱ ᱧᱚᱜ ᱮᱢ ᱪᱮᱥᱴᱟᱭᱟ, ᱦᱳᱭ᱾ ᱦᱳᱭ, ᱴᱷᱤᱠ ᱜᱮᱭᱟ, ᱴᱷᱤᱠ ᱜᱮᱭᱟ᱾ ᱢᱟ, ᱨᱟᱢ ᱵᱟᱹᱵᱩ, ᱫᱷᱤᱱᱟᱹᱝ ᱠᱚᱛᱮ 2000 ᱤᱫᱤ ᱠᱟᱜ ᱵᱤᱱ, ᱦᱮᱸ? ᱟᱹᱵᱤᱱᱟᱜ ᱠᱟᱛᱷᱟ ᱵᱤᱱ ᱵᱟᱲᱟᱭ ᱠᱟᱫᱟ᱾ ᱦᱳᱭ᱾ ᱮ ᱜᱚ, ᱵᱤᱴᱤ ᱫᱚ ᱞᱟᱹᱭ ᱠᱮᱫ ᱫᱚ ᱠᱤᱥᱛᱤ ᱢᱮ 15,500 ᱮᱢᱟᱱ ᱠᱚ, ᱵᱟᱠᱷᱟᱱ ᱫᱚ ᱤᱱᱟᱹ ᱛᱤᱱᱟᱹᱜ ᱱᱟᱦᱟᱜ ᱚᱱᱟ ᱢᱳᱵᱟᱭᱤᱞ ᱫᱟᱢ, ᱦᱮᱸ᱾ ᱤᱱᱟᱹ ᱫᱷᱟᱹᱵᱤᱡ ᱜᱮ ᱥᱟᱵ ᱛᱟᱞᱟᱝ ᱢᱮ, ᱮᱱᱠᱷᱟᱱ ᱫᱚ 15 ᱫᱷᱟᱹᱵᱤᱡ ᱫᱚ ᱟᱞᱚᱢ ᱥᱟᱵᱟ᱾ ᱚᱱᱟ 15,000 ᱨᱮᱱᱟᱜ 2,000 ᱥᱮᱴᱮᱨᱚᱜ ᱫᱷᱟᱹᱵᱤᱡ ᱫᱚ ᱚᱱᱟ ᱫᱚ ᱤᱫᱤ ᱨᱩᱣᱟᱹᱲ ᱦᱚᱴᱚ ᱠᱟᱜ ᱛᱟᱭ ᱢᱮ ᱵᱟᱠᱷᱟᱱ᱾ ᱚ ᱦᱚᱸ, ᱚᱱᱠᱟ ᱵᱟᱝ? ᱚᱱᱠᱟ, ᱚᱱᱠᱟ ᱵᱟᱝᱟ, ᱤᱧ ᱞᱟᱹᱭᱟᱫ ᱯᱮᱫᱚᱧ ᱡᱟᱦᱟᱸ ᱞᱮᱠᱟ ᱛᱮᱜᱮ ᱮᱢ ᱦᱟᱞᱟᱭᱟᱹᱧ᱾ ᱱᱤᱛ ᱫᱚ ᱵᱟᱝᱟ ᱵᱟᱹᱦᱩ, ᱱᱤᱛ ᱫᱚ ᱠᱟᱛᱷᱟ ᱵᱟᱛᱟ ᱟᱞᱚᱯᱮ ᱵᱚᱫᱚᱞᱟ, ᱵᱩᱡᱷᱟᱹᱣ᱾ ᱟᱫᱚ ᱚᱱᱟ ᱵᱮᱠᱟᱨ 2,000 ᱫᱚ ᱪᱟᱞᱟᱣ ᱱᱤᱛ ᱫᱚ ᱪᱟᱞᱟᱣᱮᱱ ᱛᱟᱹᱞᱤᱧᱟ, ᱟᱞᱟᱝᱟᱜ ᱪᱟᱞᱟᱣᱮᱱᱟ ᱰᱚᱠᱩᱢᱮᱱᱴ᱾ ᱪᱟᱞᱟᱣ᱾ ᱱᱤᱛᱚᱜ ᱫᱚ ᱠᱟᱹᱢᱤ ᱨᱤᱛᱢᱚᱛ ᱠᱟᱹᱢᱤ ᱢᱮ᱾ ᱠᱟᱹᱢᱤ? ᱠᱟᱹᱢᱤ ᱠᱟᱛᱮ ᱟᱫᱚ ᱦᱟᱞᱟ, ᱵᱩᱡᱷᱟᱹᱣ᱾ ᱠᱟᱹᱢᱤᱭᱟᱹᱧ ᱜᱚ᱾ ᱡᱟᱹᱥᱛᱤ 2,000 ᱞᱟᱹᱜᱤᱫ ᱱᱟᱦᱟᱜ ᱩᱰᱤ ᱤᱧ ᱫᱚ ᱰᱟᱣᱩᱴ ᱜᱤᱧ ᱵᱩᱡᱷᱟᱹᱣᱮᱫ ᱵᱮᱱᱟ ᱭᱟ᱾ ᱨᱮᱱᱴᱟ, ᱤᱭᱟᱹ, ᱥᱮᱴᱮᱨᱚᱜ ᱡᱚᱠᱷᱟᱜ ᱵᱩᱡᱷᱟᱹᱣ᱾ ᱦᱮᱸ᱾ ᱴᱷᱤᱠ ᱠᱤᱥᱛᱤ ᱫᱤᱱ ᱥᱮᱴᱮᱨᱚᱜᱼᱟ ᱡᱟᱛᱮ᱾ ᱦᱮᱸ᱾ ᱤᱱᱟᱹ ᱵᱟᱨᱥᱤᱧ ᱞᱟᱦᱟ ᱨᱮ ᱟᱹᱜᱩ ᱦᱚᱴᱚ ᱠᱟᱜ ᱵᱤᱱ ᱟᱹᱞᱤᱧ ᱴᱷᱮᱱ᱾ ᱞᱟᱹᱭ ᱵᱟᱝ ᱦᱩᱭᱩᱜᱼᱟ, ᱤᱧ ᱞᱟᱹᱭᱟᱢ᱾ ᱱᱩᱭ ᱫᱚ ᱦᱟᱸᱜ ᱟᱹᱵᱤᱱ ᱴᱷᱮᱱ ᱫᱚ ᱵᱟᱭ ᱪᱟᱞᱟᱜᱼᱟ, ᱰᱚᱠᱩᱢᱮᱱᱴ ᱟᱹᱞᱤᱧᱟᱜ ᱤᱫᱤ ᱠᱟᱜ ᱢᱟᱱᱮ ᱟᱹᱞᱤᱧ ᱴᱷᱮᱱ ᱠᱚᱠᱚᱭ᱾ ᱟᱪᱪᱷᱟ, ᱞᱟᱹᱭ ᱵᱟᱝ ᱦᱩᱭᱩᱜᱼᱟ, ᱤᱧ ᱢᱟᱲᱟᱝ ᱨᱤᱧ ᱥᱮᱴᱮᱨᱚᱜᱼᱟ᱾ ᱴᱷᱤᱠ ᱜᱮᱭᱟ᱾ ᱯᱩᱨᱟᱹ ᱨᱮᱱᱴᱟ ᱡᱚᱵᱟᱵ ᱢᱟᱱᱮ ᱡᱚᱵᱟᱵ᱾ ᱡᱚᱵᱟᱵ ᱢᱟᱱᱮ ᱡᱚᱵᱟᱵ, ᱦᱤᱞᱤ ᱞᱟᱹᱭᱟᱢ ᱠᱟᱱᱟ, ᱯᱩᱨᱟᱹ ᱱᱟᱥᱮᱱᱟᱜ ᱢᱟᱱᱮ ᱥᱟᱦᱮᱸᱫ ᱫᱚ ᱟᱹᱣᱨᱤ ᱵᱤᱱ ᱥᱟᱦᱮᱸᱫ ᱛᱮᱜᱮ ᱥᱮᱴᱮᱨᱚᱜᱼᱟ᱾ ᱟᱨ ᱡᱩᱫᱤ ᱵᱟᱝᱟ᱾ ᱵᱟᱢ ᱮᱢ ᱪᱟᱵᱟ ᱟᱠᱟᱫ, ᱠᱤᱥᱛᱤ ᱵᱟᱝ ᱮᱢ ᱟᱠᱟᱫ ᱞᱤᱧ, ᱠᱚᱸᱰᱷᱟ ᱞᱮᱠᱟᱧ ᱛᱟᱣᱟᱜ ᱢᱮᱭᱟ᱾ ᱵᱟᱝᱟ, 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 ᱡᱚᱵᱟᱵ ᱢᱮᱱᱟᱜ᱾ ᱵᱟᱝ, ᱤᱧ ᱵᱤᱥᱣᱟᱥ ᱫᱚ ᱵᱟᱝ ᱵᱤᱥᱣᱟᱥ ᱤᱧ ᱛᱮ᱾ ᱵᱤᱥᱣᱟᱥ ᱫᱚ ᱵᱤᱥᱣᱟᱥ ᱜᱮ᱾ ᱡᱚᱵᱟᱵ ᱵᱟᱝᱟ, ᱟᱢ ᱟᱹᱜᱩ ᱡᱚᱠᱷᱟᱜ ᱮ ᱜᱚᱲᱚ ᱟᱹᱫᱤᱧ ᱛᱟᱦᱮᱸᱫ᱾ ᱥᱩᱭ ᱞᱮᱠᱟᱱ ᱦᱚᱲ᱾ ᱦᱳᱭ, ᱤᱱᱟᱹ ᱛᱤᱧ ᱯᱟᱹᱛᱭᱟᱹᱣᱟᱭᱟ, ᱟᱹᱜᱩ ᱵᱤᱱ ᱪᱟᱞᱟᱜ ᱨᱮ᱾ ᱦᱳᱭ, ᱦᱳᱭ, ᱩᱱ ᱡᱚᱠᱷᱟᱜ ᱮ ᱜᱚᱲᱚ ᱟᱹᱫᱤᱧ ᱛᱟᱦᱮᱸᱫ, ᱡᱚᱵᱟᱵ ᱮ ᱫᱚᱦᱚ ᱵᱤᱱ ᱜᱚᱲᱚ ᱠᱟᱜ ᱢᱮ᱾ ᱦᱳᱭ, ᱦᱳᱭ᱾ ᱦᱮᱸ? ᱤᱱᱟᱹᱛᱮ ᱪᱮᱫ ᱦᱚᱸ ᱵᱟᱹᱧ ᱢᱮᱛᱟᱭ ᱠᱟᱱᱟ᱾ ᱴᱷᱤᱠ ᱜᱮᱭᱟ, ᱫᱩ ᱥᱮᱱᱚᱜ ᱵᱤᱱ, ᱟᱹᱞᱤᱧ ᱦᱟᱸᱜ ᱚᱱᱟ ᱠᱟᱹᱢᱤ, ᱚᱱᱟ ᱞᱤᱧ ᱠᱟᱹᱴᱤᱡ ᱞᱤᱧ ᱥᱟᱯᱷᱟ ᱜᱚᱫ ᱠᱟᱜᱼᱟ᱾ ᱫᱮᱞᱟ, ᱫᱮᱞᱟ, ᱴᱷᱤᱠ ᱜᱮᱭᱟ, ᱨᱟᱢᱟ ᱫᱟ, ᱦᱮᱸ? ᱦᱚᱸ᱾ ᱤᱱᱠᱟᱹ᱾ ᱦᱮᱸ᱾ ᱮ ᱜᱚ, ᱵᱚᱦᱚᱜ ᱫᱚ ᱟᱞᱚᱢ ᱪᱩᱯᱩᱜᱼᱟ ᱥᱮ, ᱫᱮᱞᱟ, ᱨᱟᱹᱥᱠᱟᱹ ᱨᱮᱱᱟᱜ ᱠᱟᱛᱷᱟ᱾ 2000 ᱱᱩᱭ ᱦᱟᱛᱟᱣ, ᱢᱳᱵᱟᱭᱤᱞ ᱢᱟ ᱤᱧ ᱦᱟᱛᱟᱣ ᱞᱟᱹᱜᱤᱫ 2000᱾ ᱫᱮᱞᱟ, ᱟᱢ ᱦᱤᱡᱩᱜ ᱢᱮ᱾ ᱚᱱᱟ ᱛᱩᱞ ᱤᱫᱤ ᱨᱮᱦᱚᱸ ᱜᱚᱲᱚᱣᱟᱹᱧ ᱢᱮ᱾ ᱦᱟᱸᱰᱮ ᱫᱷᱟᱹᱵᱤᱡ ᱢᱟ ᱵᱟᱢ ᱪᱟᱞᱟᱣ ᱞᱮᱱᱟ ᱟᱹᱜᱩ ᱢᱟ᱾ ᱭᱟ, ᱦᱤᱡᱩᱜ ᱢᱮ, ᱢᱚᱠᱟᱭᱮᱱᱟ᱾ ᱮ ᱜᱚᱢ ᱟᱸᱡᱚᱢᱮᱜᱼᱟ ᱥᱮ ᱵᱟᱝᱟ? ᱭᱟ, ᱦᱤᱡᱩᱜ ᱢᱮ, ᱱᱚᱣᱟ ᱛᱩᱞ ᱤᱫᱤ ᱨᱮᱦᱚᱸ ᱜᱚᱲᱚᱣᱟᱹᱧ ᱢᱮ᱾ ᱪᱮᱫ ᱮᱢ ᱦᱚᱦᱚᱭᱮᱫᱟ? ᱥᱟᱵ ᱢᱮ, ᱤᱧ ᱫᱚ ᱮᱠᱞᱟ ᱛᱮ ᱛᱩᱞ ᱤᱫᱤ᱾ ᱱᱤᱭᱟᱹ ᱢᱤᱫᱴᱟᱝ ᱵᱟᱢ ᱴᱷᱮᱞᱟᱣ ᱟᱹᱜᱩ ᱫᱟᱲᱮᱭᱟᱜ ᱠᱟᱱ ᱛᱮ ᱩᱱᱟᱹᱜ ᱠᱚᱥᱴᱚ ᱜᱮᱢ ᱵᱩᱡᱷᱟᱹᱣᱮᱫᱼᱟ᱾ ᱭᱟ, ᱛᱚ ᱢᱤᱫᱴᱮᱡ ᱟᱢ ᱮᱠᱞᱟ ᱛᱮᱢ ᱤᱫᱤ ᱜᱚᱫᱟ᱾ ᱭᱟ, ᱱᱤᱭᱟᱹ ᱫᱷᱟᱣ ᱫᱚ ᱛᱤᱱᱟᱹᱜ ᱪᱟᱸᱫᱚ ᱨᱮᱱᱟᱜ ᱠᱚ ᱮᱢ ᱠᱮᱜᱼᱟ? 2 ᱪᱟᱸᱫᱚ ᱨᱮᱱᱟᱜ? ᱵᱟᱝᱟ᱾ ᱟᱫᱚ? 2 ᱪᱟᱸᱫᱚ ᱨᱮᱱᱟᱜ ᱫᱚ ᱵᱟᱝᱟ, 1 ᱪᱟᱸᱫᱚ ᱨᱮᱱᱟᱜ ᱜᱮ᱾ 1 ᱪᱟᱸᱫᱚ ᱨᱮᱱᱟᱜ ᱜᱮ ᱵᱩᱡᱷᱟᱹᱣ, ᱟᱵᱚ ᱫᱚᱵᱚᱱ ᱧᱮᱞ ᱠᱮᱫᱟ ᱦᱚᱸ᱾ ᱦᱳᱭ᱾ ᱪᱮᱫ ᱠᱚᱢ ᱠᱟᱹᱢᱤᱭᱮᱫ ᱛᱟᱦᱮᱸᱫ? ᱪᱮᱫ ᱤᱧ ᱠᱟᱹᱢᱤᱭᱮᱫ ᱛᱟᱦᱮᱸᱫ? ᱚᱲᱟᱜ ᱨᱮᱱᱟᱜ ᱠᱟᱹᱢᱤ ᱠᱤ ᱚᱵᱷᱟᱵ? ᱦᱮᱸ? ᱫᱩᱱᱤᱭᱟᱹ ᱠᱟᱹᱢᱤ᱾ ᱫᱩᱱᱤᱭᱟᱹ ᱠᱟᱹᱢᱤ? ᱟᱫᱚ ᱡᱚ ᱜᱮ ᱨᱟᱪᱟᱭ, ᱫᱟᱠᱟ ᱜᱮ ᱩᱛᱩᱭᱮᱫᱟᱹᱧ᱾ ᱤᱱᱟᱹ ᱛᱮᱜᱮ ᱛᱚᱧ ᱛᱤᱠᱤᱱ ᱪᱟᱵᱟ ᱠᱮᱫ᱾ ᱟᱨ ᱵᱮᱨᱮᱫ ᱟᱠᱟᱱᱟᱢ, ᱪᱟᱞᱟᱣ ᱟᱠᱟᱱᱟ᱾ ᱤᱱᱟᱹ ᱜᱮᱢ ᱠᱟᱹᱢᱤ ᱠᱟᱱᱟ᱾ ᱜᱟᱯᱟ ᱠᱷᱚᱡ ᱫᱚ ᱢᱤᱫᱴᱮᱱ ᱴᱮᱱᱥᱚᱱ ᱪᱟᱵᱟᱭᱮᱱᱟ, ᱱᱚᱣᱟ ᱜᱟᱯᱟ ᱠᱷᱚᱡ ᱪᱚᱸᱫᱟᱭ ᱛᱟᱞᱟᱝ ᱢᱮ᱾ ᱦᱳᱭ᱾ ᱦᱳᱭ᱾ ᱟᱹᱜᱩ ᱠᱮᱜᱼᱟᱢ, ᱵᱷᱟᱹᱜᱤ ᱠᱮᱜᱼᱟᱢ, ᱢᱟᱥᱮ ᱱᱚᱣᱟ ᱡᱟᱹᱯᱩᱫ ᱨᱮ ᱦᱩᱲᱩ ᱦᱚᱸ ᱵᱟᱝ ᱨᱚᱦᱚᱲᱚᱜ ᱠᱟᱱᱟ᱾ ᱫᱟᱜ ᱠᱟᱹᱴᱤᱡ ᱚᱰᱚᱠᱟᱹᱧ ᱢᱮ ᱫᱟ, ᱵᱟᱥᱠᱮ ᱫᱟᱜ ᱛᱟᱹᱱᱤᱡ ᱪᱷᱟᱹᱱᱤᱭᱟᱹᱧ ᱢᱮ᱾ ᱦᱳᱭ, ᱦᱳᱭ, ᱤᱫᱤᱭᱮᱫᱼᱟ᱾ ᱦᱚᱸ, ᱨᱟᱢᱩ ᱵᱟᱹᱵᱩ᱾ ᱦᱮᱡ ᱮᱱ ᱛᱟᱞᱟᱝ ᱟᱹᱧ᱾ ᱮ, ᱠᱩᱱᱩ ᱥᱮᱴᱮᱨᱮᱱ ᱫᱚᱭ᱾ ᱫᱮᱥᱮ, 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 ᱟᱹᱜᱩᱭ ᱢᱮ ᱛᱮ, ᱦᱟᱯᱮ ᱫᱟᱜ ᱫᱚ ᱛᱟᱭᱚᱢ ᱛᱮ᱾ ᱟᱫᱚ ᱪᱮᱫ ᱤᱧ ᱤᱫᱤᱭᱟ? ᱦᱟᱱᱟ, ᱦᱟᱱᱟ, ᱦᱟᱱᱟ᱾ ᱚᱱᱟ ᱤᱫᱤᱭᱟ ᱵᱟ? ᱦᱳᱭ, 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 ᱦᱟᱱᱟ ᱟᱹᱜᱩᱭ ᱢᱮ᱾ ᱦᱟᱯᱮ, ᱦᱟᱯᱮ᱾ ᱭᱟ, ᱪᱤᱭᱟᱹᱨ ᱠᱚ ᱚᱠᱟ ᱪᱟᱵᱟᱭᱮᱱᱟ? ᱦᱟᱯᱮ, ᱤᱧ ᱱᱟᱥᱮ ᱦᱮᱸ, ᱱᱚᱣᱟ ᱪᱟᱣᱞᱮ ᱟᱹᱜᱩᱧ ᱪᱟᱞᱟᱜᱼᱟ, ᱵᱩᱡᱷᱟᱹᱣ᱾ ᱪᱟᱣᱞᱮ ᱵᱟᱲᱮ ᱞᱟᱹᱭᱤᱱ ᱫᱚ ᱟᱵᱚ ᱵᱚᱱ ᱵᱟᱰᱟᱭ ᱜᱮᱭᱟ᱾ ᱢᱟᱜᱽᱲᱟ ᱚᱠᱟᱨᱮ, ᱚᱸᱰᱮ ᱢᱟ ᱵᱷᱤᱲᱚ ᱛᱟᱦᱮᱱ ᱜᱮᱭᱟ᱾ ᱵᱷᱤᱲᱚ ᱛᱟᱦᱮᱱ ᱜᱮᱭᱟ᱾ ᱞᱟᱹᱭᱤᱱ ᱟᱹᱰᱤ ᱡᱳᱨ᱾ ᱟᱪᱪᱷᱟ, ᱦᱤᱥᱟᱹᱵ ᱠᱟᱜᱼᱟ ᱥᱮ ᱵᱟᱝ? ᱦᱤᱥᱟᱹᱵ ᱠᱟᱜᱼᱟᱹᱧ᱾ ᱚᱱᱮ ᱫᱚ ᱤᱱᱟᱹ ᱜᱮᱠᱤᱱ ᱮᱢ ᱟᱠᱟᱫ ᱫᱚ᱾ ᱦᱮᱱᱟᱜᱼᱟ ᱥᱮ ᱵᱟᱹᱱᱩᱜ? ᱚ, ᱵᱟᱝᱟ, ᱵᱟᱝᱟ, ᱦᱮᱱᱟᱜᱼᱟ, ᱦᱮᱱᱟᱜᱼᱟ᱾ ᱚᱱᱮ ᱫᱚ᱾ ᱚ, ᱦᱮᱱᱟᱜᱼᱟ, ᱦᱮᱱᱟᱜᱼᱟ᱾ ᱱᱚᱜᱼᱚᱭ ᱧᱮᱞ ᱵᱤᱱ ᱥᱮ᱾ ᱦᱳᱭ, 700᱾ ᱦᱳᱭ, ᱴᱷᱤᱠ ᱜᱮᱭᱟ ᱛᱚ? ᱴᱷᱤᱠ ᱜᱮᱭᱟ᱾ ᱦᱳᱭ, ᱦᱳᱭ᱾ ᱮᱢᱚᱜ ᱠᱟᱱ ᱜᱮᱭᱟ ᱠᱤᱱ, ᱪᱮᱫᱟᱜ ᱢᱤᱫᱴᱟᱝ? ᱦᱳᱭ, ᱦᱳᱭ, ᱦᱳᱭ᱾ ᱮᱢᱚᱜ ᱠᱟᱱ ᱜᱮᱭᱟ ᱠᱷᱟᱱ ᱢᱟᱠᱷᱟᱱ ᱵᱮᱥ ᱜᱮ ᱱᱟᱦᱟᱜ᱾ ᱦᱳᱭ, ᱦᱳᱭ᱾ ᱟᱨᱦᱚᱸ ᱤᱱᱟᱹ ᱯᱚᱨᱮ ᱦᱚᱸ ᱟᱨᱦᱚᱸ ᱠᱤᱱ ᱧᱟᱢ ᱜᱮᱭᱟ ᱱᱟᱦᱟᱜ᱾ ᱦᱳᱭ, ᱦᱳᱭ᱾ ᱟᱨᱦᱚᱸ ᱱᱤᱭᱟᱹ ᱦᱟᱞᱟ ᱦᱩᱭ ᱯᱚᱨᱮ᱾ ᱦᱟᱞᱟ ᱯᱚᱨᱮ ᱟᱨᱦᱚᱸ ᱠᱤᱱ ᱧᱟᱢ ᱜᱮᱭᱟ ᱱᱟᱦᱟᱜ᱾ ᱴᱷᱤᱠ ᱦᱳᱭ, ᱛᱚᱵᱮ, ᱦᱮᱸ᱾ ᱦᱳᱭ, ᱢᱟ᱾ ᱫᱮᱞᱟ, ᱫᱟᱜ ᱮᱢ ᱧᱩᱭ ᱞᱟᱹᱜᱤᱫ ᱫᱚ ᱦᱤᱡᱩᱜ ᱢᱮ᱾ ᱦᱳᱭ, ᱦᱳᱭ᱾ ᱚᱱᱟ ᱫᱚ ᱤᱫᱤ ᱢᱮ᱾ ᱮ ᱜᱚ, ᱤᱭᱟᱹᱢ ᱚᱠᱟᱭᱮᱱᱟ? ᱦᱤᱡᱩᱜ ᱢᱮ, ᱥᱟᱦᱟᱱᱤᱧ ᱯᱟᱲᱟᱜ ᱦᱚᱪᱚ ᱢᱮ ᱞᱟᱹᱜᱤᱫ ᱫᱚ, ᱢᱟᱥᱮ ᱟᱨᱦᱚᱸ ᱜᱤᱛᱤᱡ ᱟᱠᱟᱱ ᱛᱮ ᱯᱷᱳᱱ ᱜᱮ ᱩᱭᱩᱝ ᱠᱟᱜᱼᱟᱭ᱾ ᱦᱤᱡᱩᱜ ᱫᱚᱭ ᱵᱟᱝᱟ, ᱛᱤᱱ ᱫᱷᱟᱣ ᱛᱟᱨ ᱞᱟᱹᱭᱟᱢᱟ? ᱤᱧᱟᱹᱜ ᱢᱤᱫ ᱥᱟᱦᱟᱱ ᱯᱟᱲᱟᱜ ᱜᱚᱫ ᱟᱹᱧ ᱢᱮ, ᱱᱚᱣᱟ ᱡᱷᱩᱨᱤ ᱥᱟᱦᱟᱱ ᱛᱮ ᱤᱧ ᱫᱚ ᱵᱟᱹᱧ ᱪᱚᱸᱫᱟ ᱫᱟᱲᱮᱭᱟᱜᱼᱟ᱾ ᱱᱚᱣᱟ ᱤᱭᱟᱹ ᱠᱟᱹᱢᱤ ᱠᱚ ᱞᱟᱜᱟᱜᱼᱟ ᱱᱟᱦᱟᱜ ᱜᱟᱯᱟ ᱢᱮᱭᱟᱝ ᱠᱷᱟᱱ ᱜᱮ᱾ ᱟᱨ ᱱᱚᱣᱟ ᱡᱷᱩᱨᱤ ᱥᱟᱦᱟᱱ ᱛᱮᱧ ᱴᱷᱮᱠᱟ ᱟᱢ ᱛᱮ ᱫᱟᱠᱟ ᱩᱛᱩᱧ ᱤᱥᱤᱱᱟᱢ ᱛᱮ ᱤᱧᱤᱧ ᱪᱟᱞᱟᱜᱼᱟ ᱵᱟᱹᱫᱽ ᱵᱟ᱾ ᱯᱟᱲᱟᱜ ᱞᱟᱹᱭᱟᱭ ᱠᱟᱱᱟ, ᱵᱟᱭ ᱯᱟᱲᱟᱜ ᱫᱟᱲᱮᱭᱟᱜ ᱠᱟᱱᱟ᱾ ᱦᱤᱡᱩᱜ ᱢᱮ ᱞᱚᱜᱚᱱ᱾ ᱪᱟᱞᱟᱜ ᱠᱟᱱ ᱜᱤᱭᱟᱹᱧ ᱪᱮ, ᱠᱷᱟᱹᱞᱤ ᱠᱷᱟᱹᱞᱤ ᱡᱮ ᱢᱟᱫ ᱢᱟᱫᱟᱣ ᱪᱟᱵᱟᱭᱮᱱᱟ᱾ ᱢᱟᱫ ᱢᱟᱫᱟᱣ ᱪᱟᱵᱟᱭᱮᱱᱟ᱾ ᱥᱮᱛᱟᱜ ᱠᱷᱚᱱ ᱜᱮ ᱱᱟᱦᱟᱜ ᱫᱟᱠᱟ ᱵᱟᱢ ᱠᱷᱚᱡᱚᱜᱼᱟ᱾ ᱟᱨ ᱱᱚᱰᱮ ᱥᱟᱦᱟᱱ ᱠᱚᱫᱚ ᱵᱟᱢ ᱯᱟᱲᱟᱜ ᱫᱟᱲᱮᱭᱟᱜᱼᱟ᱾ ᱵᱮᱨᱮᱫ ᱛᱚᱨᱟ ᱫᱟᱠᱟ, ᱫᱟᱠᱟ ᱵᱟᱢ ᱪᱚᱸᱫᱟ ᱞᱮᱠᱷᱟᱱ᱾ ᱦᱚᱞᱟ ᱱᱚᱜᱼᱚᱧ ᱢᱟᱜ ᱢᱟᱜᱟᱜᱼᱟ, ᱵᱟᱹᱧ ᱫᱟᱲᱮᱭᱟᱜ ᱛᱮ ᱱᱚᱣᱟ ᱦᱚᱸ ᱵᱟᱝ ᱞᱟᱥᱮᱨ ᱞᱮᱱᱟ ᱥᱮ, ᱚᱱᱟᱧ ᱞᱟᱥᱮᱨ ᱵᱟᱲᱟ ᱠᱟᱜ ᱛᱮ ᱦᱟᱸᱜ ᱛᱮᱦᱮᱧ ᱜᱟᱱᱚᱜᱼᱟ ᱯᱟᱞᱮ᱾ ᱟᱨ ᱵᱟᱠᱷᱟᱡ ᱦᱚᱞᱟᱧ ᱢᱟᱜ ᱵᱟᱲᱟᱭᱮᱫ ᱛᱟᱦᱮᱸᱫᱼᱟ, ᱵᱩᱡᱷᱟᱹᱣ᱾ ᱞᱚᱜᱚᱱ ᱞᱚᱜᱚᱱ ᱯᱟᱲᱟᱜ ᱢᱮ᱾ ᱱᱚᱣᱟ ᱡᱷᱩᱨᱤ ᱥᱟᱦᱟᱱ ᱛᱮᱫᱚ ᱤᱬᱤᱡᱚᱜᱼᱟ, ᱥᱮᱸᱜᱮᱞ ᱩᱥᱠᱩᱨ ᱦᱚᱸ ᱵᱟᱢ ᱪᱷᱩᱴᱟᱹᱜᱼᱟ, ᱪᱮᱫ ᱦᱚᱸ ᱵᱟᱝᱟ᱾ ᱟᱢ ᱫᱚ ᱚᱱᱟ ᱫᱚ ᱫᱟᱜ ᱫᱤᱱ ᱵᱟᱠᱷᱨᱟ ᱫᱚ ᱤᱭᱟᱹ ᱫᱚ ᱦᱟᱸᱰᱮ ᱤᱭᱟᱹ ᱨᱮᱫᱚ ᱵᱟᱢ ᱫᱚᱦᱚ ᱠᱟᱜ ᱛᱟᱞᱟᱝᱟ, ᱜᱚᱲᱟ ᱨᱮᱫᱚ? ᱮ ᱜᱚ, ᱢᱤᱢᱤᱫᱴᱮᱡ ᱤᱧ ᱢᱮᱥᱟ ᱪᱟᱵᱟ ᱠᱮᱫ ᱫᱚ ᱵᱟᱢ ᱵᱩᱡᱷᱟᱹᱣᱮᱫᱼᱟ ᱥᱮ? ᱵᱟᱝ ᱵᱟᱹᱵᱩ, ᱟᱨ ᱫᱮᱭᱟ ᱵᱤᱱ ᱦᱚᱭᱨᱟᱱ ᱪᱟᱵᱟ ᱠᱤᱫᱤᱧ ᱫᱚ᱾ ᱭᱟ, ᱦᱚᱭᱨᱟᱱ ᱫᱚ ᱟᱫᱚ ᱪᱮᱫ ᱞᱤᱧ ᱞᱟᱹᱭᱟ, ᱟᱫᱚ ᱢᱟᱱᱮ ᱠᱟᱛᱷᱟ ᱦᱩᱭᱩᱜ ᱠᱟᱱᱟ, ᱡᱤᱱᱤᱥ ᱢᱟ ᱦᱟᱸᱜ ᱨᱮᱱᱴᱟ ᱛᱤᱠᱤᱱ ᱠᱤᱱ ᱤᱫᱤ ᱠᱟᱜᱼᱟ, ᱵᱩᱡᱷᱟᱹᱣ ᱪᱮ? ᱟᱫᱚ ᱡᱤᱱᱤᱥ ᱨᱮᱱᱴᱟ ᱛᱤᱠᱤᱱ ᱠᱤᱱ ᱤᱫᱤ ᱠᱟᱜ ᱨᱮᱦᱚᱸ ᱱᱟᱦᱟᱜ, ᱟᱫᱚ ᱚᱱᱟ ᱱᱟᱦᱟᱜ ᱞᱳᱱ ᱢᱟ ᱟᱹᱵᱤᱱᱟᱜ ᱧᱩᱛᱩᱢ ᱨᱮᱜᱮ ᱨᱟᱠᱟᱵ ᱟᱠᱟᱱ᱾ ᱦᱳᱭ, ᱟᱫᱚ ᱩᱱᱠᱤᱱ ᱡᱟᱦᱟᱸ ᱞᱮᱠᱟ ᱠᱤᱱ ᱞᱟᱹᱭᱮᱜᱼᱟ, ᱚᱱᱟ ᱜᱮ ᱟᱹᱞᱤᱧ ᱦᱚᱸᱞᱤᱧ ᱞᱟᱹᱭᱮᱜᱼᱟ᱾ ᱢᱟᱱᱮ ᱢᱟᱲᱟᱝ ᱫᱷᱟᱣ ᱠᱤᱱ ᱞᱟᱹᱭᱮᱜᱼᱟ, ᱱᱚᱜᱼᱚᱭ ᱞᱤᱧ ᱤᱫᱤ ᱦᱚᱴᱚ ᱠᱟᱜᱼᱟ᱾ ᱤᱫᱤ ᱦᱚᱴᱚ, ᱤᱫᱤ ᱦᱚᱴᱚ ᱞᱟᱹᱭ ᱠᱟᱛᱮ ᱩᱱᱠᱤᱱᱟᱜ ᱫᱷᱚᱨᱟ ᱪᱷᱩᱣᱟᱹ ᱵᱟᱹᱱᱩᱜ᱾ ᱟᱫᱚ ᱱᱚᱜᱼᱚᱭ ᱵᱟᱝ ᱵᱟᱝ ᱛᱮ ᱱᱟᱦᱟᱜ ᱯᱮᱭᱟ ᱠᱤᱥᱛᱤ ᱟᱴᱠᱟᱣ ᱟᱠᱟᱱ ᱜᱮᱭᱟ᱾ ᱟᱫᱚ ᱱᱚᱝᱠᱟ ᱟᱴᱠᱟᱣ ᱤᱫᱤ ᱞᱮᱱᱠᱷᱟᱱ ᱠᱷᱟᱱ ᱦᱟᱸᱜ ᱟᱹᱰᱤ ᱵᱤᱱ ᱦᱚᱭᱨᱟᱱᱤᱧ ᱫᱚ᱾ ᱟᱹᱵᱤᱱᱟᱜ ᱥᱤᱵᱤᱞ ᱥᱠᱳᱨ ᱜᱮ ᱠᱷᱟᱨᱟᱯᱚᱜ ᱠᱟᱱᱟ ᱦᱟᱸᱜ᱾ ᱦᱚᱸ, ᱠᱷᱟᱨᱟᱯ ᱢᱟ ᱟᱹᱞᱤᱧᱟᱜ ᱜᱮ ᱠᱷᱟᱨᱟᱯᱚᱜᱼᱟ, ᱟᱫᱚ ᱤᱱᱟᱹ ᱯᱚᱨᱮ ᱱᱟᱦᱟᱜ ᱡᱟᱦᱟᱱᱟᱜ ᱞᱳᱱ ᱠᱚᱵᱤᱱ ᱠᱷᱚᱡᱽ ᱠᱷᱟᱱ ᱱᱟᱦᱟᱜ ᱢᱟᱨᱟᱝ ᱧᱚᱜ, 60-70 ᱦᱟᱡᱟᱨ, ᱟᱫᱚ ᱱᱟᱦᱟᱜ ᱱᱚᱣᱟ ᱵᱟᱝ ᱧᱟᱢᱚᱜᱼᱟ ᱥᱮ? ᱵᱟᱝ ᱧᱟᱢᱚᱜᱼᱟ᱾ ᱟᱫᱚ ᱢᱤᱫ ᱫᱷᱟᱣ ᱰᱮᱢᱟᱨᱮᱡᱽ ᱢᱟᱱᱮ ᱤᱭᱟᱹ ᱠᱷᱟᱨᱟᱯ ᱞᱮᱱᱠᱷᱟᱱ᱾ ᱠᱟᱱ ᱜᱮ ᱛᱟᱦᱮᱸᱫ ᱥᱮ ᱵᱟᱞᱟᱝ ᱩᱰᱩᱠ ᱟᱹᱠᱤᱱᱟ, ᱵᱟᱠᱷᱟᱱ ᱫᱚ ᱮᱢᱚᱜ ᱟᱹᱠᱤᱱ ᱥᱮ ᱵᱟᱹᱠᱤᱱ ᱮᱢᱚᱜᱼᱟ? ᱵᱟᱝᱟ, ᱟᱫᱚ ᱩᱰᱤ ᱜᱟᱱᱮ ᱡᱚᱵᱟᱵ ᱠᱮᱫ ᱫᱚ᱾ ᱟᱫᱚ ᱢᱤᱫ ᱫᱷᱟᱣ ᱵᱟᱨ ᱫᱷᱟᱣ ᱫᱚ ᱦᱩᱱᱟᱹᱝ ᱴᱷᱤᱠ ᱠᱚᱜ ᱜᱮᱭᱟ, ᱟᱫᱚ ᱵᱟᱹᱭ ᱵᱟᱹᱭ ᱛᱮ ᱱᱚᱜᱼᱚᱭ ᱯᱮ ᱯᱩᱱ ᱫᱷᱟᱣ ᱱᱟᱦᱟᱜ ᱦᱩᱭ ᱤᱫᱤᱜ ᱠᱟᱱ ᱫᱚ᱾ ᱪᱮᱫ ᱪᱤᱠᱟᱹ ᱦᱩᱭᱩᱜᱼᱟ? ᱪᱤᱠᱟᱹᱛᱮ ᱡᱚᱵᱫᱚ ᱦᱩᱭᱩᱜᱼᱟ? ᱟᱹᱵᱤᱱ ᱴᱷᱮᱱ ᱠᱤᱪᱷᱩ ᱵᱩᱫᱽᱫᱷᱤ ᱦᱮᱱᱟᱜᱼᱟ? ᱚᱱᱠᱟ ᱵᱩᱫᱽᱫᱷᱤ ᱫᱚ ᱟᱹᱞᱤᱧ ᱢᱟ ᱛᱤᱱ ᱯᱤᱪᱷᱤ ᱚᱲᱟᱜ ᱯᱟᱸᱡᱟ ᱞᱤᱧ ᱪᱟᱞᱟᱜ ᱠᱟᱱᱟ, ᱤᱱ ᱯᱤᱪᱷᱤ ᱜᱮ ᱧᱟᱢ ᱜᱮ ᱵᱟᱹᱞᱤᱧ ᱧᱟᱢᱮᱫ ᱠᱤᱱᱟ᱾ ᱟᱫᱚ ᱚᱱᱠᱟ ᱫᱚ ᱱᱟᱦᱟᱜ ᱡᱟᱦᱟᱸ ᱞᱮᱠᱟᱨᱮ ᱟᱹᱫᱟᱹᱭ ᱢᱟᱱᱮ ᱫᱚ ᱥᱟᱵ ᱧᱟᱢ ᱟᱨ ᱟᱹᱫᱟᱹᱭ ᱜᱮ᱾ ᱢᱤᱫᱴᱮᱡ ᱠᱟᱹᱢᱤ, ᱛᱮᱦᱮᱧ ᱫᱚ ᱪᱚᱞᱚ ᱥᱮ ᱜᱚᱴᱟ ᱞᱟᱝ ᱯᱟᱸᱡᱟ ᱠᱤᱱᱟ, ᱚᱠᱟ ᱥᱮᱫ ᱠᱤᱱ ᱪᱟᱞᱟᱜ ᱠᱟᱱᱟ᱾ ᱦᱳᱭ, ᱢᱳᱵᱟᱭᱤᱞ ᱵᱟᱠᱷᱟᱡ ᱨᱮᱡ ᱦᱩᱭᱩᱜᱼᱟ᱾ ᱦᱳᱭ᱾ ᱢᱩᱪᱟᱹᱫ ᱤᱭᱟᱹ ᱢᱟ ᱱᱟᱦᱟᱜ ᱤᱱᱟᱹ ᱜᱮ ᱛᱟᱞᱮ᱾ ᱤᱱᱟᱹ ᱜᱮ ᱦᱟᱸᱜ, ᱦᱳᱭ᱾ ᱟᱫᱚ ᱢᱟᱱᱮ ᱪᱮᱫ, ᱡᱮᱛᱮ ᱵᱮᱲᱮ ᱵᱟᱭ ᱮᱢ ᱫᱟᱲᱮᱭᱟᱜ ᱞᱮᱠᱟ ᱞᱟᱹᱭ ᱠᱷᱟᱱ ᱦᱩᱱᱟᱹᱝ ᱢᱳᱵᱟᱭᱤᱞ ᱥᱤᱞᱤᱱᱰᱟᱨ ᱞᱮᱠᱷᱟᱱ ᱜᱮ ᱟᱫᱚ ᱵᱟᱞᱮ ᱠᱚᱭᱟ᱾ ᱦᱳᱭ, ᱦᱳᱭ᱾ ᱟᱫᱚ ᱚᱱᱟ ᱦᱚᱲ ᱧᱟᱢ ᱜᱮ ᱱᱟᱦᱟᱜ ᱚᱠᱟ ᱞᱮᱠᱟ, ᱚᱠᱟ ᱠᱚᱨᱮ ᱢᱮᱱᱟᱭᱟ ᱟᱫᱚ᱾ ᱦᱳᱭ᱾ ᱮ ᱵᱟᱹᱵᱩ, ᱪᱮᱫ ᱤᱧ ᱟᱫᱚ ᱟᱹᱞᱤᱧ ᱢᱮᱱ ᱫᱚ ᱱᱟᱦᱟᱜ ᱵᱟᱝ ᱜᱟᱱᱚᱜᱼᱟ, ᱪᱮᱫᱟᱜ ᱥᱮ ᱟᱹᱞᱤᱧ ᱢᱟ ᱟᱹᱵᱤᱱ ᱞᱤᱧ ᱧᱟᱢ ᱠᱟᱜ ᱦᱳᱭ, ᱦᱳᱭ, ᱚᱱᱟ ᱜᱮᱛᱚ᱾ ᱥᱮᱫᱟᱭ ᱫᱚ ᱱᱚᱣᱟ ᱦᱚᱨ, ᱩᱱᱫᱤᱱ ᱫᱚ ᱱᱚᱣᱟ ᱦᱚᱨ ᱠᱚᱛᱮ ᱠᱤᱱ ᱦᱮᱡ ᱵᱟᱲᱟᱜ ᱠᱟᱱ ᱛᱟᱦᱮᱸᱫ᱾ ᱛᱮᱦᱮᱧ ᱜᱟᱯᱟ ᱚᱱᱟ ᱱᱮᱛᱟᱨ ᱫᱚ ᱱᱚᱝᱠᱟ ᱛᱮ ᱵᱟᱹᱠᱤᱱ ᱪᱟᱞᱟᱜ ᱠᱟᱱᱟ, ᱵᱩᱡᱷᱟᱹᱣ, ᱚᱱᱟ ᱠᱤᱥᱛᱤ ᱵᱚᱛᱚᱨ ᱛᱮ᱾ ᱦᱳᱭ, ᱡᱩᱫᱤ ᱦᱩᱱᱟᱹᱝ ᱟᱹᱠᱤᱱᱟᱜ ᱧᱩᱛᱩᱢ ᱨᱮ ᱠᱷᱟᱱ, ᱛᱚᱵᱮ ᱟᱹᱠᱤᱱ ᱪᱮᱛᱟᱱ ᱨᱮ ᱮᱠᱥᱚᱱ ᱟᱞᱮ ᱞᱮ ᱦᱟᱛᱟᱣ ᱠᱮᱭᱟ᱾ ᱦᱳᱭ, ᱦᱳᱭ᱾ ᱧᱩᱛᱩᱢ ᱢᱟ ᱟᱹᱵᱤᱱᱟᱜ ᱥᱮ, ᱱᱤᱛ ᱫᱚ ᱮᱠᱥᱚᱱ ᱫᱚ ᱟᱹᱞᱤᱧ ᱪᱮᱛᱟᱱ ᱨᱮᱯᱮ ᱦᱟᱛᱟᱣᱟ᱾ ᱟᱹᱵᱤᱱ ᱪᱮᱛᱟᱱ ᱨᱮᱜᱮ ᱱᱟᱦᱟᱜ ᱞᱮ ᱦᱟᱛᱟᱣᱟ᱾ ᱵᱟᱯᱟ ᱡᱮ ᱡᱷᱚᱛᱚ ᱠᱷᱟᱨᱟᱯ ᱪᱟᱵᱟᱜ ᱛᱟᱞᱟᱝᱟ, ᱵᱩᱡᱷᱟᱹᱣ᱾ ᱫᱚ ᱚᱱᱟ ᱪᱮᱫ ᱦᱚᱸ ᱱᱚᱛᱮ ᱫᱚ ᱵᱟᱝ ᱧᱟᱢᱚᱜᱼᱟ᱾ ᱯᱩᱞᱤᱥ ᱠᱮᱥ ᱦᱩᱭᱩᱜᱼᱟ, ᱵᱟᱠᱷᱟᱱ ᱫᱚ ᱟᱹᱵᱤᱱ ᱵᱤᱱ ᱟᱨᱮᱥᱴᱚᱜᱼᱟ᱾ ᱪᱮᱫ ᱢᱟᱥᱮ ᱜᱚ? ᱦᱮᱸ᱾ ᱵᱟᱹᱧ ᱛᱩᱯᱩ ᱠᱟᱱᱟ, ᱯᱟᱸᱡᱟ ᱛᱮᱜᱮ ᱞᱟᱝ ᱵᱟᱝᱟ, ᱵᱟᱝᱟ, ᱡᱟᱦᱟᱸ ᱛᱩᱯᱩ ᱧᱚᱜ ᱞᱮᱱ ᱜᱮ, ᱟᱫᱚ ᱞᱟᱝ ᱪᱟᱞᱟᱜᱼᱟ, ᱪᱚᱞᱚ᱾ ᱛᱩᱯᱩ ᱧᱚᱜᱚᱜᱼᱟ? ᱦᱳᱭ᱾ ᱴᱷᱤᱠ ᱜᱮᱭᱟ, ᱱᱟᱥᱮᱱᱟᱜ ᱠᱟᱹᱴᱤᱡ ᱫᱩᱲᱩᱵ ᱦᱟᱛᱟᱲᱚᱜ ᱵᱤᱱ, ᱪᱚᱞᱚ᱾ ᱦᱳᱭ, ᱦᱳᱭ᱾ ᱦᱩᱭᱱᱟ᱾ ᱛᱮᱦᱮᱧ ᱫᱚ ᱟᱹᱞᱤᱧ ᱯᱟᱸᱡᱟ ᱛᱟᱨᱟᱥᱤᱧ ᱫᱷᱟᱹᱵᱤᱡ ᱡᱩᱫᱤ ᱵᱤᱱ ᱞᱟᱹᱭ ᱠᱷᱟᱱ ᱮᱱᱦᱚᱸ ᱞᱤᱧ ᱯᱟᱸᱡᱟ ᱧᱟᱢ ᱟᱛᱮ ᱛᱮᱦᱮᱧ ᱫᱚ ᱟᱹᱫᱟᱹᱭ ᱟᱛᱮ ᱪᱟᱞᱟᱜ ᱜᱚᱴᱟ ᱚᱠᱟ ᱨᱮᱠᱤᱱ ᱩᱠᱩᱱ ᱠᱟᱱᱟ ᱥᱮ ᱠᱤᱱ ᱪᱤᱠᱟᱹᱜ ᱠᱟᱱᱟ, ᱯᱟᱸᱡᱟ ᱧᱟᱢ ᱠᱤᱱ᱾ ᱡᱟᱦᱟᱸ ᱠᱟᱱ ᱜᱮ ᱛᱮᱦᱮᱧ ᱠᱟᱹᱢᱤ ᱞᱤᱧ ᱰᱨᱚᱭᱮᱜᱼᱟ᱾ ᱟᱹᱵᱤᱱ ᱫᱮᱞᱟ ᱦᱤᱡᱩᱜ ᱵᱤᱱ ᱚᱲᱟᱜ ᱥᱮᱱ᱾ ᱠᱚᱭ? ᱠᱚᱭ? ᱪᱟᱰᱨᱟ ᱵᱚ᱾ ᱟᱭᱳ, ᱜᱩᱡᱩᱜ ᱟᱢ᱾ ᱦᱳᱭ, ᱦᱳᱭ, ᱦᱟᱸᱰᱮᱧ ᱧᱟᱢ ᱠᱟᱫᱮᱭᱟ᱾ ᱱᱩᱭ ᱜᱮ᱾ ᱮᱱᱛᱮ ᱵᱟᱹᱦᱩ ᱫᱚ ᱚᱠᱚᱭ ᱠᱟᱱᱟ? ᱮ ᱵᱟᱹᱦᱩ, ᱵᱟᱹᱦᱩ᱾ ᱮ ᱢᱟᱹᱭ᱾ ᱮ ᱵᱟᱹᱦᱩ᱾ ᱮ ᱢᱟᱹᱭ᱾ ᱠᱷᱟᱹᱞᱤ ᱜᱮᱭᱟ ᱵᱤᱱ ᱥᱮ ᱪᱮᱫ ᱵᱟᱹᱵᱤᱱ ᱟᱸᱡᱚᱢ ᱧᱟᱢᱟ? ᱚᱠᱚᱭ ᱵᱤᱱ ᱦᱟᱞᱟᱝ ᱮᱫ ᱠᱚᱣᱟ? ᱤᱨᱤᱞᱤᱧ ᱫᱚ᱾ ᱤᱨᱤᱞ ᱢᱮ᱾ ᱦᱳᱭ᱾ ᱩᱱᱤ ᱢᱟ ᱚᱠᱟᱭ ᱪᱚ ᱵᱟᱹᱧ ᱧᱮᱞ ᱜᱚᱫ ᱟᱠᱟᱫᱮᱭᱟ᱾ ᱛᱤᱥ ᱠᱷᱚᱡ, ᱛᱤᱥ ᱠᱷᱚᱡ ᱵᱟᱹᱵᱤᱱ ᱧᱮᱞ? ᱛᱤᱥ ᱠᱷᱚᱡ ᱢᱟᱱᱮ ᱫᱚ ᱩᱱᱤ ᱢᱟ ᱚᱲᱟᱜ ᱨᱮᱜᱮ ᱵᱟᱭ ᱛᱟᱦᱮᱱ ᱠᱟᱱ ᱫᱚ᱾ ᱯᱮ ᱥᱮᱨᱢᱟ ᱜᱟᱱ ᱦᱩᱭᱩᱜ᱾ ᱯᱮ ᱥᱮᱨᱢᱟ ᱜᱟᱱ ᱢᱟᱱᱮ ᱩᱱᱤ ᱫᱚ ᱦᱤᱥᱟᱹᱵ ᱞᱟᱡᱟᱣ ᱵᱟᱹᱵᱤᱱ ᱵᱩᱡᱷᱟᱹᱣᱮᱫᱼᱟ? ᱯᱮ ᱥᱮᱨᱢᱟ ᱠᱤᱱ ᱞᱟᱹᱭᱮᱫᱼᱟ᱾ ᱯᱮ ᱥᱮᱨᱢᱟ ᱵᱤᱱ ᱞᱟᱹᱭᱩᱜ ᱠᱟᱱᱟ᱾ ᱦᱮᱸ ᱛᱮ ᱱᱟ ᱢᱟ, ᱮᱱᱟ ᱟᱹᱵᱤᱱᱟᱜ ᱫᱚ ᱫᱟᱭᱤᱛᱛᱚ ᱠᱚᱫᱚ ᱢᱮᱱᱟᱜ ᱛᱟᱹᱵᱤᱱᱟ ᱥᱮ ᱵᱟᱝᱟ? ᱠᱤᱥᱛᱤ ᱵᱤᱱ ᱦᱟᱛᱟᱣ ᱟᱠᱟᱱ ᱛᱮ ᱟᱹᱞᱤᱧᱟᱜ ᱩᱱ ᱡᱚᱠᱷᱚᱱ ᱢᱟ ᱢᱚᱴᱟ ᱢᱚᱴᱟ ᱵᱤᱱ ᱦᱮᱸ ᱦᱩᱸ ᱦᱚᱴᱚ ᱠᱮᱫ ᱫᱚ᱾ ᱱᱤᱛᱚᱜ ᱫᱚ ᱪᱮᱫᱟᱜ ᱵᱤᱱ ᱩᱠᱩ ᱵᱟᱲᱟᱜ ᱠᱟᱱᱟ? ᱟᱫᱚ ᱤᱧ ᱫᱚ ᱪᱮᱫ ᱤᱧ ᱪᱤᱠᱟᱹ ᱫᱟᱲᱮᱭᱟᱜ ᱛᱮ? ᱟᱡ ᱢᱟ ᱚᱲᱟᱜ ᱨᱮᱜᱮ ᱵᱟᱭ ᱛᱟᱦᱮᱱ ᱠᱟᱱᱟ ᱥᱮ, ᱤᱧ ᱢᱟ ᱴᱷᱟᱹᱣᱠᱟᱹ ᱪᱤᱠᱟᱹᱛᱤᱧ ᱞᱟᱹᱭ ᱫᱟᱲᱮᱭᱟᱜᱼᱟ ᱩᱱᱤ ᱦᱟᱞᱟᱭᱟ ᱥᱮ ᱵᱟᱭ ᱦᱟᱞᱟᱭᱟ, ᱚᱱᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱝ, ᱠᱷᱟᱹᱞᱤ ᱴᱩᱦᱩ ᱴᱩᱦᱩ ᱵᱟᱨ ᱪᱟᱸᱫᱚ ᱛᱮᱫ ᱵᱤᱱ ᱮᱢ ᱠᱮᱜᱼᱟ, ᱤᱱᱟᱹ ᱯᱚᱨᱮ ᱵᱟᱹᱪᱩᱜ᱾ ᱤᱱᱟᱹ ᱯᱚᱨᱮ ᱫᱚ ᱩᱠᱩᱨ? ᱦᱮᱸ? ᱩᱠᱩᱨ ᱛᱟᱹᱵᱤᱱ? ᱟᱹᱵᱤᱱ ᱦᱚᱸ ᱵᱟᱠᱷᱟᱡ ᱠᱟᱹᱴᱤᱡ ᱫᱟᱭᱤᱛᱛᱚ ᱟᱛᱮ ᱪᱟᱞᱟᱣ ᱠᱟᱛᱮ ᱢᱤᱫᱴᱮᱱ ᱧᱮᱯᱮᱞ ᱦᱤᱡᱩᱜ ᱵᱤᱱ ᱥᱮ, ᱥᱩᱵᱤᱫᱷᱟ ᱚᱥᱩᱵᱤᱫᱷᱟ ᱪᱮᱫ, ᱚᱱᱟ ᱦᱚᱨ ᱛᱮᱜᱮ ᱪᱟᱞᱟᱜ ᱦᱤᱡᱩᱜ ᱵᱤᱱ ᱵᱚᱱᱫ ᱩᱛᱟᱹᱨ ᱠᱮᱫ᱾ ᱟᱫᱚ ᱩᱱᱤ ᱢᱟ ᱫᱤᱱ ᱜᱮ ᱪᱟᱞᱟᱜ ᱠᱟᱱ ᱫᱚ ᱪᱮᱛᱟ? ᱫᱤᱱ ᱜᱮ? ᱫᱤᱱ ᱜᱮ ᱪᱟᱞᱟᱜ ᱚᱱᱟ ᱦᱚᱨ ᱠᱚᱛᱮ ᱵᱟᱭ ᱪᱟᱞᱟᱜ ᱠᱟᱱᱟ᱾ ᱥᱟᱹᱨᱤ ᱥᱟᱹᱨᱤ ᱞᱟᱹᱭ ᱟᱹᱞᱤᱧ ᱢᱮ, ᱤᱨᱤᱞᱤᱧ ᱚᱠᱟ ᱥᱮᱫ ᱨᱮ ᱢᱮᱱᱟᱜ ᱟᱠᱟᱫᱮᱭᱟ? ᱵᱟᱹᱧ ᱧᱮᱞ ᱟᱠᱟᱫᱮᱭᱟ ᱤᱧ ᱫᱚ, ᱚᱠᱟ ᱟᱠᱟᱱ ᱪᱚ, ᱤᱧ ᱢᱟ ᱦᱮᱨᱟ ᱨᱤᱧ ᱦᱮᱡ ᱟᱠᱟᱱᱟ ᱨᱚᱠᱚᱡ᱾ ᱟᱞᱟᱝ ᱫᱚ ᱪᱮᱫᱟᱜ ᱩᱱᱟᱹᱜ ᱞᱟᱝ ᱯᱟᱱᱛᱮ ᱦᱟᱨᱠᱮᱛᱚᱜᱼᱟ, ᱵᱩᱡᱷᱟᱹᱣ? ᱱᱩᱭ ᱥᱟᱨ ᱦᱚᱸ ᱟᱹᱞᱤᱧ ᱥᱟᱞᱟᱜ ᱛᱮ ᱦᱮᱡ ᱟᱠᱟᱱᱟᱭ᱾ ᱫᱩᱥᱮ ᱵᱟᱹᱦᱩ ᱪᱟᱞᱟᱜ ᱵᱤᱱ, ᱫᱩᱥᱮ ᱧᱮᱞ ᱟᱹᱜᱩᱭ ᱵᱤᱱ ᱚᱠᱟ ᱥᱮᱫ᱾ ᱫᱩ ᱧᱮᱞ ᱟᱹᱜᱩᱭ ᱵᱤᱱ᱾ ᱤᱧ ᱧᱮᱞᱮᱭᱟ? ᱯᱟᱱᱛᱮ ᱵᱤᱱ ᱫᱩ᱾ ᱵᱟᱝ, ᱟᱹᱞᱤᱧ ᱫᱚ ᱵᱟᱹᱞᱤᱧ ᱵᱟᱝᱟ, ᱵᱟᱝᱟ, ᱪᱟᱞᱟᱜ ᱵᱤᱱ᱾ ᱯᱟᱱᱛᱮ ᱟᱹᱜᱩᱭ ᱵᱤᱱ ᱫᱩ᱾ ᱪᱟᱞᱟᱜ ᱵᱤᱱ᱾ ᱟᱢᱤᱡ ᱦᱚᱲ ᱟᱢ ᱵᱟᱢ ᱯᱟᱱᱛᱮᱭᱟ, ᱟᱫᱚ ᱚᱠᱚᱭ ᱱᱟᱜ ᱯᱟᱱᱛᱮᱭᱟ ᱟᱞᱮ ᱛᱟᱢᱟᱭ? ᱱᱚᱛᱮ ᱨᱮ ᱢᱮᱱᱟᱜ ᱞᱮᱭᱟ, ᱟᱹᱵᱤᱱ ᱯᱟᱱᱛᱮ ᱵᱤᱱ᱾ ᱨᱟᱢ ᱵᱟᱹᱵᱩ ᱛᱮᱦᱮᱧ ᱤᱫᱤ ᱠᱟᱛᱮ ᱠᱤᱱ ᱪᱟᱞᱟᱜᱼᱟ᱾ ᱴᱷᱤᱠ ᱜᱮᱭᱟ, ᱴᱷᱤᱠ ᱜᱮᱭᱟ, ᱟᱹᱞᱤᱧ ᱦᱟᱸᱜ ᱞᱤᱧ ᱵᱮᱵᱚᱥᱛᱷᱟᱭᱮᱫᱼᱟ᱾ ᱚᱠᱟ ᱥᱮᱫᱚᱜ ᱠᱟᱱᱟ ᱠᱤᱱ? ᱴᱷᱤᱠ ᱜᱮᱭᱟ, ᱛᱚᱵᱮ ᱪᱟᱞᱟᱜ ᱠᱟᱱᱟ᱾ ᱚᱠᱟᱨᱮ ᱦᱟᱱᱟ ᱧᱮᱞᱮ ᱵᱤᱱ᱾ ᱧᱮᱞ ᱦᱚᱫᱚ ᱵᱤᱱ ᱞᱚᱜᱚᱱ ᱞᱚᱜᱚᱱ ᱪᱟᱞᱟᱜ ᱢᱮ, ᱮᱱᱟ ᱟᱹᱰᱤ ᱵᱤᱱ ᱪᱟᱞᱟᱜ ᱠᱮᱫ ᱞᱤᱧ ᱫᱚ ᱟᱹᱞᱤᱧ ᱢᱟ, ᱦᱮᱸ? ᱟᱹᱵᱤᱱ ᱵᱤᱱ ᱧᱮᱞᱟ, ᱯᱷᱳᱱ ᱟᱹᱞᱤᱧ ᱯᱩᱭᱥᱟᱹ ᱞᱤᱧ ᱮᱢᱚᱜᱼᱟ ᱵᱟᱱᱟ᱾ ᱜᱚᱴᱟ ᱵᱟᱹᱫᱽ ᱠᱤᱱ ᱯᱟᱸᱡᱟ ᱦᱚᱪᱚᱭᱮᱫ ᱞᱟᱝᱟ ᱢᱟᱥᱮ᱾ ᱚᱠᱟᱭᱮᱱᱟᱭ ᱢᱟᱥᱮ ᱱᱩᱭ ᱦᱚᱲ ᱫᱚ? ᱯᱟᱱᱛᱮ ᱯᱟᱱᱛᱮ ᱛᱮ ᱠᱷᱟᱹᱞᱤ ᱦᱮᱲᱟ ᱥᱮᱛᱟᱜ ᱠᱷᱚᱱᱤᱧ ᱯᱟᱱᱛᱮ ᱠᱟᱱᱟ, ᱧᱟᱢ ᱜᱮ ᱵᱟᱹᱧ ᱧᱟᱢᱮ ᱠᱟᱱ ᱫᱚ, ᱚᱠᱟᱭᱮᱱᱟᱭ ᱢᱟ? ᱟᱫᱚ ᱛᱚᱲᱟ ᱜᱟᱹᱰᱤ ᱥᱮᱫ ᱨᱮ ᱧᱮᱞᱮ ᱠᱷᱟᱱ ᱱᱚᱛᱮ ᱨᱮᱢᱟ ᱵᱟᱹᱪᱩᱜ ᱮᱭᱟ᱾ ᱮ ᱵᱟᱪᱷᱟ, ᱚᱠᱟ ᱥᱮᱱ ᱫᱚ ᱪᱟᱞᱟᱣᱮᱱᱟ ᱛᱩᱸᱵᱩᱫ ᱛᱩᱸᱵᱩᱫ, ᱠᱷᱟᱹᱞᱤ ᱮᱛᱨᱚ ᱜᱮᱧ ᱵᱩᱡᱷᱟᱹᱣᱟ, ᱧᱟᱢ ᱜᱮ ᱵᱟᱹᱧ ᱧᱟᱢᱮ ᱠᱟᱱ ᱱᱮᱛᱟᱨ ᱢᱳᱵᱟᱭᱤᱞ ᱠᱤᱨᱤᱧ ᱯᱚᱨᱮ ᱢᱟ᱾ ᱢᱟᱨᱟᱝ, ᱢᱟᱨᱟᱝ᱾ ᱪᱮᱫᱟᱜ? ᱪᱮᱫ ᱵᱮᱥ ᱴᱷᱤᱠ᱾ ᱦᱟᱯᱮ ᱥᱮ, ᱱᱚᱰᱮ ᱟᱹᱰᱤ ᱠᱚᱲᱟᱭ ᱧᱮᱞᱮᱜᱼᱟ᱾ ᱮ, ᱚᱠᱟ ᱛᱮ? ᱟᱢ ᱫᱚ ᱦᱮᱱᱟ ᱠᱩᱲᱤ ᱦᱚᱲ ᱠᱟᱱᱟ᱾ ᱫᱟᱞ ᱦᱚᱸ᱾ ᱭᱟ, ᱥᱤᱫᱷᱟᱹ ᱭᱟ, ᱦᱟᱯᱮ ᱥᱮ᱾ ᱪᱟᱵᱟᱭᱟ ᱛᱚ, ᱢᱮᱨᱮ ᱢᱮ ᱯᱷᱟᱴ᱾ ᱭᱟ, ᱦᱟᱯᱮ᱾ ᱭᱟ, ᱤᱭᱟᱹ᱾ ᱢᱟᱥᱮ, ᱪᱮᱫᱟᱜ ᱮᱢ ᱜᱮᱫ ᱛᱤᱧᱟ ᱯᱷᱳᱱ ᱫᱚ? ᱠᱷᱩᱵ ᱠᱩᱥᱤᱢ ᱵᱩᱡᱷᱟᱹᱣᱮᱫᱼᱟ᱾ ᱭᱟ, ᱭᱟ, ᱟᱹᱰᱤ ᱦᱤᱴᱤᱡ ᱠᱟᱱᱟ᱾ ᱦᱮᱸ? ᱚᱲᱟᱜ ᱨᱮ ᱠᱷᱟᱹᱰᱩ ᱠᱚᱫᱚ ᱵᱟᱹᱪᱩᱜ ᱛᱟᱢᱟ, ᱱᱚᱰᱮᱢ ᱚᱵᱚᱨ ᱟᱠᱟᱱ ᱫᱚ, ᱚᱱᱟ ᱯᱨᱚᱛᱷᱚᱢ ᱪᱮᱫ ᱮᱢ ᱞᱟᱹᱭᱟ? ᱟᱫᱚ ᱱᱟᱣᱟ ᱯᱷᱳᱱ ᱥᱮ ᱠᱟᱹᱴᱤᱡ ᱧᱮᱞ ᱧᱚᱜᱮᱜᱼᱟ᱾ ᱱᱟᱣᱟ ᱯᱷᱳᱱ ᱥᱮ ᱠᱟᱹᱴᱤᱡ ᱮᱢ ᱧᱮᱞ ᱧᱚᱜᱮᱜᱼᱟ᱾ ᱯᱷᱳᱱᱮᱢ ᱧᱮᱞᱮᱜᱼᱟ ᱥᱮ ᱵᱷᱤᱰᱤᱭᱳᱢ ᱧᱮᱞᱮᱜᱼᱟ? ᱭᱟ᱾ ᱪᱮᱫ ᱠᱚ ᱦᱚᱲ ᱠᱚᱫᱚ ᱠᱚ ᱢᱮᱛᱟᱢᱟ ᱢᱟᱥᱮ ᱞᱟᱹᱭ ᱢᱮ, ᱩᱛᱩ ᱥᱩᱛᱤᱢ ᱟᱠᱟᱞᱤᱭᱟᱹ ᱟᱠᱟᱱ ᱞᱮᱠᱟ ᱫᱚ? ᱭᱟ, ᱟᱢ ᱫᱚ ᱚᱲᱟᱜ ᱨᱮᱫᱚ ᱠᱟᱹᱢᱤ ᱫᱚ ᱵᱟᱢ ᱧᱮᱞ ᱧᱟᱢ ᱞᱮᱭᱟ, ᱤᱧ ᱴᱷᱮᱱ ᱤᱧ ᱜᱮ ᱯᱟᱸᱡᱟ ᱠᱟᱹᱧ᱾ ᱚ, ᱟᱢ ᱫᱚ ᱚᱱᱟ ᱢᱳᱵᱟᱭᱤᱞ ᱨᱮᱢ ᱞᱟᱴᱷᱟ ᱠᱚᱜᱼᱟ ᱥᱮ ᱪᱮᱫ? ᱤᱧ ᱵᱟᱫ ᱵᱟᱹᱠᱤ ᱡᱚᱛᱚᱣᱟᱜ ᱤᱧ ᱠᱟᱹᱢᱤᱭᱟ, ᱟᱢ ᱫᱚ ᱱᱚᱰᱮᱢ ᱛᱟᱦᱮᱸ ᱠᱚᱜ ᱛᱮᱢ ᱨᱟᱯ ᱨᱟᱯᱟ ᱞᱟᱸᱫᱟ ᱵᱟᱲᱟᱭᱟᱢ ᱵᱟ? ᱟᱨ ᱪᱮᱫ ᱫᱚᱨᱠᱟᱨ ᱟᱢ ᱞᱟᱹᱭᱟᱹᱧ ᱢᱮᱥᱮ᱾ ᱪᱮᱫ ᱫᱚᱨᱠᱟᱨ ᱫᱚ? ᱦᱮᱸ? ᱵᱟᱢ ᱴᱷᱤᱠᱟᱹ ᱫᱟᱲᱮᱭᱟᱜ ᱠᱟᱱᱟ? ᱪᱮᱫ? ᱩᱱᱠᱩ ᱤᱭᱟᱹ ᱱᱚᱣᱟ ᱢᱳᱵᱟᱭᱤᱞ ᱨᱮᱭᱟᱜ ᱠᱤᱥᱛᱤ ᱯᱟᱨᱟ ᱵᱟᱢ ᱦᱟᱞᱟ ᱦᱩᱭ ᱟᱠᱟᱜᱼᱟ? ᱠᱤᱥᱛᱤ? ᱟᱫᱚ? ᱭᱟ, ᱚᱱᱟ ᱫᱚ ᱦᱟᱞᱟ ᱦᱩᱭᱩᱜ ᱜᱮᱭᱟ ᱱᱟ᱾ ᱦᱟᱞᱟ ᱦᱩᱭᱩᱜ ᱜᱮᱭᱟ, ᱟᱢ ᱵᱩᱡᱷᱟᱹᱣ ᱫᱟᱲᱮᱭᱟᱜ ᱠᱟᱱᱟ, ᱩᱱᱠᱩ ᱜᱩᱰ ᱜᱩᱰ ᱠᱚ ᱯᱟᱸᱡᱟᱭᱮᱫ ᱞᱟᱜᱟ ᱯᱟᱨᱟ᱾ ᱮ, ᱯᱟᱸᱡᱟ ᱠᱷᱚᱱ ᱫᱚᱠᱚ ᱯᱟᱸᱡᱟ ᱜᱮᱭᱟ ᱠᱚ, ᱟᱫᱚ ᱟᱠᱚ ᱴᱷᱮᱱ ᱠᱷᱚᱱ ᱵᱚᱱ ᱟᱹᱜᱩ ᱠᱟᱜᱼᱟ, ᱵᱟᱭ ᱯᱟᱸᱡᱟ ᱢᱮ᱾ ᱡᱚᱠᱷᱚᱱ ᱱᱚᱰᱮ ᱠᱷᱚᱱ ᱠᱚ ᱛᱩᱞ ᱤᱫᱤ ᱢᱮᱭᱟ, ᱩᱱ ᱡᱚᱠᱷᱚᱱᱮᱢ ᱵᱩᱡᱷᱟᱹᱣᱟ᱾ ᱦᱚᱸ, ᱚᱠᱚᱭ ᱤᱧᱮ ᱛᱩᱞ ᱤᱫᱤᱧᱟ? ᱤᱧ ᱢᱟ ᱯᱩᱭᱥᱟᱹ ᱢᱟᱧ ᱮᱢᱚᱜ ᱜᱮ ᱫᱚ ᱱᱟ᱾ ᱟᱢ ᱢᱟ ᱪᱮᱫ ᱦᱚᱸ ᱟᱢ ᱢᱟ ᱴᱮᱱᱥᱚᱱ ᱜᱮ ᱵᱟᱢ ᱵᱩᱡᱷᱟᱹᱣᱮᱜᱼᱟ ᱥᱮ? ᱩᱱᱠᱤᱱ ᱦᱚᱧᱦᱟᱨᱤᱧ ᱛᱤᱠᱤᱱ ᱮᱢ ᱤᱭᱟᱹ ᱦᱚᱪᱚ ᱠᱟᱜ ᱠᱤᱱᱟ, ᱠᱤᱥᱛᱤ ᱦᱚᱪᱚ ᱠᱟᱜ ᱠᱤᱱᱟ᱾ ᱦᱮᱸ᱾ ᱦᱮᱸ? ᱟᱨ ᱱᱟᱥᱮᱱᱟᱜ ᱫᱟᱭᱤᱛᱛᱚ ᱠᱚᱫᱚ ᱵᱟᱢ ᱵᱩᱡᱷᱟᱹᱣᱮᱜᱼᱟ᱾ ᱟᱨ ᱪᱤᱠᱟᱹᱭᱮᱱᱟ? ᱪᱮᱫ ᱮᱢ ᱫᱟᱭᱤᱛᱛᱚᱜᱼᱟ? ᱡᱚᱛᱚᱣᱟᱜ ᱜᱮ ᱛᱚ ᱴᱷᱤᱠ ᱜᱮ ᱫᱚ᱾ ᱪᱮᱫ ᱴᱷᱤᱠ ᱜᱮᱭᱟ? ᱭᱟ, ᱱᱚᱜᱼᱚᱭ ᱯᱷᱳᱱ ᱦᱚᱸ ᱱᱚᱜᱼᱚᱭ ᱦᱮᱡᱟᱜ ᱞᱟᱝ᱾ ᱦᱮᱸ᱾ ᱵᱩᱡᱷᱟᱹᱣ ᱜᱮ? ᱦᱮᱸ᱾ ᱟᱫᱚ ᱟᱨ ᱪᱮᱫ ᱫᱚᱨᱠᱟᱨ ᱟᱢ ᱞᱟᱹᱭ ᱢᱮᱥᱮ? ᱚᱠᱟ ᱫᱚᱨᱠᱟᱨ ᱛᱟᱦᱮᱸ ᱠᱟᱱᱟ, ᱚᱱᱟ ᱢᱟ ᱤᱧ ᱢᱟ ᱱᱤᱛ ᱢᱟ ᱥᱟᱵ ᱠᱟᱛᱮ ᱯᱩᱨᱟᱹ ᱞᱟᱸᱫᱟ ᱠᱟᱛᱮ ᱧᱮᱞᱮ, ᱟᱨ ᱪᱮᱫ ᱫᱚᱨᱠᱟᱨ ᱞᱟᱸᱫᱟ ᱠᱟᱛᱮᱢ ᱧᱮᱞᱮ, ᱟᱢᱮᱢ ᱵᱩᱡᱷᱟᱹᱣ ᱫᱟᱲᱮᱭᱟᱜ ᱠᱟᱱᱟ, ᱱᱚᱣᱟ ᱨᱮ ᱟᱨᱚ ᱯᱩᱭᱥᱟᱹ ᱵᱟᱢ ᱮᱢ ᱦᱩᱭ ᱟᱠᱟᱫ ᱫᱚ᱾ ᱯᱩᱭᱥᱟᱹ, ᱮ, ᱪᱚᱴ ᱪᱟᱸᱫᱚ, ᱤᱧ ᱫᱚ ᱨᱟᱜ ᱜᱩᱡᱩᱜᱼᱟ᱾ ᱟᱢ ᱢᱟᱢ ᱞᱟᱹᱭ ᱞᱮᱜᱼᱟ ᱯᱟᱨᱟ ᱢᱳᱵᱟᱭᱤᱞ ᱠᱤᱨᱤᱧ ᱯᱚᱨᱮ ᱫᱚ ᱤᱧ ᱫᱤᱱ ᱜᱮ ᱠᱟᱹᱢᱤᱧ ᱪᱟᱞᱟᱜᱼᱟ ᱢᱮᱱᱛᱮ᱾ ᱠᱟᱹᱢᱤ ᱚᱠᱟᱨᱮᱢ ᱪᱟᱞᱟᱜᱼᱟ? ᱢᱟᱱᱮ ᱠᱟᱴᱟ ᱵᱷᱩᱵᱽᱱᱮᱥᱚᱨ ᱨᱮ ᱠᱷᱟᱱ, ᱱᱟᱣᱟ ᱠᱟᱴᱟ ᱠᱚᱴᱚᱠ ᱨᱮ, ᱵᱚᱦᱚᱜ ᱦᱟᱱᱮ ᱚᱠᱟ ᱥᱮᱫ ᱨᱮ, ᱴᱷᱤᱠᱟᱹᱭᱟᱢ ᱥᱮ? ᱩᱱᱟᱹᱜ ᱟᱞᱚᱢ ᱨᱚᱲᱟ ᱥᱮ, ᱜᱟᱯᱟ ᱠᱷᱚᱱ ᱠᱟᱹᱢᱤᱧ ᱪᱟᱞᱟᱜᱼᱟ, ᱛᱮᱦᱮᱧ ᱛᱮᱫ ᱮᱢᱟᱹᱧ ᱢᱮ ᱫᱮ, ᱧᱮᱞ ᱞᱮᱜᱮ᱾ ᱵᱟᱵᱟ, ᱜᱟᱯᱟ ᱜᱮ ᱟᱹᱣᱨᱤ ᱦᱩᱭᱩᱜ ᱛᱟᱢᱟ᱾ ᱮ, ᱜᱟᱯᱟ ᱠᱷᱚᱱ, ᱮ ᱜᱚ, ᱜᱟᱯᱟ ᱠᱷᱚᱱ ᱱᱤᱦᱟᱹᱛᱤᱧ ᱪᱟᱞᱟᱜᱼᱟ᱾ ᱵᱟᱹᱧ ᱮᱲᱮᱭᱮᱫ ᱢᱮᱭᱟ, ᱱᱤᱦᱟᱹᱛᱤᱧ ᱪᱟᱞᱟᱜᱼᱟ, ᱡᱚᱛᱚ ᱯᱩᱭᱥᱟᱹ ᱱᱟᱦᱟᱜ ᱞᱟᱝ ᱮᱢᱟ ᱠᱤᱱᱟ᱾ ᱮ ᱜᱚ᱾ ᱪᱮᱫ? ᱚᱱᱮ ᱚᱱᱛᱮ ᱜᱮ ᱜᱟᱰᱟ ᱫᱷᱟᱨᱮ ᱥᱮᱱᱮ ᱟᱬᱜᱚᱭᱮᱱᱟ᱾ ᱟᱬᱜᱚᱭᱮᱱᱟᱭ ᱛᱚ? ᱦᱮᱸ ᱛᱚ, ᱧᱮᱞᱟᱭ, ᱟᱬᱜᱚᱭᱮᱱᱟ ᱜᱟᱰᱟ ᱫᱷᱟᱨᱮ ᱥᱮᱱ᱾ ᱚᱱᱮ ᱚᱱᱛᱮ ᱟᱬᱜᱚᱭᱮᱱᱟᱭ, ᱪᱚᱞᱚ ᱥᱮ᱾ ᱩᱱᱤ ᱫᱚ ᱵᱮᱥ ᱪᱚᱨᱚᱠ ᱠᱚ ᱵᱟᱰᱟᱭ ᱠᱟᱜᱼᱟ, ᱚᱱᱛᱮ ᱨᱮ ᱢᱮᱱᱟᱜ ᱟᱠᱟᱫᱮᱭᱟ, ᱮᱲᱮ ᱠᱟᱛᱷᱟᱭ ᱞᱟᱹᱭᱮᱫ ᱛᱟᱦᱮᱸᱫ᱾ ᱮᱲᱮ ᱠᱟᱛᱷᱟ ᱧᱟᱛᱟᱧ ᱮᱨᱟ ᱫᱚᱭ ᱞᱟᱹᱭᱮᱫ ᱛᱟᱦᱮᱸᱫ᱾ ᱚᱱᱛᱮ ᱵᱚᱱ ᱥᱮᱱᱚᱜᱼᱟ, ᱪᱚᱞᱚ᱾ ᱪᱚᱞᱚ, ᱪᱚᱞᱚ, ᱪᱚᱞᱚ᱾ ᱮᱦᱮ, ᱮ, ᱦᱟᱹᱱᱠᱩ ᱢᱟ ᱧᱮᱞ ᱠᱚᱢ ᱢᱟ᱾ ᱦᱟᱹᱱᱠᱩ ᱧᱮᱞ ᱢᱮᱥᱮ, ᱱᱚᱛᱮ ᱠᱚ ᱦᱮᱡ ᱧᱮᱞ ᱠᱟᱛᱮ ᱱᱚᱛᱮ ᱜᱮ ᱟᱨ ᱠᱚ ᱯᱟᱸᱡᱟ ᱟᱹᱜᱩᱭᱤᱧ ᱠᱟᱱᱟ᱾ ᱟᱢ ᱫᱚ ᱪᱮᱫ ᱤᱧ ᱢᱮᱛᱟᱢᱟ ᱢᱟᱥᱮ, ᱱᱤᱛᱚᱜ 12 ᱠᱚ ᱵᱟᱡᱟᱣ ᱢᱮᱭᱟ, ᱪᱮᱫ ᱞᱮᱠᱟᱢ ᱵᱩᱡᱷᱟᱹᱣᱮᱫᱼᱟ? ᱠᱤᱰᱱᱤ ᱠᱚᱠᱚ ᱚᱰᱚᱠ ᱤᱫᱤ ᱛᱟᱢᱟ ᱦᱟᱯᱮ᱾ ᱤᱭᱟᱹ, ᱦᱤᱡᱩᱜ ᱠᱟᱱᱟ ᱠᱚ᱾ ᱟᱫᱚ ᱵᱟᱠᱚ ᱦᱤᱡᱩᱜ ᱠᱟᱱᱟ, ᱪᱮᱫ ᱮᱢ ᱪᱤᱠᱟᱹᱭᱟ ᱢᱟ? ᱤᱧ ᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱩᱱᱟᱹᱜ ᱤᱭᱟᱹ ᱦᱚᱲ ᱠᱟᱱᱟᱢ ᱡᱮ᱾ ᱮ ᱜᱚ, ᱮ ᱜᱚ, ᱮ ᱜᱚ᱾ ᱪᱮᱫ? ᱤᱭᱟᱹ, ᱟᱸᱡᱚᱢ ᱢᱮ᱾ ᱤᱭᱟᱹ, ᱩᱱᱠᱩ ᱦᱤᱡᱩᱜ ᱢᱟᱲᱟᱝ ᱨᱮ, ᱤᱭᱟᱹ, ᱟᱢ ᱫᱚ ᱱᱚᱣᱟ ᱪᱮᱛᱟᱱ ᱛᱮ ᱪᱟᱞᱟᱜ ᱢᱮ, ᱦᱳᱭ᱾ ᱪᱮᱛᱟᱱ ᱛᱮ ᱪᱟᱞᱟᱜ? ᱞᱟᱛᱟᱨ, ᱞᱟᱛᱟᱨ ᱛᱮᱧ ᱪᱟᱞᱟᱜ, ᱟᱞᱚᱢ ᱞᱟᱹᱭᱟᱹᱧᱟ, ᱱᱚᱛᱮ ᱨᱮ ᱢᱤᱱᱟᱹᱧᱟ ᱢᱮᱱᱛᱮ᱾ ᱦᱳᱭ, ᱟᱵ, ᱞᱚᱜᱚᱱᱚᱜ ᱢᱮ, ᱞᱚᱜᱚᱱᱚᱜ ᱢᱮ᱾ ᱞᱚᱜᱚᱱ ᱦᱟᱱᱮ ᱢᱳᱵᱟᱭᱤᱞ ᱠᱚ, ᱤᱧ ᱠᱚᱫᱚ ᱵᱟᱹᱧ ᱥᱟᱥᱟᱵ ᱛᱟᱢᱟ᱾ ᱟᱢ ᱞᱚᱜᱚᱱ ᱪᱟᱞᱟᱜ ᱢᱮ, ᱤᱧ ᱱᱚᱝᱠᱟ ᱛᱤᱧ ᱪᱟᱞᱟᱜ ᱠᱟᱱᱟ, ᱦᱳᱭ᱾ ᱟᱞᱚᱢ ᱞᱟᱹᱭᱟᱹᱧᱟ᱾ ᱢᱟᱛᱟᱨᱤ ᱜᱳ ᱵᱷᱟᱭ᱾ ᱧᱮᱞᱮ ᱢᱮ᱾ ᱧᱟᱢ ᱠᱮᱫᱮᱭᱟ? ᱵᱟᱝᱟ, ᱵᱟᱹᱧ ᱧᱟᱢ ᱞᱮᱫᱮᱭᱟ᱾ ᱵᱟᱢ ᱧᱟᱢ ᱞᱮᱫᱮᱭᱟ? ᱚᱦᱚ, ᱚᱠᱟ ᱨᱮ ᱵᱟᱹᱧ ᱧᱟᱢ ᱞᱮᱫᱮᱭᱟ᱾ ᱵᱟᱢ ᱧᱟᱢ ᱞᱮᱫᱮᱭᱟ? ᱥᱟᱹᱨᱤ ᱵᱤᱱ ᱞᱟᱹᱭ? ᱦᱳᱭ, ᱯᱟᱨᱟ ᱥᱟᱹᱨᱤ ᱞᱟᱹᱭᱟ᱾ ᱮᱱᱟ ᱢᱟ᱾ ᱟᱪᱪᱷᱟ, ᱟᱪᱪᱷᱟ, ᱛᱚᱵᱮ ᱫᱚ ᱱᱚᱰᱮ ᱫᱚ ᱚᱠᱚᱭ ᱥᱟᱞᱟᱜ ᱵᱤᱱ ᱠᱟᱛᱷᱟᱜ ᱠᱟᱱ ᱛᱟᱦᱮᱸᱫ? ᱤᱭᱟᱹ, ᱱᱚᱰᱮ ᱵᱟ? ᱦᱳᱭ᱾ ᱵᱷᱩᱞ ᱵᱷᱩᱞᱤᱭᱟᱹ ᱧᱟᱢ ᱞᱮᱫᱮᱭᱟ᱾ ᱤᱭᱟᱹ, ᱪᱮᱫ ᱦᱚᱸ ᱵᱟᱝ ᱜᱮ, ᱢᱟᱱᱮ ᱵᱟᱹᱧ ᱧᱟᱢᱮ ᱠᱟᱱᱟ ᱥᱮ, ᱚᱱᱟ ᱠᱟᱹᱴᱤᱡ ᱵᱚᱠᱚᱨ ᱵᱚᱠᱚᱨᱚᱜ ᱠᱟᱱ ᱛᱟᱦᱮᱸᱫ᱾ ᱚᱠᱟᱭᱮᱱᱟ, ᱚᱠᱟ ᱫᱚ ᱵᱟᱝ ᱜᱮ, ᱚᱱᱟᱧ ᱞᱟᱹᱭᱮᱫ ᱛᱟᱦᱮᱸᱫ᱾ ᱚᱱᱟᱢ ᱞᱟᱹᱭᱮᱫ ᱛᱟᱦᱮᱸᱫ? ᱦᱳᱭ᱾ ᱮ ᱱᱟ᱾ ᱵᱟᱹᱧ ᱧᱟᱢ ᱞᱮᱫᱮᱭᱟ ᱯᱟᱨᱟ᱾ ᱮᱱᱟ ᱵᱟᱢ ᱧᱟᱢ ᱞᱮᱫᱮᱭᱟ ᱱᱚᱰᱮ ᱦᱚᱸ? ᱚᱦᱚ᱾ ᱮ ᱜᱚ! ᱪᱮᱫ? ᱦᱟᱹᱱᱤ! ᱦᱟᱹᱱᱤ ᱫᱟᱹᱲ ᱠᱟᱜᱼᱟᱭ᱾ ᱫᱟᱹᱲ ᱠᱟᱜᱼᱟᱭ᱾ ᱦᱟᱹᱱᱤ ᱫᱟᱹᱲ ᱠᱟᱜᱼᱟᱭ᱾ ᱫᱮᱞᱟ, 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 ᱦᱤᱡᱩᱜ ᱢᱮ᱾ ᱤᱭᱟᱹ, ᱩᱱᱟᱹᱜ ᱮᱲᱮ ᱵᱤᱱ ᱞᱟᱹᱭᱮᱜᱼᱟ᱾ ᱠᱷᱟᱹᱞᱤ ᱡᱩᱫᱤ ᱠᱤᱢᱤᱱ ᱠᱚ ᱵᱟᱹᱵᱤᱱ ᱦᱩᱭ ᱠᱚᱜᱼᱟ, ᱴᱷᱟᱭ ᱢᱟᱹᱨᱤ ᱞᱤᱧ ᱛᱷᱟᱯᱟ ᱠᱮᱵᱤᱱᱟ ᱦᱩᱱᱟᱹᱝ᱾ ᱱᱩᱭ ᱦᱚᱲ ᱫᱚ ᱵᱮᱥ ᱴᱷᱤᱠ ᱫᱟᱹᱲ ᱫᱚ ᱵᱟᱝᱛᱮ ᱦᱟᱹᱱᱤ ᱫᱷᱚᱨᱟ ᱦᱚᱪᱚᱭᱮᱱ ᱜᱮᱭᱟ᱾ ᱱᱤᱛᱚᱜ ᱫᱚ ᱱᱟᱜ ᱥᱟᱵ ᱴᱷᱤᱠ ᱠᱟᱛᱮ ᱛᱤᱱᱟᱹᱜ ᱟᱸᱴ ᱱᱟᱜ ᱠᱚ ᱫᱷᱩᱞᱟᱹᱭᱟ᱾ ᱢᱮᱛᱟ ᱫᱤᱧ ᱵᱮᱥ ᱴᱷᱤᱠ ᱨᱤᱴ ᱯᱩᱴᱤ ᱫᱟᱹᱲ ᱢᱮᱥᱮᱭᱟ, ᱩᱱᱤ ᱵᱟᱭ ᱫᱟᱹᱲ ᱠᱟᱜᱼᱟ, ᱦᱟᱹᱱᱤ ᱟᱨᱚ ᱫᱷᱚᱨᱟ ᱦᱚᱪᱚᱭᱮᱱ ᱜᱮᱭᱟ᱾ ᱦᱟᱯᱮᱧ ᱪᱟᱞᱟᱣ ᱞᱮᱱ ᱜᱮ, ᱪᱮᱫ ᱠᱚᱪᱚ ᱱᱟᱜ ᱠᱚ ᱪᱤᱠᱟᱹᱭᱮᱭᱟ᱾ ᱱᱩᱭ, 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 ᱦᱟᱯᱮ, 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 ᱦᱟᱯᱮ᱾ ᱦᱟᱯᱮ, ᱚᱠᱟ ᱛᱮᱢ ᱥᱮᱱᱚᱜ ᱠᱟᱱᱟ? ᱚᱠᱟ ᱛᱮᱢ ᱥᱮᱱᱚᱜ ᱠᱟᱱᱟ? ᱚᱠᱟ ᱛᱮᱢ ᱥᱮᱱᱚᱜ ᱠᱟᱱᱟ? ᱚᱠᱟ ᱵᱟᱝ, ᱤᱭᱟᱹ, ᱵᱟᱹᱫᱽ ᱠᱟᱹᱢᱤᱧ ᱦᱮᱡ ᱞᱮᱱᱟ, ᱚᱸᱰᱮ ᱛᱚᱲᱟᱧ ᱟᱹᱜᱩᱭ ᱞᱟᱹᱜᱤᱫ᱾ ᱚ, ᱛᱚᱲᱟ, ᱢᱟᱱᱮ ᱛᱚᱲᱟ ᱟᱹᱜᱩᱢ ᱥᱮᱱᱚᱜ ᱠᱟᱱᱟ? ᱦᱳᱭ, ᱦᱳᱭ᱾ ᱚ, ᱦᱚ, ᱦᱚ᱾ ᱛᱤᱥ ᱛᱚᱲᱟ ᱫᱚᱵᱤᱱ ᱜᱤᱰᱤ ᱜᱚᱫ ᱠᱮᱫ ᱛᱮᱵᱤᱱ ᱦᱟᱨᱟ ᱜᱚᱫ ᱠᱮᱫ ᱛᱮᱵᱤᱱ ᱨᱚᱦᱚᱭ ᱜᱚᱫ ᱞᱟᱹᱜᱤᱫ? ᱱᱚᱣᱟ ᱯᱟᱥᱴᱟ ᱥᱟᱵᱮ ᱢᱮ, ᱱᱚᱣᱟ ᱯᱟᱥᱴᱟ ᱥᱟᱵᱮ ᱢᱮ᱾ ᱟᱢ ᱞᱟᱹᱭ ᱢᱮ ᱢᱟᱥᱮ᱾ ᱪᱮᱫ ᱫᱚᱨᱠᱟᱨ ᱥᱮ ᱨᱚᱯᱚᱲ ᱵᱚᱱ ᱟᱲᱮ ᱥᱮᱫ? ᱟᱲᱮ ᱥᱮᱫ ᱨᱮᱫᱚ ᱵᱟᱝᱟ, ᱱᱚᱸᱰᱮ ᱵᱚᱱ ᱨᱚᱯᱚᱲᱟ᱾ ᱟᱢ ᱡᱮ ᱢᱳᱵᱟᱭᱤᱞᱮᱢ ᱟᱹᱜᱩ ᱠᱮᱫ ᱫᱚ, ᱯᱩᱭᱥᱟᱹ ᱪᱮᱫ ᱠᱷᱟᱹᱛᱤᱨ ᱵᱟᱢ ᱮᱢᱚᱜ ᱠᱟᱱᱟ? ᱚᱦᱚ, ᱚᱱᱟ ᱠᱟᱛᱷᱟ᱾ ᱦᱮᱸ? ᱭᱟ, ᱚᱱᱟ ᱵᱷᱟᱸᱰᱟᱱ ᱩᱢ ᱛᱟᱦᱮᱸ ᱠᱟᱱᱟ ᱥᱮ, ᱚᱸᱰᱮ 2 ᱫᱤᱱ ᱠᱚ ᱵᱟᱥᱟ ᱦᱚᱪᱚ ᱠᱤᱫᱤᱧᱟ᱾ ᱟᱫᱚ ᱚᱸᱰᱮ ᱵᱟᱥᱟ ᱵᱟᱲᱟ ᱛᱮᱜᱮ ᱟᱫᱚ ᱠᱟᱹᱴᱤᱡ ᱵᱟᱹᱧ ᱥᱚᱢᱚᱭ ᱞᱮᱱᱟ ᱭᱟ ᱵᱟᱲᱟ᱾ ᱟᱫᱚ ᱛᱚᱵᱮ ᱟᱞᱮ ᱧᱮᱞ ᱛᱮᱫᱚ ᱪᱮᱫ ᱠᱷᱟᱹᱛᱤᱨᱮᱢ ᱫᱟᱹᱲᱮᱜᱼᱟ? ᱭᱟ, ᱵᱟᱝᱟ᱾ 2 ᱪᱟᱸᱫᱚ ᱦᱩᱭᱱᱟ, ᱫᱤᱱ ᱜᱮ ᱵᱷᱟᱸᱰᱟᱱ ᱚᱲᱟᱜ ᱠᱚ ᱞᱟᱹᱭ ᱟᱹᱵᱤᱱ ᱠᱟᱱᱟ᱾ ᱫᱤᱱ ᱜᱮ ᱵᱷᱟᱸᱰᱟᱱ᱾ ᱥᱟᱹᱨᱤ ᱠᱟᱛᱷᱟ ᱜᱮ, ᱛᱚᱲᱟ ᱠᱟᱹᱴᱤᱡ ᱤᱧ ᱟᱹᱜᱩ ᱜᱚᱫ ᱠᱟᱜ ᱛᱮ ᱱᱚᱰᱮ ᱨᱚᱦᱚᱭ ᱦᱩᱭ ᱠᱚᱜᱼᱟ᱾ ᱟᱢ ᱫᱚ ᱠᱟᱹᱢᱤ ᱜᱮᱢ ᱦᱮᱡ ᱟᱠᱟᱱᱟ ᱵᱟ? ᱠᱟᱹᱢᱤ ᱜᱮᱢ ᱦᱮᱡ ᱟᱠᱟᱱᱟ᱾ ᱵᱟᱝ, ᱮᱢᱟᱹᱧ, ᱮᱢᱟᱹᱧ᱾ ᱟᱢ ᱟᱞᱮ ᱪᱷᱟᱴᱠᱟ ᱥᱮᱱ ᱛᱮᱢ ᱞᱟᱹᱭ ᱮᱢᱟᱹᱧ᱾ ᱵᱟᱝ, ᱚᱱᱠᱟ ᱜᱮ ᱪᱟᱞᱟᱜ ᱮᱢ ᱵᱟᱹᱜᱤ ᱠᱮᱜᱼᱟ ᱪᱤᱠᱟᱹᱛᱮ? ᱦᱳᱭ᱾ ᱟᱞᱮ ᱪᱷᱟᱴᱠᱟ ᱥᱮᱱ ᱵᱟᱝ ᱯᱟᱨᱚᱢᱚᱜ ᱠᱟᱱᱟ ᱛᱮ, ᱟᱞᱮ ᱠᱩᱞᱦᱤ ᱠᱩᱞᱦᱤ ᱛᱮ ᱨᱮᱦᱚᱸ ᱵᱟᱭ ᱪᱟᱞᱟᱜ ᱠᱟᱱᱟ᱾ ᱜᱟᱰᱮ ᱥᱟᱜᱚᱨ᱾ ᱭᱟ, ᱮᱢᱟᱹᱧ, ᱭᱟ, ᱮᱢᱟᱹᱧ, ᱮᱢᱟᱹᱧ᱾ ᱜᱟᱰᱮ ᱥᱟᱜᱚᱨ᱾ ᱞᱟᱹᱭ ᱮᱢᱟᱹᱧ᱾ ᱜᱟᱰᱮ ᱥᱟᱜᱚᱨ᱾ ᱤᱧ ᱫᱚ ᱟᱹᱞᱤᱧ ᱮᱢ ᱵᱟ᱾ ᱵᱟᱝᱟ, ᱵᱟᱝᱟ, ᱡᱟᱸᱜᱟ ᱠᱚ ᱟᱢᱟᱜ, ᱵᱟᱝᱟ, ᱟᱢᱟᱜ ᱠᱟᱨᱥᱟᱫᱤ ᱞᱮ ᱴᱷᱤᱠᱟᱹ ᱪᱟᱵᱟ ᱠᱮᱜᱼᱟ᱾ ᱟᱢᱟᱜ ᱠᱟᱨᱥᱟᱫᱤ᱾ ᱵᱟᱝᱟ, ᱯᱩᱭᱥᱟᱹ ᱫᱚ ᱢᱮᱱᱟᱜ ᱜᱮᱭᱟ, ᱯᱩᱭᱥᱟᱹ ᱫᱚ ᱢᱮᱱᱟᱜ ᱜᱮᱭᱟ᱾ ᱢᱮᱱᱟᱜ ᱠᱚᱫᱚ ᱵᱟᱝ᱾ ᱯᱩᱭᱥᱟᱹ, ᱢᱳᱵᱟᱭᱤᱞ᱾ ᱭᱟ, ᱯᱷᱳᱱᱤᱧ ᱥᱟᱢᱵᱟᱣ ᱠᱟᱜ ᱱᱚᱣᱟ ᱫᱚ᱾ ᱢᱳᱵᱟᱭᱤᱞ ᱢᱟᱲᱟᱝ ᱩᱰᱩᱠ ᱞᱮᱢ ᱪᱮ᱾ ᱮᱢ ᱠᱟᱜ ᱛᱟᱭ, ᱮᱢ ᱠᱟᱜ ᱛᱟᱭ᱾ ᱱᱚᱣᱟ ᱥᱟᱵ ᱵᱤᱱ ᱥᱮ ᱟᱹᱵᱤᱱ ᱢᱟᱲᱟᱝ᱾ ᱢᱳᱵᱟᱭᱤᱞ ᱢᱟᱲᱟᱝ ᱥᱟᱵ ᱵᱤᱱ, ᱛᱟᱯᱚᱨᱮ ᱱᱩᱭᱟᱜ ᱠᱟᱛᱷᱟ ᱵᱩᱡᱷᱟᱹᱣ᱾ ᱮ, ᱨᱟᱢ ᱫᱟ᱾ ᱦᱮᱸ᱾ ᱮᱢᱟᱹᱧ ᱭᱟ, ᱡᱚᱦᱟᱨ ᱮᱢ, ᱡᱚᱦᱟᱨ, ᱮᱢᱟᱹᱧ᱾ ᱡᱚᱦᱟᱨ ᱵᱟ, ᱡᱚᱦᱟᱨ᱾ ᱮᱢᱟᱹᱧ ᱭᱟ᱾ ᱮᱢᱟᱹᱧ ᱟᱢ, ᱮᱢᱟᱹᱧ᱾ ᱮᱢᱟᱹᱧ, ᱱᱤᱦᱟᱹᱛ, ᱱᱤᱦᱟᱹᱛ, ᱮᱢᱟᱹᱧ ᱭᱟ᱾ ᱮᱢᱟᱹᱧ᱾ ᱪᱮᱫ ᱠᱷᱟᱹᱛᱤᱨ ᱵᱟᱝ ᱮᱢᱚᱜ ᱠᱟᱱ ᱛᱟᱦᱮᱸᱫ? ᱢᱟᱱᱟᱭ ᱢᱮ᱾ ᱮ, ᱨᱟᱢ ᱫᱟ, ᱮᱢᱟᱹᱧ᱾ ᱮᱢᱟᱹᱧ, ᱮᱢᱟᱹᱧ, ᱛᱤᱥ ᱮᱢᱟᱹᱧ, ᱛᱤᱥ ᱮᱢᱟᱹᱧ? ᱭᱟ, ᱪᱟᱵᱟ ᱠᱮᱫᱮᱭᱟ ᱠᱚ, ᱪᱟᱵᱟ ᱠᱮᱫᱮᱭᱟ ᱠᱚ, ᱪᱟᱵᱟ ᱠᱮᱫᱮᱭᱟ ᱠᱚ᱾ ᱫᱟᱹᱲ ᱪᱟᱞᱟᱣ ᱠᱟᱛᱮ ᱫᱩᱭᱟ ᱥᱮ ᱪᱮᱫ? ᱚᱸᱰᱮ ᱫᱟᱹᱲ ᱪᱟᱞᱟᱣ ᱠᱟᱛᱮ ᱫᱩ ᱦᱚᱸ ᱵᱟᱭ ᱜᱟᱱᱚᱜᱼᱟ᱾ ᱦᱚᱧᱦᱟᱨᱤᱧ ᱢᱮᱱᱟ, ᱵᱟᱠᱷᱟᱱ ᱤᱧ ᱦᱚᱸ ᱱᱟᱜ ᱠᱚ ᱯᱟᱲᱟᱣᱤᱧᱟ ᱵᱮᱥ ᱛᱮ᱾ ᱟᱭᱳ᱾ ᱛᱤᱥ ᱛᱮᱠᱚ ᱫᱟᱞᱮ ᱠᱟᱱ ᱫᱚ, ᱤᱧ ᱢᱟ ᱵᱚᱛᱚᱨ ᱜᱤᱧ ᱵᱩᱡᱷᱟᱹᱣᱮᱫᱼᱟ᱾ ᱱᱩᱭᱟᱜ ᱠᱟᱛᱷᱟ ᱫᱚ ᱱᱚᱰᱮ ᱜᱮ ᱵᱩᱡᱷᱟᱹᱣ ᱠᱟᱱᱟ᱾ ᱭᱟ, ᱱᱩᱠᱩ ᱫᱚ ᱪᱮᱫᱟᱜ ᱵᱤᱱ ᱨᱟᱜ ᱮᱫᱟ? ᱡᱚᱛᱚ ᱟᱢ ᱫᱚ, ᱡᱚᱛᱚ ᱤᱧ ᱫᱚ᱾ ᱮᱭ ᱫᱚ ᱚᱱᱟ ᱯᱮᱱᱴ ᱠᱚ ᱛᱩᱫ ᱛᱟᱭ ᱢᱮ᱾ ᱮᱭ, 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 ᱯᱮᱱᱴ ᱫᱚ ᱵᱟᱝ, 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 ᱮᱭ, ᱮᱭ, ᱯᱮᱱᱴ ᱫᱚ ᱵᱟᱝ, ᱵᱟᱥ ᱡᱚᱛᱚᱣᱟᱜ ᱡᱤᱵᱚᱱ ᱤᱫᱤ ᱛᱤᱧ ᱵᱤᱱ, ᱯᱮᱱᱴ ᱫᱚ ᱟᱞᱚ ᱵᱤᱱ ᱤᱫᱤ ᱛᱤᱧ᱾ ᱪᱮᱫᱟᱜ ᱭᱟ, ᱟᱢ ᱪᱮᱫ ᱠᱷᱟᱹᱛᱤᱨ ᱩᱱᱟᱹᱜ ᱮᱢ ᱦᱟᱨᱠᱮᱛ ᱞᱤᱧᱟ ᱦᱮᱭᱟ? ᱭᱟ, ᱵᱟᱝ, ᱭᱟ, ᱤᱱᱠᱟᱹ ᱫᱚ ᱦᱟᱨᱠᱮᱛ ᱧᱚᱜᱚᱜ ᱜᱮ᱾ ᱵᱟᱝ, ᱟᱹᱞᱤᱧ ᱫᱚᱞᱤᱧ ᱦᱟᱨᱠᱮᱛᱚᱜᱼᱟ᱾ ᱮᱭᱟ, ᱮᱭ, ᱞᱟᱹᱭ, ᱭᱟ, ᱟᱲᱟᱜ ᱠᱟᱹᱧ ᱯᱮ᱾ ᱟᱲᱟᱜ ᱫᱚ ᱪᱮᱫ ᱞᱤᱧ ᱟᱲᱟᱜ ᱢᱮ? ᱵᱟᱹᱧ ᱟᱲᱟᱜ ᱢᱮᱭᱟ, ᱵᱩᱡᱷᱟᱹᱣ ᱠᱮᱫ? ᱮᱭ, ᱢᱳᱵᱟᱭᱤᱞ ᱛᱮᱫ ᱮᱢ ᱨᱩᱣᱟᱹᱲ ᱠᱟᱜ ᱛᱤᱧᱟ᱾ ᱢᱳᱵᱟᱭᱤᱞ ᱛᱮᱫ᱾ ᱢᱳᱵᱟᱭᱤᱞ ᱠᱚ ᱵᱟᱝ ᱮᱢ ᱦᱩᱭᱩᱜᱼᱟ᱾ ᱢᱳᱵᱟᱭᱤᱞ ᱛᱮᱫ᱾ ᱮᱢᱟᱭ ᱢᱮ, ᱮᱢᱟᱭ ᱢᱮ, ᱵᱟᱨ ᱯᱮ ᱫᱷᱟᱣ ᱮᱢᱟᱭ ᱢᱮ ᱱᱩᱭ᱾ बड़े खतरनाक लोग हैं। ᱚᱱᱠᱟ ᱯᱮ ᱡᱚᱢᱟᱭᱟ᱾ ᱠᱤᱥᱛᱤ ᱠᱷᱟᱹᱛᱤᱨ ᱚᱱᱠᱟ ᱯᱮ ᱡᱚᱢᱟᱭᱟ᱾ ᱨᱟᱢᱩ ᱫᱟ, ᱭᱟ, ᱯᱩᱨᱟᱹ ᱵᱟᱢ ᱪᱤᱱᱦᱟᱹᱣ ᱞᱮᱫᱮᱭᱟ᱾ ᱥᱟᱢᱟᱱ ᱯᱩᱭᱥᱟᱹ ᱠᱚ ᱡᱚᱛᱚ ᱤᱫᱤ ᱪᱟᱵᱟ ᱠᱮᱫ ᱛᱤᱧᱟ ᱢᱟᱥᱮ᱾ ᱟᱨ ᱯᱮᱱᱴ ᱠᱚᱠᱚ ᱤᱫᱤ ᱠᱮᱫ ᱛᱤᱧᱟ ᱢᱟᱥᱮ᱾ ᱟᱨ ᱭᱟ, ᱪᱮᱫᱟᱜ ᱭᱟ ᱵᱤᱱ ᱚᱱᱠᱟ ᱠᱤᱫᱤᱧᱟ? ᱮ ᱜᱚ, ᱚᱠᱟᱭᱮᱱᱟ ᱭᱟ? ᱵᱟᱧᱪᱟᱣ ᱠᱟᱹᱧ ᱢᱮ, ᱤᱧ ᱫᱚ ᱦᱚᱲ ᱦᱚᱸ ᱵᱟᱹᱧ ᱧᱮᱞ ᱧᱟᱢ᱾ ᱢᱮᱫ ᱠᱚᱫᱚ ᱚᱠᱟ ᱞᱚᱥᱚᱫ ᱨᱮᱠᱚ ᱛᱚᱯᱟ ᱠᱮᱫ ᱛᱤᱧᱟ ᱥᱮ ᱪᱮᱫ? ᱮ ᱜᱚ, ᱭᱟ, ᱚᱠᱟᱭᱮᱱᱟ ᱭᱟ? ᱮ, ᱦᱤᱡᱩᱜ ᱢᱮ᱾ ᱭᱟ, ᱚᱠᱟ ᱥᱮᱫ ᱤᱧ ᱪᱟᱞᱟᱜ? बड़े खतरनाक लोग हैं।